ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱡᱟᱦᱮᱨ ᱟᱭᱳ᱾ ᱤᱧ ᱟᱨ ᱟᱞᱮ ᱢᱳᱦᱚᱱᱯᱩᱨ ᱥᱤᱸᱜᱟᱹᱲ ᱟᱠᱷᱲᱟ ᱜᱟᱭᱱᱟᱦᱟᱨᱤ ᱥᱩᱥᱟᱹᱨ ᱜᱟᱶᱛᱟ ᱯᱟᱦᱴᱟ ᱠᱷᱚᱱ ᱪᱟᱞ ᱟᱯᱮ ᱠᱟᱱᱟᱞᱮ ᱥᱟᱹᱭ ᱥᱟᱹᱭ ᱥᱟᱲᱥᱟᱞᱟ ᱞᱟᱥᱟᱲᱦᱮᱫ ᱜᱚᱰ ᱡᱚᱦᱟᱨ᱾ ᱮᱛᱚᱦᱚᱵ ᱠᱮᱫᱟᱞᱮ ᱥᱟᱹᱜᱩᱱ ᱢᱟᱦᱟ ᱥᱟᱹᱜᱩᱱ ᱥᱤᱸᱜᱟᱹᱲ ᱨᱮ ᱵᱤᱦᱟᱨ ᱵᱮᱝᱜᱚᱞ ᱡᱷᱟᱲᱠᱷᱚᱸᱰ ᱦᱩᱞ ᱪᱚᱢᱠᱟᱣ ᱟᱠᱟᱫ ᱫᱚᱢᱫᱟᱨ ᱚᱱᱚᱞᱤᱭᱟᱹ ᱠᱷᱮᱨᱣᱟᱞ ᱥᱚᱨᱮᱱ ᱜᱚᱢᱠᱮ ᱛᱟᱹᱠᱤᱱᱟᱜ ᱡᱷᱟᱨᱱᱟ ᱠᱚᱞᱚᱢ ᱛᱮ ᱜᱟᱵᱟᱱ ᱟᱠᱟᱱ ᱱᱮᱥᱟᱜ ᱥᱚᱨᱮᱥ ᱠᱷᱚᱱ ᱥᱚᱨᱮᱥ ᱢᱤᱫ ᱠᱤᱛᱟᱹ ᱥᱟᱶᱛᱟ ᱟᱹᱨᱤ ᱜᱟᱭᱟᱱ ᱰᱟᱠᱛᱟᱨ ᱡᱟᱶᱟᱭ, ᱰᱟᱠᱛᱟᱨ ᱡᱟᱶᱟᱭ, ᱰᱟᱠᱛᱟᱨ ᱡᱟᱶᱟᱭ᱾ ᱵᱚᱞᱚ ᱦᱚᱨᱤ, ᱵᱚᱞᱚ ᱦᱚᱨᱤ, ᱵᱚᱞᱚ ᱦᱚᱨᱤ᱾ ᱵᱚᱞᱚ ᱦᱚᱨᱤ, ᱵᱚᱞᱚ ᱦᱚᱨᱤ, ᱵᱚᱞᱚ ᱦᱚᱨᱤ᱾ ᱦᱟᱥᱟ ᱦᱚᱲᱢᱚ ᱦᱟᱥᱟ ᱨᱮ ᱢᱮᱥᱟ, ᱵᱟᱱ ᱜᱟᱰᱟ ᱫᱟᱜ ᱞᱮᱠᱟ ᱞᱤᱸᱜᱤ ᱢᱮᱥᱟ᱾ ᱦᱚᱭ ᱡᱤᱣᱤ ᱦᱟᱥᱟ ᱦᱚᱲᱢᱚ ᱦᱟᱥᱟ ᱨᱮ ᱢᱮᱥᱟ, ᱵᱟᱱ ᱜᱟᱰᱟ ᱫᱟᱜ ᱞᱮᱠᱟ ᱞᱤᱸᱜᱤ ᱢᱮᱥᱟ᱾ ᱵᱟᱵᱚᱱ ᱛᱟᱦᱮᱱᱟ ᱦᱤᱸᱥᱟᱹ ᱥᱩᱭᱟᱹ, ᱵᱟᱵᱚᱱ ᱛᱟᱦᱮᱱᱟ ᱨᱟᱹᱜᱤ ᱟᱹᱲᱤᱥ, ᱵᱟᱵᱚᱱ ᱛᱟᱦᱮᱱᱟ ᱦᱤᱸᱥᱟᱹ ᱥᱩᱭᱟᱹ, ᱵᱟᱵᱚᱱ ᱛᱟᱦᱮᱱᱟ ᱨᱟᱹᱜᱤ ᱟᱹᱲᱤᱥ᱾ ᱦᱚᱭ ᱡᱤᱣᱤ ᱦᱟᱥᱟ ᱦᱚᱲᱢᱚ ᱦᱟᱥᱟ ᱨᱮ ᱢᱮᱥᱟ, ᱵᱟᱱ ᱜᱟᱰᱟ ᱫᱟᱜ ᱞᱮᱠᱟ ᱞᱤᱸᱜᱤ ᱢᱮᱥᱟ᱾ ᱦᱚᱭ ᱡᱤᱣᱤ ᱦᱟᱥᱟ ᱦᱚᱲᱢᱚ ᱦᱟᱥᱟ ᱨᱮ ᱢᱮᱥᱟ, ᱵᱟᱱ ᱜᱟᱰᱟ ᱫᱟᱜ ᱞᱮᱠᱟ ᱞᱤᱸᱜᱤ ᱢᱮᱥᱟ᱾ ᱭᱟ, ᱮ ᱥᱩᱱᱟᱹ ᱢᱟᱹᱡᱷᱤ, ᱭᱟ, ᱥᱟᱦᱟᱨ ᱵᱮᱲᱟ ᱟᱛᱳ ᱨᱮᱫᱚ ᱫᱤᱱᱟᱹᱢ ᱜᱮ ᱦᱚᱲ ᱠᱚ ᱵᱷᱟᱨᱟ ᱵᱷᱟᱴᱚᱜ ᱠᱟᱱ ᱫᱚ᱾ ᱪᱮᱫ ᱨᱮ ᱪᱤᱠᱟᱹᱭᱮᱱᱟ? ᱢᱟᱥᱮ ᱞᱟᱹᱭ ᱢᱮ, ᱪᱮᱫ ᱵᱮᱯᱟᱨ? ᱪᱮᱫ ᱟᱫᱚᱧ ᱢᱮᱱᱟ ᱵᱤᱨᱮᱱ ᱵᱟᱹᱵᱩ, ᱥᱟᱦᱟᱨ ᱵᱮᱲᱟ ᱦᱚᱲ ᱢᱟ ᱟᱹᱰᱤ ᱠᱚ ᱟᱬᱜᱷᱟᱭ ᱜᱮᱭᱟ᱾ ᱩᱱᱠᱩ ᱫᱚ ᱚᱠᱚᱭᱟᱜ ᱠᱟᱛᱷᱟ ᱦᱚᱸ ᱵᱟᱝ ᱠᱚ ᱟᱸᱡᱚᱢᱟ᱾ ᱵᱟᱝᱢᱟ ᱞᱟᱹᱭ ᱫᱟᱠᱚ ᱟᱛᱳ ᱵᱟᱹᱲᱤᱡ ᱟᱠᱟᱱ ᱛᱟᱠᱚᱣᱟ, ᱢᱩᱸᱫᱟᱹ ᱠᱚ ᱛᱚᱯᱟ ᱟᱠᱟᱫ ᱠᱚᱣᱟ᱾ ᱫᱤᱱᱟᱹᱢ ᱜᱮ ᱟᱠᱚ ᱠᱩᱞᱦᱤ ᱛᱮ ᱪᱮᱛᱟ ᱡᱚᱡᱚᱢ ᱵᱚᱸᱜᱟᱭ ᱫᱟᱬᱟᱱ ᱠᱟᱱᱟ ᱵᱤᱨᱮᱱ ᱵᱟᱹᱵᱩ᱾ ᱦᱟᱲᱟᱢ ᱦᱚᱲ ᱠᱚ ᱵᱚᱨᱚᱢ ᱵᱟᱝ ᱠᱚ ᱜᱩᱡᱩᱜ ᱠᱟᱱ, ᱢᱮᱱᱠᱷᱟᱱ ᱫᱟᱲᱮ ᱢᱩᱲᱮ ᱵᱟᱪᱲᱟ ᱵᱟᱪᱲᱟ ᱱᱟᱦᱟᱜ ᱠᱚᱲᱟ ᱠᱚᱜᱮ ᱠᱚ ᱵᱷᱟᱨᱟ ᱵᱷᱟᱴᱚᱜ ᱠᱟᱱ ᱫᱚᱭᱟ᱾ ᱪᱮᱫ ᱟᱫᱚᱧ ᱢᱮᱱᱟ ᱜᱚᱰᱮᱛ ᱵᱟᱵᱟ, ᱦᱚᱲᱢᱚ ᱨᱮ ᱵᱚᱛᱚᱨ ᱟᱞᱚ ᱵᱷᱮᱫᱟᱜ ᱢᱟ, ᱚᱱᱟ ᱠᱷᱟᱹᱛᱤᱨ ᱛᱮ ᱦᱟᱲᱟᱢ ᱠᱚᱲᱟ ᱵᱩᱰᱷᱤ ᱴᱷᱮᱨᱟ ᱥᱤᱧ ᱧᱤᱫᱟᱹ ᱯᱟᱹᱣᱨᱟᱹ ᱦᱟᱺᱰᱤ ᱨᱮᱠᱚ ᱴᱮᱨ ᱠᱚᱜ ᱠᱟᱱᱟ᱾ ᱩᱱᱠᱩ ᱴᱷᱮᱱ ᱫᱚ ᱵᱤᱨᱟᱹᱢ ᱵᱟᱹᱵᱩ ᱵᱩᱜᱤ ᱠᱟᱛᱷᱟ ᱢᱮᱱ ᱜᱮ ᱵᱟᱭ ᱜᱟᱱᱚᱜᱼᱟ, ᱠᱷᱟᱹᱞᱤ ᱫᱟᱫᱟᱞ ᱜᱮᱠᱚ ᱠᱮᱠᱲᱮᱜᱼᱟ ᱵᱤᱨᱟᱹᱢ ᱵᱟᱹᱵᱩ᱾ ᱟᱨ ᱫᱤᱱᱟᱹᱢ ᱜᱮ ᱚᱠᱚᱭ ᱫᱚ ᱡᱟᱱ ᱴᱷᱮᱱ, ᱚᱠᱚᱭ ᱫᱚ ᱚᱡᱷᱟ ᱴᱷᱮᱱ ᱠᱚ ᱢᱚᱸᱰᱟᱜ ᱠᱟᱱᱟ᱾ ᱡᱮ ᱡᱟᱨ ᱨᱟᱴ ᱯᱟᱴ ᱚᱲᱟᱜ ᱠᱚᱠᱚ ᱟᱴᱟ ᱟᱹᱴᱤᱭᱮᱫ ᱛᱟᱠᱚᱣᱟ᱾ ᱵᱚᱸᱜᱟ, ᱩᱱᱠᱩ ᱡᱮᱣᱮᱫ ᱵᱚᱸᱜᱟ ᱯᱟᱹᱣᱨᱟᱹ ᱦᱟᱺᱰᱤ ᱪᱤᱱᱛᱮ ᱤᱧ ᱵᱚᱨᱚᱭ ᱢᱟᱴᱩᱡᱮᱫ ᱛᱟᱠᱚᱣᱟ᱾ ᱫᱤᱱ ᱵᱷᱳᱨ ᱩᱱᱤ ᱡᱮᱣᱮᱫ ᱵᱚᱸᱜᱟ ᱫᱮᱵᱟ ᱥᱮᱵᱟ ᱵᱟᱝ ᱠᱚ ᱵᱟᱹᱜᱤᱭᱟ᱾ ᱥᱟᱦᱟᱨ ᱵᱮᱲᱟ ᱫᱚ ᱩᱡᱟᱹᱲᱚᱜ ᱜᱮᱭᱟ᱾ ᱪᱮᱞᱮ ᱡᱟᱱ ᱚᱡᱷᱟ ᱦᱚᱸ ᱵᱟᱝ ᱠᱚ ᱵᱟᱧᱪᱟᱣ ᱫᱟᱲᱮᱭᱟᱠᱚᱣᱟ᱾ ᱪᱮᱫ ᱟᱫᱚᱧ ᱢᱮᱱᱟ ᱵᱤᱨᱮᱱ ᱵᱟᱹᱵᱩ, ᱥᱟᱦᱟᱨ ᱵᱮᱲᱟ ᱦᱚᱭ ᱢᱟ ᱴᱷᱟᱭ ᱴᱷᱟᱭ ᱢᱩᱨᱩᱠ ᱛᱮᱠᱚ ᱯᱮᱨᱮᱡ ᱪᱟᱵᱟ ᱟᱠᱟᱱᱟ᱾ ᱟᱨ ᱱᱩᱠᱩ ᱨᱟᱡᱽᱟᱹᱨᱤ ᱵᱟᱭᱟᱨ ᱠᱚᱣᱟᱜ ᱦᱚᱸ ᱵᱷᱳᱴ ᱧᱟᱢ ᱟᱹᱰᱤ ᱟᱞᱜᱟ ᱟᱠᱟᱱ ᱛᱟᱠᱚᱣᱟ ᱵᱤᱨᱮᱱ ᱵᱟᱹᱵᱩ᱾ ᱡᱟᱦᱟᱸᱭ ᱨᱟᱡᱽᱟᱹᱨᱤ ᱵᱟᱭᱟᱨ ᱡᱮᱞ ᱪᱟᱴ ᱥᱟᱶᱛᱮ ᱯᱟᱹᱣᱨᱟᱹ ᱦᱟᱺᱰᱤ ᱧᱩ ᱛᱚᱦᱤᱞ ᱫᱟᱲᱮᱭᱟᱠᱚᱣᱟ, ᱵᱷᱳᱴ ᱫᱚ ᱩᱱᱤ ᱜᱮᱭ ᱧᱟᱢᱟ ᱵᱤᱨᱮᱱ ᱵᱟᱹᱵᱩ᱾ ᱚᱱᱮᱧ ᱞᱟᱹᱭ ᱫᱚ ᱵᱤᱨᱮᱱ ᱵᱟᱹᱵᱩ, ᱦᱚᱨ ᱰᱟᱦᱟᱨ ᱫᱚ ᱦᱩᱭᱮᱱ ᱥᱮ ᱵᱟᱝ ᱦᱩᱭᱮᱱ, ᱥᱠᱩᱞ ᱚᱲᱟᱜ ᱵᱮᱱᱟᱣᱮᱱ ᱥᱮ ᱵᱟᱝ ᱵᱮᱱᱟᱣᱮᱱ, ᱚᱱᱟ ᱤᱫᱤ ᱠᱟᱛᱮ ᱱᱩᱠᱩ ᱫᱚ ᱢᱤᱫ ᱨᱩᱛᱤ ᱦᱚᱸ ᱵᱟᱝ ᱠᱚ ᱩᱭᱦᱟᱹᱨᱟ᱾ ᱱᱩᱠᱩᱣᱟᱜ ᱠᱟᱛᱷᱟ ᱫᱚ ᱦᱩᱭᱩᱜ ᱠᱟᱱᱟ ᱵᱷᱳᱴ ᱮᱢ ᱨᱮᱱᱟᱜ ᱟᱺᱜᱤᱵᱷᱟᱨ᱾ ᱡᱮᱞᱮᱠᱟ ᱟᱵᱚᱣᱟᱜ ᱢᱮᱱᱟᱜᱼᱟ, ᱠᱟᱹᱢᱤ ᱨᱮᱱᱟᱜ ᱟᱺᱜᱤᱵᱷᱟᱨ ᱫᱚ ᱥᱚᱨᱠᱟᱨᱟᱜ᱾ ᱛᱚᱵᱮ ᱵᱤᱨᱮᱱ ᱵᱟᱹᱵᱩ, ᱩᱱᱠᱩ ᱫᱚ ᱚᱱᱟ ᱫᱷᱚᱨᱚᱢ ᱤᱫᱤ ᱠᱟᱛᱮ ᱵᱟᱨᱚ ᱵᱩᱱᱤ ᱢᱚᱱᱮ ᱫᱚ ᱛᱤᱥ ᱨᱮᱦᱚᱸ ᱵᱟᱹᱱᱩᱜ ᱛᱟᱠᱚᱣᱟ ᱵᱤᱨᱮᱱ ᱵᱟᱹᱵᱩ᱾ ᱵᱟᱝᱢᱟ ᱚᱠᱟ ᱦᱤᱞᱳᱜ ᱤᱝᱨᱮᱡᱽ ᱞᱮᱠᱟ ᱢᱤᱫ ᱛᱷᱚᱠ ᱥᱟᱱᱛᱟᱲ ᱟᱵᱚ ᱫᱷᱚᱨᱚᱢ ᱯᱟᱥᱱᱟᱣ ᱤᱫᱤ ᱠᱟᱛᱮ ᱥᱟᱦᱟᱨ ᱵᱮᱲᱟ ᱟᱛᱳ ᱛᱮ ᱥᱟᱡᱟᱣ ᱵᱟᱡᱟᱣ ᱠᱟᱛᱮ ᱠᱚ ᱥᱮᱱ ᱞᱮᱱᱟ᱾ ᱟᱨ ᱥᱟᱦᱟᱨ ᱵᱮᱲᱟ ᱟᱛᱳ ᱦᱚᱲ ᱠᱚ ᱢᱮᱛᱟ ᱠᱚ ᱠᱟᱱᱟ, ᱟᱯᱮ ᱫᱚ ᱥᱟᱹᱨᱤ ᱫᱷᱚᱨᱚᱢ ᱵᱟᱹᱜᱤ ᱠᱟᱛᱮ ᱟᱞᱮᱭᱟᱜ ᱫᱷᱚᱨᱚᱢ ᱛᱮ ᱦᱤᱡᱩᱜ ᱯᱮ, ᱱᱟᱯᱟᱭ ᱯᱮ ᱛᱟᱦᱮᱱᱟ᱾ ᱚᱱᱟ ᱟᱸᱡᱚᱢ ᱛᱮ ᱥᱟᱦᱟᱨ ᱵᱮᱲᱟ ᱟᱛᱳ ᱦᱚᱲ ᱫᱚ ᱩᱱᱠᱩ ᱫᱷᱚᱨᱚᱢ ᱯᱟᱥᱱᱟᱣ ᱦᱚᱲ ᱜᱮ ᱟᱜᱼᱥᱟᱨ, ᱠᱟᱹᱯᱤ, ᱴᱷᱮᱸᱜᱟ ᱛᱮᱠᱚ ᱦᱮᱞᱮᱡ ᱠᱮᱫ ᱠᱚᱣᱟ᱾ ᱱᱚᱝᱠᱟ ᱫᱟᱹᱲ ᱠᱚ ᱫᱟᱹᱲ ᱠᱮᱫᱟ ᱵᱤᱨᱮᱱ ᱵᱟᱹᱵᱩ, ᱟᱠᱚᱣᱟᱜ ᱜᱟᱹᱰᱤ ᱢᱚᱴᱚᱨ ᱥᱟᱱᱟᱢᱟᱜ ᱠᱚ ᱫᱟᱹᱲ ᱵᱟᱹᱜᱤᱭᱟᱫ ᱛᱟᱠᱚᱣᱟ᱾ ᱟᱨ ᱚᱱᱟ ᱟᱛᱳ ᱦᱚᱲ ᱫᱚ ᱚᱱᱟ ᱜᱟᱹᱰᱤ ᱢᱚᱴᱚᱨ ᱠᱚᱠᱚ ᱠᱩᱴᱟᱹᱢ ᱠᱷᱟᱸᱪᱟ ᱠᱷᱩᱪᱩ ᱪᱟᱵᱟ ᱩᱛᱟᱹᱨ ᱠᱮᱫᱟ ᱵᱤᱨᱮᱱ ᱵᱟᱹᱵᱩ᱾ ᱱᱩᱠᱩᱣᱟᱜ ᱠᱟᱛᱷᱟ ᱫᱚ ᱦᱩᱭᱩᱜ ᱠᱟᱱᱟ, ᱥᱮᱫᱟᱭ ᱯᱩᱸᱰ ᱦᱟᱨᱛᱟ ᱤᱝᱨᱮᱡᱽ ᱠᱚᱣᱟᱜ ᱟᱭᱢᱟ ᱞᱮᱠᱟᱱ ᱞᱚᱵᱽ ᱞᱟᱞᱚᱪ ᱩᱫᱩᱜ ᱠᱟᱛᱮ ᱟᱵᱚᱱᱟᱜ ᱥᱟᱹᱨᱤ ᱫᱷᱚᱨᱚᱢ ᱠᱚ ᱥᱟᱵᱟᱲᱮᱫ ᱛᱟᱦᱮᱸᱫ᱾ ᱚᱱᱟ ᱥᱟᱹᱨᱤ ᱫᱷᱚᱨᱚᱢ ᱵᱟᱧᱪᱟᱣ ᱠᱷᱟᱹᱛᱤᱨ ᱯᱟᱹᱦᱤᱞ ᱦᱟᱯᱲᱟᱢ ᱠᱚ ᱵᱤᱨ ᱵᱩᱨᱩ ᱨᱮᱠᱚ ᱰᱮᱨᱟ ᱞᱮᱱᱟ, ᱢᱮᱱᱠᱷᱟᱱ ᱟᱵᱚᱣᱟᱜ ᱫᱷᱚᱨᱚᱢ ᱫᱚ ᱵᱟᱝ ᱠᱚ ᱫᱤᱱᱟᱹᱲ ᱜᱤᱰᱤ ᱟᱠᱟᱫᱟ ᱵᱤᱨᱮᱱ ᱵᱟᱹᱵᱩ᱾ ᱦᱮᱸ ᱵᱤᱨᱮᱱ ᱵᱟᱹᱵᱩ᱾ ᱵᱟᱝ ᱠᱚ ᱫᱤᱱᱟᱹᱲ ᱜᱤᱰᱤ ᱟᱠᱟᱫᱟ᱾ ᱥᱟᱱᱟᱢᱟᱜ ᱠᱟᱛᱷᱟ ᱜᱤᱧ ᱟᱹᱭᱠᱟᱹᱣ ᱛᱤᱭᱳᱜ ᱫᱟᱲᱮᱭᱟᱜ ᱠᱟᱱᱟ, ᱪᱮᱫᱟᱜ ᱥᱮ ᱱᱩᱠᱩ ᱦᱚᱸ ᱟᱵᱚᱨᱮᱱ ᱵᱚᱸᱜᱟ ᱵᱩᱨᱩ ᱢᱟᱱᱣᱟ ᱠᱟᱱ ᱜᱮᱭᱟ ᱠᱚ᱾ ᱫᱷᱚᱨᱚᱢ ᱪᱮᱛᱟᱱ ᱨᱮ ᱱᱤᱛᱚᱜ ᱦᱚᱸ ᱨᱤᱦᱤᱴ ᱯᱟᱹᱛᱭᱟᱹᱣ ᱢᱮᱱᱟᱜ ᱟᱱ ᱛᱟᱠᱚᱣᱟ᱾ ᱥᱟᱦᱟᱨ ᱵᱮᱲᱟ ᱟᱛᱳ ᱨᱮ ᱥᱮᱪᱮᱫ ᱥᱩᱞᱛᱟᱹ ᱡᱳᱞ ᱛᱮᱜᱮ ᱦᱩᱭᱩᱜ ᱛᱟᱵᱚᱱᱟ᱾ ᱥᱮᱪᱮᱫ ᱥᱩᱞᱛᱟᱹ ᱡᱳᱞ ᱛᱮᱜᱮ ᱦᱩᱭᱩᱜ ᱛᱟᱵᱚᱱᱟ᱾ ᱟᱨ ᱚᱱᱮᱧ ᱞᱟᱹᱭ ᱫᱚ, ᱥᱮᱪᱮᱫ ᱡᱩᱫᱤ ᱵᱟᱵᱚ ᱡᱳᱞ ᱞᱮᱠᱷᱟᱱ ᱵᱟᱝ ᱜᱟᱱᱚᱜᱼᱟ᱾ ᱥᱟᱦᱟᱨ ᱵᱮᱲᱟ ᱨᱮᱫᱚ ᱥᱮᱪᱮᱫ ᱥᱩᱞᱛᱟᱹ ᱫᱚ ᱡᱳᱞ ᱛᱮᱜᱮ ᱦᱩᱭᱩᱜᱼᱟ᱾ ᱪᱚᱞᱚ ᱵᱚ᱾ ᱵᱤᱨᱮᱱ ᱵᱟᱹᱵᱩ, ᱚᱠᱚᱭ ᱥᱟᱶ ᱵᱚᱱ ᱜᱟᱞᱢᱟᱨᱟᱣᱟ? ᱩᱱᱠᱩ ᱢᱟ ᱚᱠᱚᱭᱟᱜ ᱠᱟᱛᱷᱟ ᱠᱚᱦᱚᱸ ᱵᱟᱝ ᱠᱚ ᱟᱸᱡᱚᱢ ᱫᱟ ᱵᱤᱨᱮᱱ ᱵᱟᱹᱵᱩ᱾ ᱫᱷᱟᱹᱨᱛᱤ ᱨᱮ ᱥᱟᱱᱟᱢ ᱞᱮᱠᱟᱱ ᱦᱚᱲ ᱢᱮᱱᱟᱜ ᱟᱱ ᱠᱚᱣᱟ᱾ ᱟᱸᱡᱚᱢ ᱟᱠᱚ, ᱟᱸᱡᱚᱢ ᱦᱚᱪᱚ ᱠᱚᱣᱟ ᱵᱚᱱ᱾ ᱦᱮᱸ ᱵᱤᱨᱮᱱ ᱵᱟᱹᱵᱩ᱾ ᱪᱮᱫᱟᱜ ᱥᱮ ᱥᱟᱦᱟᱨ ᱵᱮᱲᱟ ᱞᱮᱠᱟᱱ ᱟᱭᱢᱟ ᱟᱛᱳ ᱢᱮᱱᱟᱜᱼᱟ᱾ ᱥᱟᱦᱟᱨ ᱵᱮᱲᱟ ᱟᱛᱳ ᱞᱮᱠᱟ ᱵᱚᱸᱜᱟ ᱴᱷᱮᱱ ᱠᱚ ᱧᱮᱞ ᱦᱚᱪᱚᱜ ᱠᱟᱱᱟ᱾ ᱠᱷᱟᱹᱞᱤ ᱟᱵᱚ ᱟᱛᱳ ᱥᱩᱢᱩᱝ ᱨᱮ ᱰᱟᱠᱛᱟᱨ, ᱢᱟᱥᱴᱟᱨ, ᱵᱮᱨᱤᱥᱴᱟᱨ, ᱤᱧᱡᱤᱱᱤᱭᱟᱨ ᱠᱚ ᱛᱟᱦᱮᱸ ᱞᱮᱱᱠᱷᱟᱱ ᱥᱟᱱᱛᱟᱲ ᱥᱟᱶᱛᱟ ᱫᱚ ᱞᱟᱦᱟᱱᱛᱤ ᱫᱚ ᱵᱟᱝ ᱦᱩᱭ ᱫᱟᱲᱮᱭᱟᱜᱼᱟ᱾ ᱡᱚᱛᱷᱟᱛ ᱥᱤᱠᱷᱱᱟᱹᱛ ᱛᱮ ᱥᱟᱦᱟᱨ ᱵᱮᱲᱟ ᱟᱛᱳ ᱞᱮᱠᱟᱜᱮ ᱥᱟᱱᱟᱢ ᱥᱟᱱᱛᱟᱲ ᱟᱛᱳ ᱨᱮᱜᱮ ᱥᱮᱪᱮᱫ ᱥᱩᱞᱛᱟᱹ ᱥᱮᱯᱮᱧ ᱦᱚᱪᱚ ᱠᱟᱛᱮ ᱥᱚᱥᱱᱚᱜ ᱰᱟᱦᱟᱨ ᱛᱮ ᱟᱹᱭᱩᱨ ᱤᱫᱤ ᱦᱩᱭᱩᱜ ᱛᱟᱵᱚᱱᱟ᱾ ᱟᱨ ᱟᱵᱚᱱᱟᱜ ᱥᱞᱳᱜᱟᱱ ᱫᱚ ᱱᱚᱝᱠᱟᱱ ᱦᱩᱭ ᱞᱮᱠ ᱠᱟᱱᱟ, "ᱥᱴᱚᱯ ᱦᱟᱺᱰᱤ ᱯᱟᱹᱣᱨᱟᱹ ᱰᱨᱤᱝᱠᱤᱝ, ᱥᱴᱟᱨᱴ ᱚᱞ ᱯᱟᱲᱦᱟᱣ ᱛᱷᱤᱝᱠᱤᱝ᱾" ᱵᱤᱨᱮᱱ ᱵᱟᱹᱵᱩ, ᱟᱢᱟᱜ ᱱᱚᱣᱟ ᱥᱟᱹᱜᱩᱱᱟᱱ ᱩᱭᱦᱟᱹᱨ ᱫᱚ ᱫᱮᱵ ᱫᱮᱵᱟᱞᱳᱠ ᱟᱲᱟᱝ ᱵᱟᱨᱟᱠ ᱵᱤᱨᱮᱱ ᱵᱟᱹᱵᱩ᱾ ᱦᱮᱸ ᱵᱤᱨᱮᱱ ᱵᱟᱹᱵᱩ᱾ ᱟᱛᱳ ᱨᱮ ᱱᱟᱲᱟ ᱯᱤᱲᱟᱹ ᱠᱚ ᱧᱟᱢ ᱞᱮᱠᱷᱟᱱ ᱡᱟᱦᱮᱨ, ᱡᱟᱱᱛᱷᱟᱲ, ᱵᱚᱸᱜᱟ ᱵᱩᱨᱩ ᱴᱷᱮᱱ ᱨᱩᱢ ᱰᱟᱠᱟᱣ ᱦᱩᱭᱩᱜ ᱛᱟᱵᱚᱱᱟ᱾ ᱟᱨ ᱩᱱᱠᱩ ᱜᱮ ᱵᱟᱧᱪᱟᱣ ᱨᱮᱱᱟᱜ ᱰᱟᱦᱟᱨ ᱠᱚ ᱩᱫᱩᱜ ᱟᱵᱚᱱᱟ᱾ ᱥᱟᱶᱛᱟ ᱨᱮᱱ ᱢᱟᱹᱱᱢᱤ ᱠᱚ ᱪᱮᱸᱜᱷᱟᱣ ᱨᱩᱣᱟᱹᱲ ᱜᱮ ᱥᱩᱵᱩᱫᱤᱭᱟᱹ ᱥᱩᱥᱟᱹᱨᱤᱭᱟᱹ ᱠᱚᱣᱟᱜ ᱵᱚᱸᱜᱟ ᱵᱩᱨᱩ ᱠᱟᱹᱢᱤ ᱫᱚ᱾ ᱟᱨ ᱚᱱᱟ ᱠᱟᱹᱢᱤ ᱟᱵᱚ ᱥᱩᱥᱟᱹᱨ ᱛᱮᱜᱮ ᱦᱩᱭᱩᱜ ᱛᱟᱵᱚᱱᱟ᱾ ᱥᱟᱱᱛᱟᱲ ᱟᱛᱳ ᱨᱮ ᱫᱤᱱᱟᱹᱢ ᱜᱮ ᱦᱚᱲ ᱠᱚ ᱜᱩᱡᱩᱜᱼᱟ, ᱱᱚᱣᱟ ᱫᱚ ᱛᱤᱥ ᱨᱮᱦᱚᱸ ᱵᱟᱝ ᱦᱩᱭ ᱫᱟᱲᱮᱭᱟᱜᱼᱟ᱾ ᱪᱮᱫ ᱟᱫᱚᱧ ᱢᱮᱱᱟ ᱵᱤᱨᱮᱱ ᱵᱟᱹᱵᱩ, ᱥᱟᱦᱟᱨ ᱵᱮᱲᱟ ᱦᱚᱲ ᱢᱟ ᱵᱩᱞ ᱟᱨ ᱵᱩᱨ ᱨᱮᱜᱮ ᱠᱚ ᱛᱟᱦᱮᱱ ᱫᱚ᱾ ᱫᱷᱟᱹᱨᱛᱤ ᱨᱮ ᱥᱟᱱᱟᱢ ᱢᱟᱱᱣᱟᱭ ᱠᱚ ᱵᱩᱞᱩᱜᱼᱟ᱾ ᱚᱠᱚᱭ ᱠᱚᱫᱚ ᱠᱳᱴᱤ ᱠᱳᱴᱤ ᱴᱟᱠᱟ ᱟᱹᱢᱵᱽᱨᱟᱹᱣ ᱨᱮᱱᱟᱜ ᱞᱚᱵᱽ ᱞᱟᱞᱚᱪ ᱛᱮᱠᱚ ᱵᱩᱞᱩᱜᱼᱟ, ᱟᱨ ᱚᱠᱚᱭ ᱠᱚᱫᱚ ᱨᱟᱡᱽᱟᱹᱨᱤ ᱨᱮᱱᱟᱜ ᱫᱟᱲᱮ ᱛᱮᱠᱚ ᱵᱩᱞᱩᱜᱼᱟ, ᱟᱨ ᱚᱠᱚᱭ ᱠᱚᱫᱚ ᱥᱟᱶᱛᱟ ᱨᱮᱱ ᱠᱳᱴᱤ ᱠᱳᱴᱤ ᱥᱮᱪᱮᱫ ᱟᱠᱟᱱ ᱢᱟᱹᱭ ᱵᱟᱹᱵᱩ ᱛᱟᱠᱚ ᱵᱮᱠᱟᱨ ᱫᱚᱦᱚ ᱠᱟᱠᱚ ᱨᱮᱱᱟᱜ ᱨᱟᱹᱥᱠᱟᱹ ᱛᱮᱠᱚ ᱵᱩᱞᱩᱜᱼᱟ᱾ ᱵᱩᱞ ᱟᱠᱟᱱ ᱦᱚᱲ ᱫᱚ ᱥᱚᱛᱮ ᱠᱟᱛᱮ ᱱᱟᱯᱟᱭ ᱰᱟᱦᱟᱨ ᱛᱮ ᱟᱹᱜᱩ ᱠᱟᱛᱮ ᱨᱮᱦᱚᱸ, ᱦᱮᱸ, ᱵᱤᱨᱮᱱ ᱵᱟᱹᱵᱩ᱾ ᱢᱮᱱᱠᱷᱟᱱ ᱞᱚᱵᱽ ᱞᱟᱞᱚᱪ ᱛᱮ ᱵᱩᱞ ᱟᱠᱟᱱ ᱦᱚᱲ ᱥᱚᱛᱮ ᱫᱚ ᱟᱹᱰᱤ ᱜᱮ ᱟᱸᱡᱷᱟᱴᱟ, ᱟᱹᱰᱤ ᱜᱮ ᱟᱸᱡᱷᱟᱴᱟ᱾ ᱦᱮᱸ, ᱦᱮᱸ᱾ ᱦᱮᱸ, ᱵᱤᱨᱮᱱ ᱵᱟᱹᱵᱩ᱾ ᱟᱹᱰᱤ ᱜᱮ ᱟᱸᱡᱷᱟᱴᱟ᱾ ᱦᱳᱭ, ᱥᱟᱦᱟᱨ ᱵᱮᱲᱟ ᱟᱛᱳ ᱞᱮᱠᱟᱜᱮ ᱥᱮᱪᱮᱫ ᱥᱩᱨᱛᱮ ᱡᱳᱞ ᱠᱟᱛᱮ, ᱥᱮᱯᱮᱧ ᱠᱟᱛᱮ ᱟᱵᱚ ᱢᱩᱨᱩᱠ ᱧᱩᱛᱟᱹᱛ ᱫᱚ ᱥᱟᱦᱟ ᱛᱮᱜᱮ ᱦᱩᱭ ᱟᱵᱚᱱᱟ᱾ ᱦᱮᱸ, ᱵᱤᱨᱮᱱ ᱵᱟᱹᱵᱩ, ᱪᱚᱞᱚ᱾ ᱥᱟᱦᱟ ᱛᱮᱜᱮ ᱦᱩᱭ ᱟᱵᱚᱱᱟ᱾ ᱧᱩᱛᱟᱹᱛ ᱫᱚ ᱥᱟᱦᱟ ᱛᱮᱜᱮ ᱦᱩᱭ ᱟᱵᱚᱱᱟ᱾ ᱦᱮᱸ, ᱥᱟᱦᱟ ᱪᱚᱞᱚ, ᱛᱮᱜᱮ᱾ ᱥᱟᱱᱟᱢ ᱠᱚᱛᱮ ᱜᱮ᱾ ᱯᱮᱲᱟ ᱢᱟᱹᱭ, ᱯᱮᱲᱟ ᱢᱟᱹᱭ᱾ ᱮ ᱯᱮᱲᱟ ᱢᱟᱹᱭ, ᱪᱮᱫᱟᱜ ᱮᱢ ᱨᱟᱜ ᱮᱫᱟ? ᱚᱠᱚᱭᱮ ᱪᱤᱠᱟᱹ ᱠᱟᱱ ᱛᱟᱯᱮᱭᱟ? ᱦᱳᱭ, ᱤᱧ ᱵᱟᱵᱟ ᱫᱚᱢᱮ ᱨᱩᱣᱟᱹᱜ ᱠᱟᱱᱟᱭ, ᱚᱱᱟᱛᱮ ᱤᱧ ᱫᱚ ᱚᱡᱷᱟ ᱚᱲᱟᱜ ᱤᱧ ᱪᱟᱞᱟᱣ ᱞᱮᱱᱟ᱾ ᱚᱡᱷᱟ ᱫᱚ ᱟᱫᱚ ᱪᱮᱫ ᱮ ᱞᱟᱹᱭᱟᱫ ᱢᱮᱛᱮ? ᱢᱮᱛᱟᱫᱤᱧᱟᱭ, ᱵᱚᱸᱜᱟᱭ ᱞᱟᱜᱟᱣ ᱠᱟᱱᱟ, ᱵᱟᱢ ᱠᱟᱴᱟ ᱠᱟᱴᱤ ᱞᱮᱠᱷᱟᱱ ᱟᱢ ᱵᱟᱵᱟ ᱫᱚ ᱵᱟᱭ ᱵᱟᱧᱪᱟᱜ ᱜᱮᱭᱟ᱾ ᱯᱮᱲᱟ ᱢᱟᱹᱭ, ᱚᱲᱟᱜ ᱛᱟᱢ ᱫᱚ? ᱥᱟᱦᱟᱨ ᱵᱮᱲᱟ᱾ ᱟᱸᱡᱚᱢ ᱟᱠᱟᱫ ᱟᱹᱧ, ᱥᱟᱦᱟᱨ ᱵᱮᱲᱟ ᱨᱮᱫᱚ ᱪᱮᱛᱟ ᱫᱤᱱᱟᱹᱢ ᱜᱮ ᱴᱟᱴᱠᱟ ᱜᱮ ᱦᱚᱲ ᱠᱚ ᱜᱩᱡᱩᱜ ᱠᱟᱱᱟ? ᱦᱳᱭ, ᱜᱩᱡᱩᱜ ᱠᱟᱱ ᱜᱮᱭᱟ ᱠᱚ᱾ ᱟᱞᱮ ᱟᱛᱳ ᱨᱮ ᱵᱚᱸᱜᱟ ᱧᱤᱫᱟᱹ ᱫᱤᱱᱟᱹᱢᱮ ᱫᱟᱬᱟᱱ ᱠᱟᱱᱟ᱾ ᱡᱟᱦᱟᱸᱭ ᱩᱱᱤ ᱵᱚᱸᱜᱟ ᱥᱟᱶ ᱠᱚ ᱧᱟᱯᱟᱢ ᱠᱟᱱ ᱫᱚ, ᱩᱱᱤ ᱫᱚ ᱵᱟᱭ ᱵᱟᱧᱪᱟᱜ ᱠᱟᱱ ᱜᱮᱭᱟ᱾ ᱦᱳᱭ, ᱯᱮᱲᱟ ᱫᱟᱫᱟ᱾ ᱛᱟᱦᱞᱮ ᱯᱮᱲᱟ ᱢᱟᱹᱭ, ᱟᱢᱟᱜ ᱧᱩᱛᱩᱢ ᱫᱚ? ᱢᱟᱞᱤ ᱢᱟᱱᱰᱤ᱾ ᱯᱮᱲᱟ ᱢᱟᱹᱭ, ᱤᱧ ᱦᱚᱸ ᱟᱢ ᱥᱟᱶ ᱟᱯᱮ ᱚᱲᱟᱜ ᱛᱤᱧ ᱪᱟᱞᱟᱜᱼᱟ᱾ ᱟᱢ ᱵᱟᱵᱟᱧ ᱧᱮᱞ ᱟᱹᱜᱩ ᱛᱟᱨᱟᱭᱮᱭᱟ᱾ ᱵᱟᱝ, ᱵᱟᱝ, ᱯᱮᱲᱟ ᱫᱟᱫᱟ, ᱤᱧ ᱥᱟᱶ ᱛᱮᱫᱚ ᱟᱞᱚᱢ ᱪᱟᱞᱟᱜᱼᱟ᱾ ᱤᱧ ᱵᱟᱵᱟ ᱡᱟᱞᱟᱛᱮ ᱪᱮᱫᱟᱜ ᱡᱤᱣᱤ ᱟᱢ ᱫᱚᱢ ᱠᱷᱚᱢᱟᱭ ᱛᱟᱢᱟ? ᱵᱟᱝᱟ ᱯᱮᱲᱟ ᱢᱟᱹᱭ, ᱤᱧᱟᱜ ᱡᱤᱣᱤ ᱫᱚ ᱵᱟᱝᱟ, ᱩᱱᱤ ᱵᱚᱸᱜᱟᱣᱟᱜ ᱡᱤᱣᱤ ᱜᱮ ᱠᱷᱚᱣᱟᱣ ᱠᱟᱛᱮ ᱟᱢ ᱵᱟᱵᱟ ᱫᱚ ᱤᱧ ᱜᱤᱧ ᱨᱟᱱ ᱵᱮᱥ ᱫᱟᱲᱮᱟᱭᱟ᱾ ᱢᱮᱱᱠᱷᱟᱱ? ᱢᱮᱱᱠᱷᱟᱱ ᱫᱚ ᱵᱟᱝᱟ, ᱤᱧ ᱫᱚ ᱡᱟᱱ ᱚᱡᱷᱟ ᱠᱷᱚᱱᱟᱜ ᱦᱚᱸ ᱟᱹᱰᱤ ᱢᱟᱨᱟᱝ ᱚᱥᱛᱟᱡᱽ ᱠᱟᱹᱱᱟᱹᱧ᱾ ᱡᱟᱱ ᱚᱡᱷᱟ ᱠᱚᱦᱚᱸ ᱡᱚᱠᱷᱚᱱ ᱢᱚᱨᱚᱱ ᱰᱟᱦᱟᱨ ᱛᱮᱠᱚ ᱢᱚᱦᱰᱟᱜᱼᱟ, ᱤᱧ ᱜᱤᱧ ᱵᱟᱧᱪᱟᱣ ᱨᱩᱣᱟᱹᱲ ᱫᱟᱲᱮᱭᱟᱠᱚᱣᱟ᱾ ᱟᱢ ᱤᱧ ᱥᱟᱶᱛᱮᱢ ᱪᱟᱞᱟᱣ ᱞᱮᱱᱠᱷᱟᱱ ᱟᱢ ᱢᱟᱛᱚ ᱠᱚ ᱫᱟᱞ ᱛᱚᱞ ᱢᱮᱜᱮᱭᱟ᱾ ᱯᱮᱲᱟ ᱢᱟᱹᱭ᱾ ᱟᱞᱮ ᱟᱛᱳ ᱨᱮᱱ ᱠᱚᱲᱟ ᱜᱤᱫᱽᱨᱟᱹ ᱫᱚ ᱵᱟᱝ ᱠᱚ ᱴᱷᱤᱠ ᱜᱮᱭᱟ᱾ ᱥᱟᱨᱟᱫᱤᱱ ᱧᱩ ᱴᱟᱹᱣᱟᱨ ᱠᱟᱛᱮ ᱠᱚ ᱛᱟᱦᱮᱱᱟ᱾ ᱚᱱᱟ ᱛᱮᱜᱮ ᱱᱮᱦᱚᱨᱟᱢ ᱠᱟᱱᱟ ᱯᱮᱲᱟ ᱫᱟ, ᱤᱧ ᱥᱟᱶᱛᱮ ᱫᱚ ᱟᱞᱚᱢ ᱪᱟᱞᱟᱜᱼᱟ᱾ ᱯᱮᱲᱟ ᱢᱟᱹᱭ᱾ ᱤᱧ ᱵᱟᱵᱟ ᱫᱚᱭ ᱡᱟᱦᱟᱸᱭᱮᱱ ᱜᱮ᱾ ᱯᱮᱲᱟ ᱢᱟᱹᱭ, ᱟᱢ ᱵᱟᱵᱟ ᱢᱟᱱᱮ ᱤᱧ ᱵᱟᱵᱟ ᱜᱮᱛᱚ᱾ ᱟᱨ ᱩᱱᱤ ᱵᱟᱵᱟ ᱵᱟᱧᱪᱟᱣ ᱟᱹᱜᱩ ᱨᱮᱱᱟᱜ ᱟᱺᱜᱤᱵᱷᱟᱨ ᱫᱚ ᱤᱧᱟᱜ ᱦᱚᱸᱛᱚ ᱢᱮᱱᱟᱜᱼᱟ᱾ ᱯᱮᱲᱟ ᱢᱟᱹᱭ, ᱟᱹᱣᱨᱤ ᱛᱮᱫᱚ ᱡᱤᱣᱤ ᱫᱚ ᱪᱮᱫᱟᱜ ᱮᱢ ᱦᱟᱨᱠᱮᱛᱮᱫ ᱛᱟᱢᱟ? ᱟᱢ ᱤᱧ ᱥᱟᱶᱛᱮᱢ ᱪᱟᱞᱟᱣ ᱞᱮᱱᱠᱷᱟᱱ ᱟᱢ ᱢᱟᱛᱚ ᱠᱚ ᱫᱟᱞ ᱛᱚᱞ ᱢᱮᱜᱮᱭᱟ᱾ ᱟᱞᱮ ᱟᱛᱳ ᱨᱮᱱ ᱦᱚᱲ ᱵᱟᱝ ᱠᱚ ᱵᱷᱟᱜᱮᱭᱟ᱾ ᱡᱟᱦᱟᱸ ᱞᱮᱠᱟ ᱠᱚ ᱯᱮᱲᱟ ᱢᱟᱹᱭ, ᱤᱧ ᱠᱚ ᱫᱟᱞᱮᱧᱟ, ᱤᱧ ᱠᱚ ᱛᱚᱞᱮᱧᱟ, ᱱᱚᱣᱟ ᱨᱮᱱᱟᱜ ᱠᱟᱹᱭ ᱫᱚ ᱟᱢ ᱪᱮᱛᱟᱱ ᱨᱮᱫᱚ ᱵᱟᱹᱧ ᱞᱟᱫᱮᱭᱮᱫ ᱫᱚ᱾ ᱫᱟᱞ ᱠᱷᱟᱱ ᱠᱚ ᱫᱟᱞ ᱦᱚᱪᱚᱣᱟᱱ, ᱜᱚᱡ ᱠᱷᱟᱱ ᱠᱚ ᱜᱚᱡ ᱦᱚᱪᱚᱣᱟᱱ᱾ ᱢᱮᱱᱠᱷᱟᱱ ᱯᱮᱲᱟ ᱢᱟᱹᱭ, ᱟᱢ ᱵᱟᱵᱟ ᱥᱩᱢᱩᱝ ᱫᱚ ᱵᱟᱝᱟ, ᱟᱯᱮ ᱟᱛᱳ ᱨᱮᱱ ᱟᱫᱚ ᱪᱮᱞᱮ ᱦᱚᱸ ᱵᱟᱹᱧ ᱜᱚᱡ ᱦᱚᱪᱚ ᱟᱠᱚᱣᱟ, ᱪᱮᱞᱮ ᱦᱚᱸ ᱵᱟᱹᱧ ᱜᱚᱡ ᱦᱚᱪᱚ ᱟᱠᱚᱣᱟ᱾ ᱟᱢᱮᱢ ᱪᱟᱞᱟᱣ ᱞᱮᱱᱠᱷᱟᱱ ᱤᱧ ᱥᱟᱶᱛᱮ ᱟᱞᱮ ᱚᱲᱟᱜ ᱟᱢ ᱢᱟᱛᱚ ᱠᱚ ᱫᱟᱞ ᱛᱚᱞ ᱢᱮᱜᱮᱭᱟ, ᱥᱟᱶᱛᱮ ᱤᱧ ᱥᱟᱶᱛᱮ ᱤᱧ ᱨᱮᱱ ᱟᱭᱳ ᱵᱟᱵᱟ ᱦᱚᱸ ᱫᱚᱢᱮ ᱠᱚ ᱠᱟᱱᱟ ᱠᱟᱥᱛᱤ ᱠᱤᱱᱟ᱾ ᱠᱤᱱᱟ᱾ ᱯᱮᱲᱟ ᱢᱟᱹᱭ᱾ ᱯᱮᱲᱟ ᱫᱟᱫᱟ, ᱢᱟ ᱛᱚᱵᱮ ᱤᱧ ᱫᱩᱧ ᱪᱟᱞᱟᱣ ᱞᱮᱱ ᱜᱮ᱾ ᱯᱮᱲᱟ ᱢᱟᱹᱭ, ᱪᱮᱫᱟᱜ ᱪᱚ ᱟᱢᱟᱜ ᱢᱮᱫ ᱫᱟᱜ ᱨᱮᱜᱮ ᱤᱧᱟᱜ ᱟᱹᱠᱤᱞ ᱦᱩᱫᱤᱥ ᱰᱚᱭᱞᱟᱝ ᱩᱛᱟᱹᱨ ᱟᱠᱟᱱᱟ᱾ ᱟᱢᱟᱜ ᱨᱟᱜ ᱨᱚᱱᱫᱷᱚᱱ ᱜᱮᱪᱚ ᱤᱧ ᱫᱚ ᱟᱯᱮ ᱚᱲᱟᱜ ᱛᱮ ᱠᱟᱹᱴᱷᱤᱭᱟᱹᱣ ᱤᱫᱤᱧ ᱠᱟᱱᱟ᱾ ᱯᱮᱲᱟ ᱢᱟᱹᱭ, ᱪᱚᱞᱚ, ᱤᱧ ᱫᱚ ᱟᱯᱮ ᱚᱲᱟᱜ ᱛᱮ ᱤᱫᱤᱧ ᱢᱮ᱾ ᱵᱚᱛᱚᱨ ᱵᱟᱹᱱᱩᱜᱼᱟ, ᱵᱟᱹᱧ ᱵᱟᱥᱟᱜᱼᱟ ᱦᱟᱸᱜ᱾ ᱦᱮᱸ, ᱪᱚᱞᱚ ᱛᱟᱦᱞᱮ, ᱟᱞᱮ ᱚᱲᱟᱜ ᱛᱮᱜᱮ ᱛᱟᱦᱞᱮᱧ ᱤᱫᱤ ᱛᱟᱨᱟ ᱢᱮᱭᱟ᱾ ᱦᱳᱭ ᱯᱮᱲᱟ ᱢᱟᱹᱭ, ᱪᱚᱞᱚ᱾ ᱩᱱᱤ ᱠᱩᱲᱤ ᱜᱤᱫᱽᱨᱟᱹ ᱱᱤᱛᱚᱜ ᱦᱚᱸ ᱵᱟᱭ ᱦᱮᱡ ᱞᱮᱱᱟ᱾ ᱦᱟᱯᱮ, ᱩᱱᱤ ᱚᱡᱷᱟ ᱠᱚᱦᱚᱸ ᱵᱟᱭ ᱧᱟᱢ ᱜᱚᱫ ᱞᱮᱠᱚ ᱠᱷᱟᱱ ᱪᱤᱠᱟᱹᱛᱮ ᱨᱩᱣᱟᱹᱲᱟᱭ? ᱥᱟᱹᱨᱤᱜᱮ, ᱱᱩᱱ ᱜᱷᱟᱹᱲᱤ ᱦᱩᱭ ᱨᱮᱦᱚᱸ ᱵᱟᱭ ᱥᱮᱴᱮᱨᱚᱜ ᱠᱟᱱᱟ᱾ ᱭᱟ, ᱴᱮᱯᱟ ᱫᱟᱫᱟ᱾ ᱮ ᱵᱚᱠᱚᱧ᱾ ᱭᱟ, ᱚᱠᱟ ᱞᱮᱠᱟ ᱢᱮᱱᱟᱢᱟ? ᱭᱟ, ᱱᱚᱜᱼᱚᱭ ᱱᱚᱝᱠᱟ᱾ ᱦᱚᱞᱟ ᱜᱮ ᱵᱩᱞᱟᱹᱭᱟ ᱜᱚᱡ ᱵᱟᱹᱜᱤᱭᱟᱜ ᱵᱚᱱᱟ᱾ ᱭᱟ, ᱪᱮᱫ ᱮᱢ ᱞᱟᱹᱭᱟ? ᱠᱟᱹᱢᱤ ᱠᱚᱛᱮ ᱜᱮ ᱫᱚᱢᱮᱧ ᱵᱤᱞᱚᱢ ᱜᱚᱫ ᱮᱱᱟ᱾ ᱢᱚᱱᱮ ᱢᱟ ᱟᱢ ᱧᱮᱞ ᱞᱟᱹᱜᱤᱫ ᱩᱲᱩᱫ ᱩᱲᱩᱫᱚᱜ ᱠᱟᱱ ᱛᱤᱧᱟ᱾ ᱭᱟ ᱴᱮᱯᱟ ᱫᱟᱫᱟ᱾ ᱦᱮᱸ ᱵᱚᱠᱚᱧ, ᱞᱟᱹᱭ ᱢᱮ᱾ ᱢᱚᱬᱮ ᱦᱚᱲᱟᱜ ᱠᱟᱹᱢᱤ ᱨᱮᱦᱚᱸ ᱵᱟᱢ ᱛᱟᱦᱮᱸ ᱞᱮᱱ ᱨᱮᱦᱚᱸ ᱮᱸᱜᱟᱛᱮ ᱵᱟᱝ ᱜᱟᱱᱚᱜ ᱠᱟᱱᱟ᱾ ᱭᱟ ᱦᱤᱞᱤ ᱫᱟᱹᱭ, ᱫᱮᱱ ᱥᱮ ᱵᱟᱨᱭᱟ ᱜᱮᱞᱟᱥ ᱟᱹᱜᱩᱣᱟᱞᱤᱧ ᱢᱮ᱾ ᱫᱟᱫᱟᱧ ᱫᱚ ᱨᱟᱱ ᱫᱟᱜ, ᱩᱥᱟᱹᱞ ᱫᱟᱜ ᱛᱮᱜᱮᱧ ᱴᱮᱱᱠᱟ ᱵᱨᱮᱫ ᱜᱚᱫ ᱠᱟᱭᱟ᱾ ᱦᱟᱯᱮ᱾ ᱟᱹᱜᱩᱣᱟᱞᱤᱧ ᱢᱮ ᱫᱚ᱾ ᱟᱹᱜᱩᱣᱟᱵᱤᱱ ᱠᱟᱱᱟ᱾ ᱦᱳᱭ᱾ ᱦᱮᱸᱫᱟᱭᱟ ᱴᱮᱯᱟ ᱫᱟᱫᱟ᱾ ᱦᱮᱸ ᱵᱚᱠᱚᱧ, ᱞᱟᱹᱭ ᱢᱮ᱾ ᱭᱟ, ᱱᱚᱣᱟ ᱟᱛᱳ ᱦᱚᱲ ᱫᱚᱵᱚᱱ ᱩᱡᱟᱹᱲ ᱪᱟᱵᱟᱜᱼᱟ ᱥᱮ ᱪᱮᱛᱟ, ᱦᱮᱸ? ᱟᱨ ᱧᱮᱞ ᱢᱮ, ᱥᱟᱥᱟᱝ ᱵᱮᱲᱟ ᱦᱚᱲ ᱢᱟᱭᱟ, ᱱᱟᱹᱜ ᱞᱮᱠᱟ ᱦᱚᱲ ᱵᱟᱝ ᱠᱚ ᱜᱩᱡᱩᱜ ᱠᱟᱱ ᱫᱚᱭᱟ᱾ ᱪᱮᱫ ᱮᱢ ᱞᱟᱹᱭᱟ ᱭᱟ? ᱦᱟᱲᱟᱢ ᱛᱟᱢ, ᱵᱩᱰᱷᱤ ᱛᱟᱢ, ᱡᱷᱚᱛᱚ ᱜᱮ ᱠᱷᱤᱵᱤᱲ ᱠᱷᱤᱵᱤᱲ ᱢᱮᱱᱟᱜ ᱠᱟᱜ ᱠᱚᱫᱚᱭᱟ᱾ ᱟᱨ ᱟᱵᱚ ᱟᱛᱳ ᱨᱮᱱ ᱦᱚᱲ ᱞᱟᱹᱜᱤᱫ ᱫᱚ ᱪᱟᱸᱫᱚ ᱵᱚᱸᱜᱟ ᱛᱤᱱᱟᱹᱜ ᱠᱟᱛᱮ ᱪᱚ ᱥᱮᱨ ᱪᱟᱣᱞᱮᱭ ᱥᱚᱝ ᱟᱠᱟᱫᱟᱭ᱾ ᱭᱟ ᱵᱚᱠᱚᱧ, ᱫᱷᱟᱹᱨᱛᱤ ᱨᱮ ᱵᱩᱡᱩᱜ ᱵᱩᱡᱩᱜ ᱦᱚᱲ᱾ ᱟᱪᱪᱷᱟ᱾ ᱭᱟ ᱥᱚᱝ ᱥᱚᱝ ᱛᱮ ᱯᱟᱞᱮ ᱪᱟᱸᱫᱚ ᱵᱚᱸᱜᱟ ᱟᱵᱚ ᱫᱚ ᱵᱟᱭ ᱠᱩᱲᱟᱹᱣ ᱫᱟᱲᱮ ᱟᱠᱟᱫ ᱵᱚᱱᱟ ᱵᱚᱠᱚᱧ᱾ ᱭᱟ ᱴᱮᱯᱟ ᱵᱚᱠᱚᱧ, ᱱᱤᱭᱟᱹ ᱫᱷᱟᱣ ᱫᱚᱧ ᱵᱮᱨᱮᱫ ᱨᱩᱣᱟᱹᱲ ᱫᱟᱲᱮᱭᱟᱜᱼᱟ ᱥᱮ ᱵᱟᱝ ᱭᱟ ᱴᱮᱯᱟ ᱵᱚᱠᱚᱧ? ᱟᱪᱪᱷᱟ᱾ ᱟᱞᱮ ᱜᱮ ᱡᱟᱦᱟᱸᱭ ᱠᱚᱠᱚ ᱵᱟᱨᱟᱵᱷᱟᱴ ᱟᱠᱟᱱ ᱛᱟᱵᱚᱱᱟ, ᱫᱤᱱᱟᱹᱢ ᱜᱮ ᱩᱱᱠᱩ ᱜᱮ ᱠᱩᱠᱢᱩ ᱛᱤᱧ ᱧᱟᱢᱮᱫ ᱠᱚᱫᱚᱭᱟ ᱵᱚᱠᱚᱧ᱾ ᱮᱭᱟ ᱴᱮᱯᱟ ᱫᱟᱫᱟ, ᱦᱮᱸ ᱵᱚᱠᱚᱧ᱾ ᱡᱚᱠᱷᱚᱱ ᱡᱚᱱᱚᱢ ᱛᱚᱠᱷᱚᱱ ᱞᱤᱠᱷᱚᱱ᱾ ᱵᱷᱟᱜᱮ ᱵᱷᱟᱜᱮ ᱦᱚᱲ ᱠᱚ ᱜᱩᱡᱩᱜ ᱠᱟᱱᱟ᱾ ᱭᱟ ᱜᱩᱲ ᱜᱚᱛᱚᱢ ᱛᱚᱣᱟ ᱫᱟᱦᱮ ᱨᱮᱠᱚ ᱡᱚᱵᱮ ᱠᱚᱜ ᱠᱟᱱ ᱨᱮᱦᱚᱸ ᱠᱚ ᱜᱩᱡᱩᱜ ᱠᱟᱱᱟ᱾ ᱟᱯᱱᱟᱨ ᱢᱟᱛᱚ ᱦᱚᱸᱜᱼᱚᱭ ᱦᱳᱭ, ᱥᱟᱹᱨᱤ ᱱᱚᱣᱟ ᱠᱟᱛᱷᱟ ᱨᱟᱥᱟ ᱠᱟᱱ ᱠᱚᱛᱮ ᱜᱮᱭᱟ᱾ ᱜᱮ ᱛᱚ ᱵᱩᱜᱤ ᱢᱮᱱᱟᱜ ᱵᱚᱱᱟ᱾ ᱦᱳᱭ, ᱦᱳᱭ, ᱦᱳᱭ᱾ ᱟᱫᱚ ᱵᱚᱸᱜᱟ ᱜᱮ ᱛᱚᱭ ᱵᱟᱹᱲᱤᱡ ᱟᱠᱟᱱ ᱫᱚ᱾ ᱦᱳᱭ᱾ ᱱᱟᱜᱼᱟᱭ ᱟᱹᱜᱩᱣᱟᱜ ᱵᱤᱱᱟ ᱱᱮ᱾ ᱱᱟᱯᱟᱭ ᱠᱟᱢ ᱟᱹᱜᱩ ᱜᱚᱫ ᱠᱮᱜᱼᱟ ᱟᱢ ᱫᱚ᱾ ᱭᱟ ᱦᱤᱞᱤ ᱫᱟᱹᱭ, ᱭᱟ ᱟᱹᱵᱤᱱ ᱞᱟᱹᱜᱤᱫ ᱜᱤᱧ ᱟᱹᱜᱩ ᱜᱚᱫ ᱟᱠᱟᱫᱼᱟ᱾ ᱵᱷᱟᱹᱜᱤᱭᱮᱱᱟᱢ, ᱦᱮᱡ ᱮᱱᱟᱢ, ᱯᱟᱹᱣᱨᱟᱹᱢ ᱟᱹᱜᱩ ᱛᱟᱨᱟ ᱟᱫᱮᱭᱟ᱾ ᱵᱟᱝᱠᱷᱟᱱ ᱫᱤᱱᱟᱹᱢ ᱜᱮ ᱟᱢ ᱫᱟᱫᱟ ᱢᱟᱛᱚ ᱯᱟᱹᱣᱨᱟᱹ ᱠᱤᱨᱤᱧᱮ ᱠᱩᱞᱤᱧᱟ᱾ ᱟᱨ ᱵᱟᱹᱧ ᱟᱹᱜᱩᱣᱟᱭ ᱠᱷᱟᱱ ᱟᱹᱲᱤᱥ ᱜᱮ ᱫᱟᱫᱟᱞᱟ᱾ ᱮᱭᱟ, ᱱᱚᱜᱼᱚᱭ ᱟᱢ ᱫᱟᱫᱟ ᱢᱟᱛᱚ ᱛᱟᱹᱦᱩᱭ ᱞᱟᱸᱜᱟ ᱪᱟᱵᱟᱭᱮᱱᱟ᱾ ᱚᱱᱟᱛᱮ ᱢᱟᱹᱞᱤ ᱢᱟᱹᱭ ᱚᱡᱷᱟ ᱴᱷᱮᱱᱤᱧ ᱠᱳᱞ ᱟᱠᱟᱫᱮᱭᱟ᱾ ᱟᱫᱚ ᱱᱚᱜᱼᱚᱭ ᱟᱹᱭᱩᱵ ᱪᱟᱵᱟᱭ ᱨᱮᱦᱚᱸ ᱱᱤᱛᱚᱜ ᱦᱚᱸ ᱵᱟᱭ ᱦᱮᱡ ᱞᱮᱱᱟ᱾ ᱭᱟ ᱦᱤᱞᱤ ᱫᱟᱹᱭ, ᱱᱮ ᱥᱟᱵ ᱢᱮ, ᱩᱱᱟᱹᱜ ᱟᱞᱚᱢ ᱪᱤᱱᱛᱟᱹᱭᱟ, ᱩᱱᱤ ᱛᱚ ᱦᱤᱡᱩᱜ ᱜᱮᱭᱟᱭ᱾ ᱫᱮ᱾ ᱭᱟ ᱢᱟ, ᱞᱚᱜᱚᱱ ᱧᱩ ᱦᱚᱫ ᱵᱤᱱ᱾ ᱟᱹᱭᱩᱵ ᱞᱮᱱᱠᱷᱟᱱ ᱠᱩᱞᱦᱤ ᱠᱚᱢᱟ ᱪᱩᱢᱩᱞ ᱪᱩᱢᱩᱞ ᱜᱮ ᱟᱹᱭᱠᱟᱹᱜᱼᱟ᱾ ᱦᱳᱭ, ᱦᱳᱭ᱾ ᱭᱟ ᱴᱮᱯᱟ ᱫᱟᱫᱟ᱾ ᱵᱚᱠᱚᱧ᱾ ᱢᱟ, ᱟᱭᱟᱴ ᱜᱚᱜ ᱠᱟᱜ ᱢᱮᱥᱮ᱾ ᱭᱟ ᱴᱮᱯᱟ ᱵᱚᱠᱚᱧ᱾ ᱭᱟ ᱴᱮᱯᱟ ᱫᱟᱫᱟ᱾ ᱚᱠᱟ ᱞᱮᱠᱟ ᱠᱚᱨᱤᱱᱮ? ᱭᱟ ᱴᱮᱯᱟ ᱫᱟᱫᱟ᱾ ᱭᱟ ᱦᱚᱲᱢᱚ ᱨᱮᱱ ᱴᱟᱯᱟᱲ ᱵᱚᱸᱜᱟ ᱥᱮ ᱢᱩᱦᱚᱨ ᱛᱮᱠᱚ ᱯᱟᱹᱴᱩᱵ ᱚᱰᱚᱠ ᱜᱚᱫᱚᱜ᱾ ᱪᱮᱫ ᱮᱢ ᱞᱟᱹᱭᱟ? ᱭᱟ ᱱᱚᱣᱟ ᱨᱟᱱ ᱠᱚᱛᱮ ᱜᱮ ᱛᱚ ᱦᱚᱲᱢᱚ ᱨᱮᱱᱟᱜ ᱨᱩᱣᱟᱹ ᱦᱟᱹᱥᱩ ᱥᱟᱱᱟᱢ ᱵᱚᱸᱜᱟ ᱵᱩᱨᱩ ᱠᱚ ᱫᱟᱹᱲ ᱩᱛᱟᱹᱨᱟ᱾ ᱦᱮᱸᱫᱟᱭᱟ ᱞᱤᱯᱟᱹᱭ, ᱟᱫᱚ ᱟᱹᱛᱩ ᱦᱚᱲ ᱠᱚᱫᱚ ᱪᱮᱫ ᱠᱚᱯᱮ ᱵᱩᱫᱽᱫᱷᱤ ᱫᱤᱥᱟᱹ ᱠᱮᱫᱟ? ᱢᱩᱫᱟᱹ ᱥᱮ ᱪᱮᱫ ᱠᱚ ᱛᱷᱟᱯᱚᱱ ᱟᱠᱟᱫ ᱫᱚ? ᱟᱫᱚ ᱛᱤᱥ ᱫᱚᱯᱮ ᱛᱟᱲᱟᱣ ᱚᱰᱚᱠ ᱦᱚᱪᱚᱭᱟ? ᱢᱟᱥᱮ, ᱫᱟᱲᱮ ᱫᱟᱲᱮ ᱦᱚᱲ ᱠᱚ ᱜᱚᱡ ᱪᱟᱵᱟᱜ ᱠᱟᱱᱟ᱾ ᱚᱞᱯᱚ ᱵᱚᱭᱮᱥ ᱵᱟᱹᱦᱩ ᱮᱨᱟ ᱠᱚ ᱨᱟᱺᱰᱤᱜ ᱠᱟᱱ ᱫᱚ᱾ ᱱᱩᱭ ᱵᱚᱸᱜᱟ ᱢᱟ ᱠᱩᱲᱤ ᱦᱚᱯᱚᱱ ᱠᱷᱚᱱ ᱠᱚᱲᱟ ᱦᱚᱯᱚᱱ ᱜᱮ ᱵᱟᱹᱲᱛᱤ ᱡᱚᱢᱮᱫ ᱠᱚᱣᱟᱭ᱾ ᱭᱟ ᱦᱤᱞᱤ ᱫᱟᱹᱭ, ᱠᱚᱲᱟ ᱠᱚᱫᱚ ᱠᱚ ᱤᱛᱤᱞ ᱠᱟᱱ ᱫᱚ᱾ ᱮ ᱞᱤᱯᱟᱹ ᱵᱚᱠᱚᱧ, ᱭᱟ ᱡᱤᱣᱤ ᱠᱚ ᱚᱠᱟ ᱞᱮᱠᱟ ᱜᱤᱧ ᱦᱟᱨᱵᱟᱦᱤᱧ ᱵᱩᱡᱷᱟᱹᱣᱮᱫ ᱛᱟᱭᱟ᱾ ᱤᱧ ᱫᱚ ᱫᱟᱜ ᱜᱮ ᱧᱩ ᱥᱟᱱᱟᱧ ᱠᱟᱱᱟ᱾ ᱮ ᱞᱤᱯᱟᱹ ᱵᱚᱠᱚᱧ, ᱠᱟᱹᱴᱤᱡ ᱵᱟᱠᱷᱟᱱ ᱥᱟᱵᱮᱧ ᱢᱮᱥᱮ, ᱡᱤᱣᱤ ᱠᱚ ᱟᱹᱰᱤ ᱟᱞᱟ ᱥᱩᱛᱟᱹ ᱜᱤᱧ ᱵᱩᱡᱷᱟᱹᱣᱮᱫ ᱛᱟᱭᱟ᱾ ᱴᱮᱯᱟ ᱫᱟᱫᱟ᱾ ᱡᱤᱣᱤ ᱠᱚ ᱟᱹᱰᱤ ᱟᱞᱟ ᱥᱩᱛᱟᱹ ᱜᱤᱧ ᱵᱩᱡᱷᱟᱹᱣᱮᱫᱟ᱾ ᱦᱟᱱᱟᱴᱟᱜ ᱟᱨ ᱢᱤᱫ ᱜᱤᱞᱟᱹᱥᱤᱧ ᱫᱩᱞᱟᱢ ᱠᱟᱱᱟ᱾ ᱮ ᱵᱟᱝᱟ᱾ ᱮ ᱴᱮᱯᱟ ᱫᱟᱫᱟ᱾ ᱟᱫᱚ ᱵᱟᱝᱟ᱾ ᱦᱟᱱᱟ ᱠᱚᱫᱚ ᱵᱟᱝ, ᱤᱧ ᱫᱚ ᱫᱟᱜ ᱜᱤᱧ ᱧᱩᱭᱟ᱾ ᱮ ᱜᱚ, ᱫᱚᱥᱮ ᱫᱟᱜ ᱟᱹᱜᱩᱣᱟᱹᱧ ᱢᱮᱥᱮ᱾ ᱤᱧ ᱜᱮᱢ ᱞᱟᱦᱟ ᱜᱚᱫ ᱠᱟᱹᱧ ᱞᱟᱹᱜᱤᱫ ᱫᱚ᱾ ᱡᱮᱛᱚ ᱜᱮ ᱟᱹᱭᱩᱵᱚᱜᱼᱟ, ᱛᱮᱛᱚ ᱜᱮ ᱦᱚᱨᱚᱵᱚᱨᱚ ᱪᱟᱵᱟ ᱞᱮᱭᱟ᱾ ᱦᱟᱯᱮ, ᱫᱟᱜ ᱤᱧ ᱟᱹᱜᱩ ᱱᱟᱯᱚᱲᱟᱭ ᱜᱮ᱾ ᱟᱭᱳ ᱜᱚ᱾ ᱟᱭᱳ᱾ ᱮᱭᱟ ᱴᱮᱯᱟ ᱫᱟᱫᱟ, ᱟᱭᱳ ᱟᱨ ᱵᱟᱵᱟ ᱦᱚᱸ ᱛᱚ ᱦᱟᱺᱰᱤ ᱯᱟᱹᱣᱨᱟᱹ ᱧᱩ ᱛᱮᱠᱤᱱ ᱜᱚᱡ ᱟᱠᱟᱱᱟ᱾ ᱟᱭᱳ ᱟᱨ ᱵᱟᱵᱟ ᱦᱚᱦᱚ ᱠᱟᱛᱮ ᱟᱨᱠᱤᱱ ᱵᱟᱧᱪᱟᱣ ᱫᱟᱲᱮᱭᱟᱢᱟ? ᱥᱟᱹᱨᱤᱜᱮ ᱟᱹᱰᱤ ᱡᱤᱣᱤ ᱠᱚ ᱟᱞᱟ ᱥᱩᱛᱟᱹ ᱜᱤᱧ ᱵᱩᱡᱷᱟᱹᱣ ᱮᱫᱟ ᱭᱟ᱾ ᱭᱟ ᱴᱮᱯᱟ ᱫᱟᱫᱟ᱾ ᱭᱟ ᱴᱮᱯᱟ ᱵᱚᱠᱚᱧ᱾ ᱞᱟᱹᱭ ᱢᱮ ᱭᱟ ᱴᱮᱯᱟ ᱫᱟᱫᱟ, ᱦᱮᱸ? ᱟᱹᱰᱤ ᱦᱟᱹᱭᱯᱟᱹᱭ ᱜᱤᱧ ᱵᱩᱡᱷᱟᱹᱣᱮᱫ ᱛᱟᱭᱟ᱾ ᱟᱨᱮ, ᱟᱹᱜᱩ ᱠᱟᱜ ᱢᱮᱭᱟ᱾ ᱞᱮ, ᱧᱩᱭ ᱢᱮ᱾ ᱮ ᱜᱚ, ᱵᱟᱠᱷᱟᱱ ᱧᱩ ᱜᱚᱫ ᱟᱹᱧ ᱛᱟᱞᱟᱝ ᱢᱮᱥᱮ ᱜᱚ᱾ ᱯᱟᱹᱣᱨᱟᱹ ᱠᱷᱟᱱ ᱞᱚᱞᱚ ᱵᱟᱹᱞᱤ ᱨᱮ ᱢᱤᱫ ᱴᱷᱚᱯ ᱫᱟᱜ ᱞᱮᱠᱟ ᱥᱟᱭᱟᱱ ᱢᱮᱱᱛᱮᱢ ᱟᱸᱡᱮᱫ ᱠᱮᱫᱟ᱾ ᱟᱨᱦᱚᱸ ᱫᱟᱜ ᱫᱚ ᱵᱟᱝ ᱰᱷᱩᱠᱟᱹᱜ ᱠᱟᱱ ᱛᱟᱢᱟ᱾ ᱮᱭᱟ ᱦᱤᱞᱤ ᱫᱟᱹᱭ, ᱯᱟᱹᱣᱨᱟᱹ ᱫᱚ ᱥᱮ ᱱᱟᱹᱰᱨᱤ ᱨᱮ ᱯᱟᱨᱚᱢ ᱯᱟᱹᱨᱠᱟᱹᱣ ᱜᱮᱭᱟ᱾ ᱟᱫᱚ ᱱᱚᱣᱟ ᱫᱟᱜ ᱥᱮ ᱵᱮᱨᱮᱞ ᱫᱟᱜ ᱫᱚ ᱱᱟᱹᱰᱨᱤ ᱨᱮᱫᱚ ᱟᱹᱱᱟᱹᱲᱤ ᱜᱮᱭᱟ᱾ ᱮ ᱜᱚ, ᱵᱷᱟᱞᱮ ᱵᱤᱴᱤ ᱦᱚᱸ ᱱᱤᱛ ᱦᱚᱸ ᱵᱟᱭ ᱦᱤᱡᱩᱜ ᱠᱟᱱᱟ᱾ ᱭᱟ ᱴᱮᱯᱟ ᱫᱟ, ᱩᱱᱤ ᱛᱚ ᱢᱟᱹᱞᱤ ᱢᱟᱹᱭ ᱥᱮᱴᱮᱨ ᱜᱚᱫ ᱮᱱᱟ᱾ ᱢᱟᱹᱞᱤ ᱢᱟᱹᱭ, ᱟᱨᱦᱚᱸ ᱱᱩᱭ ᱚᱡᱷᱟ ᱫᱚ ᱚᱠᱟ ᱨᱤᱱᱤᱡ ᱫᱚᱢ ᱧᱟᱢ ᱠᱮᱫᱮᱭᱟ? ᱯᱮᱲᱟ ᱟᱭᱳ, ᱤᱧ ᱫᱚ ᱱᱚᱜᱼᱚᱭ ᱦᱟᱞᱮ ᱦᱟᱞᱮ ᱜᱤᱧ ᱥᱮᱬᱟ ᱟᱠᱟᱫᱼᱟ᱾ ᱡᱟᱱ ᱚᱡᱷᱟ ᱠᱷᱚᱱ ᱦᱚᱸ ᱤᱧ ᱫᱚ ᱟᱹᱰᱤ ᱢᱟᱨᱟᱝ ᱪᱮᱛᱟᱱ ᱫᱷᱟᱯ ᱨᱤᱱᱤᱡ ᱦᱚᱲ ᱠᱟᱹᱱᱟᱹᱧ᱾ ᱤᱧ ᱫᱚ ᱨᱩᱜᱤ ᱠᱚ ᱢᱟᱦᱮ ᱜᱮ ᱡᱟᱱ ᱚᱡᱷᱟ ᱠᱚᱦᱚᱸ ᱤᱧ ᱫᱚᱧ ᱵᱮᱥ ᱫᱟᱲᱮᱭᱟᱠᱚᱣᱟ᱾ ᱮᱭᱟ ᱵᱟᱹᱵᱩ, ᱚᱲᱟᱜ ᱫᱚ ᱚᱠᱟᱨᱮ ᱛᱟᱢ? ᱡᱟᱦᱟᱸ ᱨᱮ ᱦᱚᱲ ᱠᱚ ᱦᱟᱨᱠᱮᱛᱚᱜ ᱠᱟᱱᱟ, ᱡᱟᱦᱟᱸ ᱨᱮ ᱦᱚᱲ ᱰᱟᱹᱱ ᱵᱷᱩᱛ ᱵᱚᱸᱜᱟ ᱵᱩᱨᱩ ᱴᱷᱮᱱ ᱠᱚ ᱡᱚᱢ ᱦᱚᱪᱚᱜ ᱠᱟᱱᱟ, ᱤᱧᱟᱹᱜ ᱚᱲᱟᱜ ᱫᱚ ᱚᱸᱰᱮ ᱜᱮ᱾ ᱟᱪᱪᱷᱟ᱾ ᱮ ᱢᱟᱹᱞᱤ ᱵᱤᱴᱤ, ᱚᱡᱷᱟ ᱫᱚᱢ ᱧᱟᱢ ᱟᱠᱟᱫᱮᱭᱟ ᱭᱳ? ᱦᱮᱸ ᱵᱟᱵᱟ, ᱧᱟᱢ ᱟᱠᱟᱫᱮᱭᱟᱹᱧ᱾ ᱵᱟᱯᱫᱷᱚᱱ, ᱢᱟᱥᱮ ᱠᱟᱹᱴᱤᱡ ᱦᱚᱲᱢᱚ ᱠᱚᱧ ᱛᱩᱱᱩᱢ ᱛᱟᱢᱟ᱾ ᱮ ᱵᱟᱹᱵᱩ᱾ ᱦᱚᱲᱢᱚ ᱢᱟ ᱫᱟᱨᱟᱝ ᱫᱟᱨᱟᱝ ᱞᱚᱞᱚ ᱠᱟᱱ ᱛᱟᱢᱟ, ᱟᱨ ᱱᱚᱛᱮ ᱯᱟᱹᱣᱨᱟᱹ ᱦᱚᱸ ᱫᱚᱲᱚᱭ ᱫᱚᱲᱚᱭ ᱥᱚ ᱠᱟᱱᱟ᱾ ᱦᱳᱭ ᱵᱟᱹᱵᱩ, ᱤᱧ ᱫᱚ ᱚᱱᱟ ᱯᱟᱹᱣᱨᱟᱹ ᱠᱚᱛᱮ ᱜᱮ ᱵᱟᱧᱪᱟᱣ ᱢᱤᱱᱟᱹᱧᱟ ᱵᱟᱹᱵᱩ᱾ ᱵᱟᱧᱪᱟᱣ ᱫᱚ ᱵᱟᱹᱱᱩᱜ ᱢᱮᱭᱟ ᱯᱮᱲᱟ ᱵᱟᱵᱟ᱾ ᱩᱵ ᱰᱚᱜᱽ ᱨᱮ ᱡᱤᱣᱤ ᱛᱟᱢ ᱴᱷᱟᱝ ᱢᱮᱱᱟᱜᱼᱟ᱾ ᱟᱞᱮ ᱟᱛᱳ ᱵᱟᱹᱲᱤᱡ ᱟᱠᱟᱱᱟ᱾ ᱵᱚᱸᱜᱟᱭ ᱫᱟᱬᱟᱱ ᱠᱟᱱᱟ᱾ ᱩᱱᱤᱜᱮ ᱧᱮᱛᱮᱫ ᱠᱚᱣᱟ᱾ ᱵᱚᱸᱜᱟ ᱫᱚ ᱯᱟᱹᱣᱨᱟᱹ ᱦᱟᱺᱰᱤ ᱪᱤᱱᱛᱮ ᱫᱟᱬᱟᱱ ᱠᱟᱱᱟ ᱟᱨ ᱩᱱᱤᱜᱮ ᱟᱯᱮ ᱫᱚᱭ ᱧᱮᱫ ᱫᱷᱚᱨᱟᱭᱮᱫ ᱯᱮᱭᱟ᱾ ᱯᱮᱲᱟ ᱵᱟᱵᱟ, ᱢᱟᱥᱮ ᱦᱚᱲᱢᱚ ᱠᱚᱧ ᱛᱩᱱᱩᱢ ᱛᱟᱢᱟ᱾ ᱦᱳᱭ ᱵᱟᱹᱵᱩ᱾ ᱢᱟ ᱞᱟᱹᱭ ᱢᱮ᱾ ᱤᱧ ᱠᱚ ᱟᱹᱰᱤ ᱟᱞᱟᱥᱩᱫᱷᱟᱹ ᱜᱤᱧ ᱵᱩᱡᱷᱟᱹᱣᱮᱫᱼᱟ ᱵᱟᱹᱵᱩ᱾ ᱦᱳᱭ, ᱱᱚᱣᱟ ᱨᱟᱱᱤᱧ ᱮᱢᱟᱢ ᱠᱟᱱᱟ, ᱱᱚᱣᱟ ᱨᱟᱱ ᱠᱚ ᱡᱚᱢ ᱦᱚᱪᱚᱭᱮᱯᱮ᱾ ᱟᱨ ᱱᱚᱣᱟ ᱠᱟᱭᱨᱟ ᱠᱚ ᱟᱯᱮᱞ ᱠᱚᱧ ᱮᱢᱟᱢ ᱠᱟᱱᱟ, ᱱᱚᱣᱟ ᱠᱚ ᱡᱚᱢ ᱦᱚᱪᱚᱭᱮᱯᱮ᱾ ᱟᱨ ᱯᱟᱹᱣᱨᱟᱹ ᱦᱟᱺᱰᱤ ᱫᱚ ᱮᱠᱟᱞ ᱟᱞᱚᱯᱮ ᱧᱩ ᱦᱚᱪᱚᱣᱟᱭᱟ, ᱟᱨ ᱵᱟᱝᱠᱷᱟᱱ ᱱᱩᱭ ᱫᱚ ᱵᱟᱭ ᱵᱟᱧᱪᱟᱜ ᱜᱮᱭᱟ᱾ ᱢᱟᱞᱮ ᱢᱟᱹᱭ, ᱛᱮᱦᱮᱧ ᱠᱷᱚᱱ ᱱᱚᱣᱟ ᱯᱟᱹᱣᱨᱟᱹ ᱵᱳᱛᱚᱞ ᱫᱚ ᱟᱢ ᱫᱚ ᱚᱠᱚᱭ ᱩᱠᱩᱱ ᱛᱮ ᱟᱞᱮ ᱟᱛᱳ ᱫᱚᱢ ᱦᱮᱡ ᱟᱠᱟᱱᱟ? ᱯᱟᱹᱣᱨᱟᱹ ᱵᱳᱛᱚᱞ ᱫᱚ ᱪᱮᱫᱟᱜ ᱮᱢ ᱡᱚᱢᱟ ᱜᱤᱰᱤ ᱠᱮᱫᱟ? ᱚᱠᱚᱭ ᱩᱠᱩᱱ ᱛᱮᱢ ᱡᱚᱢᱟ ᱜᱤᱰᱤ ᱠᱮᱫᱟ? ᱪᱤᱠᱟᱹᱛᱮ ᱱᱩᱭ ᱚᱱᱨᱚᱡ ᱜᱮ ᱢᱚᱪᱟ ᱨᱮ ᱯᱟᱹᱣᱨᱟᱹ ᱵᱚ ᱫᱩᱞᱟᱭᱟ? ᱮᱭᱟ, ᱥᱟᱱᱛᱟᱲ ᱥᱮᱱ ᱪᱤᱞᱤ ᱠᱟᱱᱟᱭᱟ? ᱥᱟᱱᱛᱟᱲ ᱢᱟᱱᱟ ᱠᱟᱛᱷᱟ ᱠᱚᱫᱚ ᱟᱸᱡᱚᱢᱟ ᱥᱮ ᱵᱟᱝᱟ? ᱟᱯᱮ ᱞᱮᱠᱟᱱ ᱵᱷᱚᱫᱨᱚ ᱦᱚᱲ ᱦᱮᱡ ᱠᱟᱛᱮ ᱜᱮ ᱱᱚᱣᱟ ᱱᱤᱨᱟᱹᱱ ᱥᱟᱶᱛᱟ ᱫᱚᱯᱮ ᱵᱤᱨ ᱵᱟᱹᱱᱩᱢ ᱪᱟᱵᱟ ᱠᱮᱭᱟ᱾ ᱩᱱᱟᱹᱜ ᱡᱩᱫᱤ ᱟᱹᱠᱤᱞ ᱜᱮᱭᱟᱱ ᱛᱮᱯᱮ ᱠᱤᱥᱟᱹᱬ ᱠᱚᱜᱼᱟ, ᱛᱚᱵᱮ ᱥᱟᱱᱛᱟᱲ ᱱᱤᱛ ᱦᱚᱸ ᱡᱩᱢᱤᱫ ᱵᱟᱝᱯᱮ ᱛᱟᱦᱮᱸ ᱫᱟᱲᱮᱭᱟᱜ ᱠᱟᱱ ᱪᱤᱠᱟᱹᱛᱮ? ᱛᱚᱵᱮ ᱵᱟᱹᱵᱩ, ᱟᱞᱮ ᱦᱟᱺᱰᱤ ᱯᱟᱹᱣᱨᱟᱹ ᱞᱮ ᱧᱩᱭ ᱨᱮᱦᱚᱸ, ᱟᱛᱳ ᱨᱮᱱᱟᱜ ᱡᱩᱢᱤᱫ ᱫᱚ ᱟᱹᱰᱤ ᱨᱟᱴ ᱯᱟᱴ ᱞᱮ ᱫᱚᱦᱚ ᱟᱠᱟᱫᱟ᱾ ᱛᱚᱵᱮ ᱵᱟᱹᱵᱩ, ᱟᱯᱮ ᱞᱮᱠᱟ ᱯᱚᱱᱰᱤᱛ ᱠᱟᱛᱮ ᱫᱚ ᱥᱟᱶᱛᱟ ᱨᱮᱱᱟᱜ ᱵᱟᱨᱚᱴᱟ ᱫᱚ ᱛᱤᱥ ᱨᱮᱦᱚᱸ ᱵᱟᱝᱞᱮ ᱵᱟᱨᱚᱴᱟ ᱵᱟᱡᱟᱣᱟ᱾ ᱟᱞᱮ ᱦᱟᱺᱰᱤ ᱯᱟᱹᱣᱨᱟᱹ ᱧᱩ ᱛᱮ ᱟᱞᱮ ᱞᱮ ᱜᱩᱡᱩᱜᱼᱟ, ᱢᱮᱱᱠᱷᱟᱱ ᱟᱯᱮ ᱫᱚ ᱵᱟᱝ ᱯᱮ ᱜᱩᱡᱩᱜᱼᱟ ᱵᱟᱹᱵᱩ᱾ ᱢᱟᱹᱞᱤ ᱢᱟᱹᱭ, ᱟᱞᱮ ᱠᱚᱣᱟᱜ ᱠᱟᱛᱷᱟ ᱠᱚ ᱵᱟᱝ ᱢᱟᱱᱟᱣ ᱵᱟᱛᱟᱣ ᱠᱟᱛᱮ ᱱᱩᱭ ᱠᱚᱲᱟ ᱫᱚ ᱪᱤᱠᱟᱹᱛᱮᱢ ᱵᱩᱞᱟᱹᱣ ᱟᱹᱜᱩ ᱠᱮᱫᱮᱭᱟ? ᱮᱨᱟ ᱠᱩᱲᱤ ᱧᱮᱞᱛᱮ ᱢᱮᱫ ᱵᱟᱝ ᱡᱟᱹᱯᱤᱫᱚᱜ ᱠᱟᱱ ᱛᱟᱭᱟ᱾ ᱟᱞᱮ ᱟᱛᱳ ᱨᱮᱱ ᱠᱩᱲᱤ ᱠᱚ ᱵᱟᱦᱨᱮ ᱟᱛᱳ ᱨᱮᱱ ᱠᱚᱲᱟ ᱦᱟᱹᱨᱤᱫ ᱟᱨ ᱢᱟᱨᱮ ᱡᱚᱡᱚ ᱯᱚᱴᱚᱢ ᱨᱮᱱᱟᱜ ᱩᱞᱤ ᱫᱟᱜ ᱥᱟᱰᱮ ᱫᱩᱞᱟᱹᱲ ᱵᱟᱝᱞᱮ ᱫᱤᱱᱟᱹᱲ ᱦᱚᱪᱚ ᱟᱠᱚ ᱜᱮᱭᱟ᱾ ᱢᱟᱛᱟᱞ ᱞᱮ ᱦᱩᱭ ᱫᱟᱲᱮᱭᱟᱜᱼᱟ, ᱢᱮᱱᱠᱷᱟᱱ ᱫᱩᱞᱟᱹᱲ ᱛᱮᱫᱚ ᱯᱟᱛᱟᱞᱯᱩᱨᱤ ᱤᱪᱟᱹᱜ ᱨᱟᱡᱽ ᱞᱮᱸᱰᱮᱫ ᱨᱟᱡᱽ ᱴᱷᱮᱱ ᱞᱮ ᱥᱮᱴᱮᱨ ᱫᱟᱲᱮᱭᱟᱠᱚᱣᱟ᱾ ᱮᱭᱟ, ᱟᱹᱰᱤ ᱜᱷᱟᱹᱲᱤᱡ ᱥᱟᱥᱛᱨᱚ ᱨᱮᱱᱟᱜ ᱠᱟᱛᱷᱟ ᱞᱟᱹᱭ ᱞᱮᱠᱷᱟᱱ ᱟᱵᱚᱣᱟᱜ ᱨᱟᱹᱜᱤ ᱞᱟᱲᱮᱡ ᱫᱟᱲᱮᱭᱟᱜ ᱛᱟᱵᱚᱱᱟ᱾ ᱦᱳᱭ ᱵᱟᱹᱵᱩ᱾ ᱡᱟᱦᱟᱸ ᱨᱟᱹᱜᱤ ᱛᱮ ᱟᱵᱚ ᱵᱚᱱ ᱦᱮᱡ ᱞᱮᱱᱟ, ᱚᱱᱟᱜᱮ ᱯᱳᱭᱞᱳ ᱵᱚᱱ ᱚᱥᱨᱟ ᱞᱮᱜᱮ᱾ ᱢᱟ, ᱢᱟ, ᱚᱱᱟ ᱩᱥᱟᱹᱨᱟ ᱚᱱᱟ ᱠᱟᱹᱢᱤ ᱜᱚᱫ ᱯᱮ ᱢᱟ᱾ ᱱᱟᱣᱟ ᱯᱮᱲᱟ ᱞᱮᱠᱟ ᱠᱟᱭᱨᱟ ᱠᱚ ᱟᱯᱮᱞ ᱠᱚ ᱟᱹᱜᱩ ᱠᱟᱛᱮ ᱦᱮᱡ ᱜᱚᱫ ᱟᱠᱟᱱᱟ᱾ ᱠᱚᱲᱟ ᱠᱚ, ᱢᱟ ᱱᱚᱣᱟ ᱠᱟᱭᱨᱟ ᱠᱚ ᱯᱳᱭᱞᱳ ᱵᱚᱱ ᱡᱚᱢ ᱞᱮᱜᱮ, ᱛᱟᱨᱯᱚᱨᱮ ᱱᱩᱭ ᱫᱚᱵᱚᱱ ᱥᱟᱠᱟᱢ ᱞᱟᱛᱟᱨ ᱜᱚᱫ ᱠᱟᱭᱟ᱾ ᱦᱮᱸ ᱵᱟᱹᱵᱩ, ᱥᱟᱠᱟᱢ ᱞᱟᱛᱟᱨ᱾ ᱦᱮᱸ, ᱦᱮᱸ, ᱢᱟ ᱚᱱᱟ ᱟᱯᱮᱞ ᱠᱚ ᱡᱚᱢ ᱪᱟᱵᱟᱭ ᱞᱟᱹᱜᱤᱫ ᱯᱮ ᱢᱟ᱾ ᱡᱚᱢ ᱵᱤᱱ ᱢᱟ᱾ ᱮᱭᱟ ᱵᱟᱹᱵᱩ, ᱥᱟᱵ ᱵᱤᱱ ᱥᱮ᱾ ᱵᱟᱝᱟ, ᱥᱟᱵ ᱵᱤᱱ᱾ ᱱᱚᱣᱟ ᱫᱚ ᱤᱧ ᱵᱟᱵᱟ ᱞᱟᱹᱜᱤᱫ ᱮᱢ ᱠᱟᱫᱟᱭ ᱰᱟᱠᱛᱟᱨ ᱵᱟᱹᱵᱩ᱾ ᱱᱚᱣᱟ ᱡᱚᱢ ᱞᱮᱠᱷᱟᱱ ᱤᱧ ᱵᱟᱵᱟ ᱵᱮᱥᱚᱜᱼᱟ᱾ ᱟᱹᱵᱤᱱ ᱫᱚ ᱨᱮᱡᱮ ᱵᱤᱱ ᱥᱮ ᱢᱟ, ᱨᱮᱡᱮ ᱵᱤᱱ ᱡᱚᱢ ᱢᱟ᱾ ᱵᱟᱝᱟ᱾ ᱡᱚᱢ ᱵᱤᱱ᱾ ᱮ ᱵᱟᱹᱵᱩ, ᱤᱧ ᱢᱤᱫᱴᱟᱝ ᱮᱢᱟᱹᱧ ᱯᱮᱭᱟ᱾ ᱮ ᱵᱤᱴᱤ, ᱮ ᱵᱤᱴᱤ, ᱢᱟᱱᱟ ᱠᱚᱢ ᱨᱮ ᱵᱤᱴᱤ᱾ ᱵᱟᱝᱟ᱾ ᱮ ᱵᱟᱹᱵᱩ᱾ ᱟᱞᱚᱯᱮ ᱡᱚᱢᱟ᱾ ᱟᱞᱚᱯᱮ ᱵᱟᱹᱵᱩ᱾ ᱟᱨ ᱱᱩᱭ ᱰᱟᱠᱛᱟᱨ ᱫᱚ ᱢᱟᱥᱮ ᱥᱚᱠᱛᱚ ᱫᱷᱩᱞᱟᱹᱭᱮ ᱯᱮ ᱢᱟᱥᱮ, ᱫᱟᱞᱮ ᱯᱮ᱾ ᱫᱟᱞᱮ ᱯᱮ᱾ ᱵᱟᱝᱟ! ᱟᱞᱚᱯᱮ ᱫᱟᱞᱮᱭᱟ! ᱟᱞᱚᱯᱮ ᱫᱟᱞᱮᱭᱟ! ᱫᱟᱞᱮ ᱵᱤᱱ! ᱪᱮᱫ ᱦᱚᱸ ᱵᱟᱭ ᱪᱤᱠᱟᱹ ᱠᱟᱫᱟ! ᱪᱮᱫ ᱦᱚᱸ ᱵᱟᱭ ᱨᱟᱲᱮᱡ ᱩᱛᱟᱹᱨ ᱛᱟᱭ ᱵᱤᱱ᱾ ᱡᱟᱸᱜᱟ ᱠᱚ, ᱡᱟᱸᱜᱟ ᱠᱚ ᱧᱮᱞ ᱛᱟᱵᱤᱱ, ᱠᱟᱹᱲᱡᱩᱜ ᱠᱟᱱ ᱛᱟᱭᱟ ᱥᱮ ᱵᱟᱝ? ᱧᱮᱞ ᱵᱤᱱ᱾ ᱵᱟᱝ, ᱵᱟᱝ, ᱟᱢ ᱫᱚ ᱱᱚᱣᱟ ᱟᱹᱛᱩ ᱨᱮ ᱦᱮᱡ ᱠᱟᱛᱮ ᱜᱮ ᱛᱚᱢ ᱵᱟᱹᱲᱤᱡ ᱟᱠᱟᱫ᱾ ᱢᱮᱱ ᱦᱚᱪᱚ ᱵᱤᱱ᱾ ᱭᱟ ᱡᱚᱢᱟ, ᱩᱱᱤ ᱫᱚ ᱠᱮᱴᱮᱡ ᱧᱚᱜ ᱵᱟᱭ ᱵᱩᱡᱽ ᱠᱟᱛᱮ᱾ ᱠᱚᱲᱟ ᱠᱚ, ᱢᱟ ᱥᱟᱵᱮ ᱯᱮ, ᱱᱩᱭ ᱢᱟ ᱱᱮᱛᱟᱨ ᱫᱚᱵᱚᱱ ᱥᱟᱹᱦᱤ ᱜᱚᱫ ᱠᱟᱭᱟ᱾ ᱦᱮᱸ, ᱦᱮᱸ᱾ ᱭᱟ, ᱜᱚᱜᱮ ᱵᱤᱱ᱾ ᱠᱚᱲᱟ ᱜᱤᱫᱽᱨᱟᱹ ᱠᱟᱱᱟ ᱯᱮᱭᱟ, ᱟᱯᱮ ᱜᱮ ᱜᱚᱜᱮ ᱛᱟᱵᱚᱱ ᱯᱮ᱾ ᱜᱚᱜᱮ ᱵᱤᱱ᱾ ᱜᱚᱜᱮ ᱵᱤᱱ᱾ ᱦᱟᱱᱛᱮ ᱨᱮᱵᱚᱱ ᱥᱟᱹᱦᱤ ᱡᱩᱛ ᱠᱟᱭ, ᱜᱚᱜᱮ ᱵᱤᱱ ᱢᱟ᱾ ᱦᱳᱭ ᱵᱤᱴᱤ, ᱩᱱᱤ ᱯᱮᱲᱟ ᱵᱟᱹᱵᱩ ᱫᱚ ᱡᱟᱦᱟᱸ ᱞᱮᱠᱟ ᱛᱮᱜᱮ ᱞᱟᱝ ᱵᱟᱧᱪᱟᱣ᱾ ᱞᱚᱜᱚᱱ ᱪᱟᱞᱟᱜ ᱵᱤᱱ ᱫᱚ, ᱞᱚᱜᱚᱱ ᱪᱟᱞᱟᱜ ᱵᱤᱱ ᱫᱚ᱾ ᱵᱟᱯ ᱨᱮ ᱵᱟᱯ, ᱠᱚᱲᱟ ᱠᱚ ᱪᱮᱫ ᱭᱟ ᱠᱚ ᱨᱟᱹᱜᱤᱭᱟ᱾ ᱥᱮᱸᱜᱮᱞ ᱥᱩᱥᱩᱨ ᱵᱟᱝ ᱞᱮᱠᱟ ᱠᱚ ᱦᱮᱡ ᱮᱱᱟ ᱟᱨ ᱠᱚ ᱥᱮᱱ ᱮᱱᱟ᱾ ᱴᱮᱯᱟ ᱫᱟᱫᱟ᱾ ᱦᱮᱸ, ᱞᱤᱯᱟᱹ ᱵᱚᱠᱚᱧ᱾ ᱪᱚᱞᱚ ᱞᱟᱝ ᱟᱞᱟᱝ ᱦᱚᱸ ᱵᱟᱹᱵᱟᱹᱭ ᱛᱮ᱾ ᱦᱮᱸ, ᱪᱚᱞᱚ᱾ ᱫᱮ ᱞᱚᱜᱚᱱ ᱟᱹᱜᱩ ᱦᱚᱫᱮ ᱵᱤᱱ, ᱫᱮ, ᱫᱮ, ᱫᱮ᱾ ᱭᱟ, ᱚᱸᱰᱮ ᱫᱚᱦᱚᱭ ᱵᱤᱱ᱾ ᱫᱚᱦᱚᱭ ᱵᱤᱱ ᱥᱮ ᱵᱟᱝ? ᱮᱭᱟ, ᱱᱩᱭᱟᱜ ᱵᱚᱦᱚᱜ ᱫᱚ ᱵᱟᱝ ᱫᱟᱞ ᱞᱟᱹᱦᱩᱫ ᱞᱮᱠᱷᱟᱱ ᱵᱟᱝ ᱞᱚ ᱛᱚᱨᱚᱡ ᱦᱚᱫᱚᱜ ᱛᱟᱭᱟ᱾ ᱟᱯᱮ ᱫᱟᱞ ᱯᱷᱚᱨᱟ ᱞᱮᱛᱟᱭ ᱜᱤᱧ᱾ ᱫᱟᱞᱮ ᱢᱮ, ᱫᱟᱞᱮ ᱢᱮ᱾ ᱵᱚᱦᱚᱜ ᱫᱟᱞ ᱢᱮ, ᱮᱠᱫᱚᱢ ᱵᱚᱦᱚᱜ ᱨᱮ᱾ ᱦᱳᱭ, ᱩᱛᱟᱹᱨᱚᱜ᱾ ᱭᱟ, ᱚᱠᱚᱭ ᱠᱚ ᱜᱳᱞ ᱟᱸᱡᱚᱢ ᱮᱱᱟ ᱥᱮ? ᱚᱛᱮ, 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 ᱚᱛᱮ᱾ ᱮᱭᱟ, ᱵᱟᱹᱵᱩ ᱠᱚ, ᱭᱟ, ᱠᱩᱞᱠᱩᱞᱤ ᱟᱸᱡᱚᱢᱚᱜ ᱠᱟᱱᱟ, ᱭᱟ᱾ ᱮᱭᱟ᱾ ᱫᱟᱹᱲ ᱪᱚᱯ ᱭᱟ, ᱮᱭ, ᱮᱭ, ᱭᱟ, ᱠᱚᱲᱟ ᱠᱚ᱾ ᱪᱚᱯ ᱭᱟ᱾ ᱦᱟᱭ, ᱟᱸᱡᱚᱢ ᱯᱮ, ᱩᱱᱠᱩ ᱠᱚ ᱦᱤᱡᱩᱜ ᱠᱟᱱᱟ ᱟᱹᱰᱤ ᱨᱟᱹᱜᱤ ᱠᱤᱱᱛᱩ᱾ ᱟᱯᱮ ᱞᱚᱜᱚᱱ ᱫᱟᱹᱲ ᱯᱩᱪᱩᱭ ᱯᱮ ᱢᱟ᱾ ᱪᱚᱞᱚ ᱯᱮ, ᱪᱚᱞᱚ, ᱪᱚᱞᱚ, ᱪᱚᱞᱚ᱾ ᱭᱟ, ᱭᱟ, ᱟᱞᱚ ᱯᱮ ᱵᱟᱹᱜᱤᱭᱟᱹᱧᱟ, ᱦᱟᱲᱟᱢ ᱦᱚᱲ ᱭᱟ᱾ ᱟᱯᱮ ᱩᱥᱟᱹᱨᱟ ᱥᱮᱯᱷᱟᱞᱤ ᱢᱟᱹᱭ, ᱟᱯᱮ ᱟᱛᱳ ᱨᱮᱱ ᱦᱚᱲ ᱫᱚ ᱥᱮᱸᱜᱮᱞ ᱥᱤᱸᱫᱩᱨ ᱵᱟᱝ ᱞᱮᱠᱟ ᱜᱮᱠᱚ ᱡᱟᱹᱞᱤᱢᱟ᱾ ᱚᱱᱟ ᱛᱮᱜᱮ ᱛᱚᱧ ᱢᱟᱱᱟ ᱞᱮᱫ ᱢᱮᱭᱟ᱾ ᱢᱟᱱᱟ ᱢᱟᱛᱚᱢ ᱢᱟᱱᱟ ᱞᱮᱫᱤᱧ ᱜᱮᱭᱟ, ᱢᱮᱱᱠᱷᱟᱱ ᱤᱧ ᱵᱟᱹᱧ ᱪᱟᱞᱟᱣ ᱞᱮᱱᱠᱷᱟᱱ ᱟᱢ ᱵᱟᱵᱟ ᱫᱚ ᱵᱚᱸᱜᱟ ᱴᱷᱮᱱᱮ ᱡᱚᱢ ᱦᱚᱪᱚ ᱠᱚᱜ ᱫᱚ ᱯᱟᱸᱡᱟ ᱯᱤᱪᱷᱟᱹ ᱨᱮ ᱥᱟᱨᱟ ᱨᱟᱠᱟᱵ ᱩᱛᱟᱹᱨ ᱞᱮᱱᱟ᱾ ᱢᱟᱹᱞᱤ ᱢᱟᱹᱭ, ᱤᱧᱟᱜ ᱟᱢ ᱴᱷᱮᱱ ᱢᱤᱫᱴᱟᱝ ᱜᱮ ᱱᱮᱦᱚᱨ, ᱪᱚᱞᱚ ᱟᱞᱮ ᱚᱲᱟᱜ ᱪᱷᱟᱴᱠᱟ ᱛᱮ ᱥᱩᱛᱩᱜ ᱤᱫᱤ ᱦᱚᱴᱚ ᱠᱟᱹᱧ ᱢᱮ᱾ ᱦᱳᱭ, ᱪᱚᱞᱚ ᱯᱮᱲᱟ ᱫᱟᱫᱟ, ᱯᱮᱲᱟ ᱵᱟᱹᱵᱩ, ᱛᱟᱲᱟᱢ ᱢᱮ, ᱪᱚᱞᱚ᱾ ᱯᱮᱲᱟ ᱵᱟᱹᱵᱩ, ᱟᱞᱮ ᱠᱷᱟᱹᱛᱤᱨ ᱛᱮ ᱟᱹᱰᱤ ᱱᱤᱨᱢᱟᱭᱟ ᱜᱮ ᱫᱟᱞᱮᱢ ᱡᱚᱢ ᱠᱮᱭᱟ ᱯᱮᱲᱟ ᱵᱟᱹᱵᱩ᱾ ᱤᱠᱟᱹ ᱠᱟᱞᱮ ᱢᱮ ᱯᱮᱲᱟ ᱵᱟᱹᱵᱩ, ᱟᱞᱮ ᱫᱚ ᱤᱠᱟᱹ ᱠᱟᱞᱮ ᱢᱮ᱾ ᱯᱮᱲᱟ ᱟᱭᱳ, ᱵᱟᱰᱟᱭᱟᱹᱧ ᱟᱯᱮ ᱟᱛᱳ ᱨᱮᱱ ᱦᱚᱲ ᱫᱚᱠᱚ ᱱᱚᱝᱠᱟᱱ ᱜᱮᱭᱟ᱾ ᱩᱱᱠᱩᱣᱟᱜ ᱦᱤᱥᱟᱹᱞᱤᱭᱟᱹ ᱦᱤᱥᱟᱹᱥᱩᱭᱟᱹ ᱢᱚᱱᱮᱨᱮ ᱫᱩᱞᱟᱹᱲ ᱡᱷᱟᱨᱱᱟ ᱫᱟᱜ ᱥᱮᱛᱮᱧ ᱞᱟᱹᱜᱤᱫ ᱤᱧ ᱫᱚᱧ ᱪᱟᱞᱟᱣ ᱞᱮᱱᱟ᱾ ᱵᱟᱰᱟᱭᱟᱹᱧ ᱟᱯᱮ ᱟᱛᱳ ᱦᱚᱲ ᱫᱚ ᱢᱩᱨᱩᱠ ᱫᱚᱨᱭᱟ ᱨᱮ ᱫᱟᱭᱟ ᱜᱮᱯᱮ ᱵᱚᱦᱮᱞᱚᱜ ᱠᱟᱱᱟ᱾ ᱦᱳᱭ ᱯᱮᱲᱟ ᱵᱟᱹᱵᱩ᱾ ᱵᱚᱸᱜᱟ ᱴᱷᱮᱱ ᱯᱮ ᱡᱚᱢ ᱦᱚᱪᱚᱜ ᱠᱟᱱᱟ᱾ ᱯᱮᱲᱟ ᱟᱭᱳ, ᱤᱧ ᱯᱮ ᱫᱟᱞ ᱟᱠᱟᱫᱤᱧ ᱨᱮᱦᱚᱸ ᱟᱯᱮ ᱟᱛᱳ ᱨᱮᱱ ᱦᱚᱲ ᱫᱚᱧ ᱵᱟᱧᱪᱟᱣ ᱠᱚᱜᱮᱭᱟ ᱯᱮᱲᱟ ᱟᱭᱳ᱾ ᱯᱮᱲᱟ ᱵᱟᱹᱵᱩ᱾ ᱯᱮᱲᱟ ᱟᱭᱳ, ᱟᱹᱵᱤᱱ ᱴᱷᱮᱱ ᱤᱧᱟᱜ ᱡᱟᱹᱥᱛᱤ ᱫᱚ ᱱᱮᱦᱚᱨ ᱵᱟᱹᱱᱩᱜ ᱟᱱᱟ, ᱠᱷᱟᱹᱞᱤ ᱟᱞᱮᱭᱟᱜ ᱚᱲᱟᱜ ᱪᱷᱟᱴᱠᱟ ᱛᱮ ᱥᱚᱛᱚ ᱤᱫᱤ ᱦᱚᱴᱚ ᱠᱟᱹᱧ ᱵᱤᱱ᱾ ᱦᱳᱭ ᱵᱟᱹᱵᱩ, ᱪᱚᱞᱚ, ᱵᱟᱹᱭ ᱵᱟᱹᱭ ᱛᱮ ᱛᱟᱲᱟᱢ ᱢᱮ᱾ ᱫᱮᱥ ᱪᱚ ᱟᱹᱪᱩᱨᱮ, ᱫᱤᱥᱚᱢ ᱪᱚ ᱢᱤᱦᱩᱨᱮ, ᱡᱤᱭᱚᱱ ᱨᱮᱢᱟ ᱦᱤᱸᱥᱟᱹ ᱥᱮᱸᱜᱮᱞ ᱫᱩᱜᱩᱨ ᱫᱩᱜᱩᱨᱮ᱾ ᱨᱟᱜ ᱨᱚᱫᱷᱚᱱ ᱫᱷᱟᱹᱨᱛᱤ ᱛᱟᱞᱟ ᱫᱟᱭᱟ ᱜᱮ ᱛᱟᱠᱮᱨᱮ᱾ ᱠᱚᱲᱟᱢ ᱪᱮᱛᱟᱱ ᱦᱤᱰᱤᱨ ᱦᱤᱰᱤᱨ ᱢᱮᱫ ᱫᱟᱜ ᱡᱚᱨᱚᱭᱮᱱ᱾ ᱨᱟᱜ ᱨᱚᱫᱷᱚᱱ ᱫᱷᱟᱹᱨᱛᱤ ᱛᱟᱞᱟ ᱫᱟᱭᱟ ᱜᱮ ᱛᱟᱠᱮᱨᱮ᱾ ᱠᱚᱲᱟᱢ ᱪᱮᱛᱟᱱ ᱦᱤᱰᱤᱨ ᱦᱤᱰᱤᱨ ᱢᱮᱫ ᱫᱟᱜ ᱡᱚᱨᱚᱭᱮᱱ᱾ ᱵᱚᱭᱦᱟ ᱢᱟᱭᱟᱢ ᱥᱟᱹᱜᱟᱹᱭ, ᱟᱞᱚᱢ ᱥᱤᱭᱟᱹᱲ ᱮ ᱜᱚ ᱪᱟᱸᱫᱚ, ᱟᱞᱚᱢ ᱡᱤᱭᱟᱹᱲᱟ᱾ ᱨᱟᱜ ᱨᱚᱫᱚᱱ ᱫᱷᱟᱹᱨᱛᱤ ᱛᱟᱞᱟ, ᱫᱟᱭᱟ ᱜᱮ ᱛᱟᱠᱮᱨ᱾ ᱠᱚᱲᱟᱢ ᱪᱮᱛᱟᱱ ᱦᱤᱰᱤᱨ ᱦᱤᱰᱤᱨ ᱢᱮᱫ ᱫᱟᱜ ᱡᱚᱨᱚᱭᱮᱱ᱾ ᱨᱟᱜ ᱨᱚᱫᱚᱱ ᱫᱷᱟᱹᱨᱛᱤ ᱛᱟᱞᱟ, ᱫᱟᱭᱟ ᱜᱮ ᱛᱟᱠᱮᱨ᱾ ᱠᱚᱲᱟᱢ ᱪᱮᱛᱟᱱ ᱦᱤᱰᱤᱨ ᱦᱤᱰᱤᱨ ᱢᱮᱫ ᱫᱟᱜ ᱡᱚᱨᱚᱭᱮᱱ᱾ ᱟᱢ ᱫᱚ ᱪᱮᱞᱮ ᱞᱮᱠᱟᱱ ᱦᱚᱲ ᱠᱟᱱᱟᱢ ᱵᱷᱟᱞᱟ? ᱦᱚᱯᱚᱱ ᱠᱚ ᱫᱟᱞ ᱜᱚᱡ ᱞᱮᱠᱷᱟᱱ ᱟᱢ ᱠᱤ ᱵᱚᱜᱮᱢ ᱵᱩᱡᱷᱟᱹᱣ ᱜᱮᱭᱟ? ᱥᱟᱨᱟ ᱵᱮᱲᱟ ᱦᱚᱲ ᱫᱚ ᱦᱚᱲ ᱜᱚᱡ ᱦᱚᱲ ᱠᱟᱱᱟ ᱠᱚ, ᱢᱟᱛᱟᱞ ᱵᱷᱟᱝ ᱠᱟᱲᱟ ᱦᱚᱲ ᱠᱟᱱᱟ ᱠᱚ᱾ ᱦᱚᱯᱚᱱ ᱵᱟᱹᱵᱩ ᱫᱟᱞ ᱨᱮᱱᱟᱜ ᱦᱟᱞᱟ ᱵᱟᱝ ᱯᱮ ᱦᱟᱛᱟᱣ ᱞᱮᱠᱷᱟᱱ ᱤᱧ ᱫᱚ ᱡᱤᱣᱤ ᱨᱮ ᱥᱩᱠ ᱜᱮ ᱵᱟᱹᱧ ᱵᱩᱡᱷᱟᱹᱣ ᱮᱫᱟ᱾ ᱭᱟ, ᱟᱹᱣᱦᱟᱹ ᱟᱹᱣᱦᱟᱹ ᱫᱚ ᱪᱮᱫᱟᱜ ᱮᱢ ᱜᱩᱞᱤᱜᱼᱟ? ᱞᱟᱹᱭ ᱠᱟᱱ ᱢᱤᱭᱟᱹᱧ ᱛᱚ, ᱦᱟᱞᱟ ᱫᱚ ᱦᱟᱛᱟᱣ ᱛᱮᱜᱮ ᱦᱩᱭᱩᱜᱼᱟ᱾ ᱵᱤᱨᱮᱱ ᱵᱟᱹᱵᱩ, ᱦᱟᱞᱟ ᱦᱟᱛᱟᱣ ᱞᱮᱠᱷᱟᱱ ᱫᱚ ᱞᱟᱹᱜᱤᱫ ᱫᱚ ᱱᱮᱰᱟ ᱜᱚᱰᱟ ᱞᱮᱠᱷᱟᱱ ᱫᱚ ᱵᱟᱝ ᱜᱟᱱᱚᱜᱼᱟ, ᱪᱮᱫᱟᱜ ᱥᱮ ᱯᱟᱯᱤ ᱴᱷᱮᱱ ᱫᱚ ᱯᱟᱯᱤ ᱜᱮ ᱥᱟᱡᱟ ᱦᱩᱭᱩᱜ ᱛᱟᱵᱚᱱᱟ, ᱵᱤᱨᱮᱱ ᱵᱟᱹᱵᱩ᱾ ᱢᱤᱞᱚᱱ ᱵᱟᱹᱵᱩ ᱜᱚᱡᱮ ᱞᱟᱹᱜᱤᱫ ᱱᱩᱠᱩ ᱟᱲᱠᱷᱮᱭᱟ ᱢᱟᱛᱟᱞ ᱢᱤᱞᱚᱱ ᱵᱟᱹᱵᱩ ᱵᱤᱨ ᱛᱮ ᱜᱚᱜ ᱠᱟᱛᱮ ᱠᱚ ᱤᱫᱤ ᱞᱮᱫᱮᱭᱟ᱾ ᱢᱤᱞᱚᱱ ᱵᱟᱹᱵᱩ ᱫᱚ ᱪᱮᱫ ᱮ ᱠᱟᱹᱭ ᱞᱮᱫᱟ? ᱩᱱᱤ ᱫᱚ ᱰᱟᱠᱛᱟᱨ ᱞᱮᱠᱟᱛᱮ ᱨᱩᱜᱤ ᱨᱟᱱ ᱵᱮᱥ ᱞᱟᱹᱜᱤᱫ ᱜᱮᱛᱚᱭ ᱪᱟᱞᱟᱣ ᱞᱮᱱᱟ᱾ ᱮᱭᱟ, ᱡᱟᱦᱟᱸ ᱟᱛᱳ ᱦᱚᱲ, ᱡᱟᱦᱟᱸ ᱟᱛᱳ ᱦᱚᱲ ᱥᱤᱧ ᱧᱤᱫᱟᱹ ᱯᱟᱹᱣᱨᱟᱹ ᱦᱟᱺᱰᱤ ᱨᱮᱠᱚ ᱡᱚᱵᱮ ᱠᱚᱜᱼᱟ, ᱚᱱᱟ ᱟᱛᱳ ᱦᱚᱲ ᱫᱚ ᱨᱩᱣᱟᱹ ᱦᱟᱹᱥᱩ ᱨᱮ ᱨᱟᱱ ᱚᱡᱷᱟ ᱜᱮᱠᱚ ᱯᱟᱸᱡᱟ ᱠᱚᱣᱟ᱾ ᱛᱷᱤᱨ ᱟᱠᱟᱱ ᱫᱚ? ᱟᱛᱳ ᱨᱮ ᱡᱚᱜᱽ ᱢᱟᱹᱡᱷᱤ ᱜᱚᱰᱮᱛ ᱠᱚᱣᱟᱜ ᱠᱟᱛᱷᱟ ᱫᱚ ᱞᱩᱛᱩᱨ ᱨᱮ ᱵᱚᱞᱚᱣᱟᱢ ᱠᱟᱱᱟ ᱥᱮ ᱵᱟᱝᱟ? ᱰᱟᱠᱛᱟᱨ, ᱱᱚᱣᱟ ᱟᱛᱳ ᱦᱚᱲ ᱫᱚ ᱰᱟᱠᱛᱟᱨ, ᱢᱟᱥᱴᱟᱨ, ᱵᱮᱨᱤᱥᱴᱟᱨ ᱪᱤᱞᱤ ᱦᱚᱸ ᱵᱟᱝ ᱠᱚ ᱢᱟᱱᱟᱣ ᱵᱟᱛᱟᱣ ᱠᱚᱣᱟ᱾ ᱟᱢ ᱫᱚ ᱦᱚᱯᱚᱱ ᱡᱟᱞᱟ ᱪᱮᱫ ᱮᱢ ᱵᱩᱡᱷᱟᱹᱣᱟ? ᱛᱤᱱᱟᱹᱜ ᱠᱚᱥᱴᱚ ᱦᱟᱨᱠᱮᱛ ᱠᱟᱛᱮ ᱦᱚᱯᱚᱱᱤᱧ ᱦᱟᱨᱟ ᱟᱠᱟᱫᱮ ᱛᱤᱧᱟ᱾ ᱟᱛᱳ ᱨᱮ ᱡᱚᱜᱽ ᱢᱟᱹᱡᱷᱤ ᱜᱚᱰᱮᱛ ᱠᱚ ᱟᱨ ᱟᱛᱳ ᱨᱮᱱ ᱦᱚᱲ ᱠᱚ ᱞᱟᱹᱭ ᱟᱠᱚ ᱢᱮ, ᱦᱚᱯᱚᱱ ᱵᱟᱹᱵᱩ ᱫᱟᱞ ᱨᱮᱱᱟᱜ ᱦᱟᱞᱟ ᱫᱚᱵᱚᱱ ᱦᱟᱛᱟᱣ ᱜᱮᱭᱟ᱾ ᱭᱟ, ᱚᱵᱩᱡᱽ ᱢᱟᱹᱱᱢᱤ ᱫᱟᱞ ᱠᱟᱛᱮ ᱫᱚ ᱪᱮᱫ ᱦᱩᱭᱩᱜᱼᱟ? ᱠᱟᱹᱭ ᱫᱚ ᱩᱱᱠᱩᱣᱟᱜ ᱫᱚ ᱵᱟᱝ ᱠᱟᱱᱟ᱾ ᱠᱟᱹᱭ ᱫᱚ ᱢᱩᱨᱩᱠ ᱫᱚᱥᱟ ᱨᱮᱱᱟᱜ, ᱠᱟᱹᱭ ᱫᱚ ᱦᱟᱺᱰᱤ ᱯᱟᱹᱣᱨᱟᱹ ᱨᱮᱱᱟᱜ᱾ ᱢᱩᱨᱩᱠ ᱢᱟᱹᱱᱢᱤ ᱫᱟᱞ ᱠᱟᱛᱮ ᱫᱚ ᱪᱮᱫ ᱦᱩᱭᱩᱜᱼᱟ? ᱥᱟᱦᱟᱨ ᱵᱮᱲᱟ ᱟᱹᱛᱩ ᱞᱮᱠᱟᱜᱮ ᱟᱭᱢᱟ ᱢᱩᱨᱩᱠ ᱦᱚᱲ ᱢᱮᱱᱟᱜ ᱠᱚᱣᱟ᱾ ᱟᱫᱚ ᱩᱱᱠᱩ ᱫᱚ ᱥᱮᱪᱮᱫ ᱨᱮᱱᱟᱜ ᱢᱟᱨᱥᱟᱞ ᱰᱟᱦᱟᱨ ᱛᱮᱵᱚ ᱟᱹᱜᱩ ᱠᱚᱣᱟ, ᱥᱮ ᱥᱟᱱᱟᱢ ᱠᱚᱛᱮ ᱜᱮᱵᱚᱱ ᱫᱟᱞ ᱜᱩᱰᱜᱩᱰᱟᱹᱣ ᱠᱚᱣᱟ? ᱚᱡᱽ ᱠᱷᱟᱱᱮᱢ ᱫᱟᱞᱮ ᱢᱮ ᱪᱮᱛᱟ, ᱟᱫᱚᱢ ᱪᱚᱜ ᱟᱭᱟ? ᱦᱮᱸ, ᱴᱷᱤᱠ ᱠᱟᱛᱷᱟ ᱜᱮ ᱢᱮᱱ ᱟᱠᱟᱫᱟ᱾ ᱪᱚᱜ ᱠᱟᱛᱮ ᱪᱮᱨᱮᱡ ᱠᱟᱛᱮ ᱟᱞᱟᱝ ᱠᱟᱱᱴᱟ ᱨᱮ ᱥᱤᱠᱷᱱᱟᱹᱛ ᱵᱟᱨᱟᱠ ᱟᱲᱟᱝ ᱪᱮᱣᱮᱡ ᱟᱠᱚ ᱦᱩᱭᱩᱜᱼᱟ᱾ ᱟᱨ ᱱᱚᱣᱟ ᱛᱮ ᱪᱮᱫᱟᱜ ᱵᱟᱯᱮ ᱵᱩᱡᱷᱟᱹᱣᱮᱜᱼᱟ? ᱫᱤᱥᱚᱢ ᱨᱮ ᱥᱟᱜᱟᱞ ᱥᱟᱜᱟᱞ ᱥᱩᱥᱟᱹᱨ ᱜᱟᱶᱛᱟ ᱛᱮᱭᱟᱨ ᱠᱟᱛᱮ, ᱟᱠᱚ ᱟᱠᱚ ᱢᱩᱫᱽᱨᱮ ᱵᱟᱹᱨᱤ ᱵᱟᱨᱟᱠ ᱛᱮᱭᱟᱨ ᱠᱟᱛᱮ ᱥᱟᱶᱛᱟ ᱨᱮᱱ ᱢᱟᱹᱱᱢᱤ ᱠᱚ ᱟᱸᱫᱤᱡ ᱫᱩᱸᱫᱤᱡ ᱪᱟᱵᱟᱭᱮᱫ ᱠᱚᱣᱟ᱾ ᱢᱤᱫ ᱥᱟᱶᱛᱟ ᱨᱮᱱ ᱦᱚᱲ ᱠᱚᱲᱟᱢ ᱪᱮᱴᱟᱜ ᱠᱟᱛᱮ, ᱜᱟᱨᱡᱟᱣ ᱠᱟᱛᱮ ᱠᱚ ᱢᱮᱢᱮᱱ ᱠᱟᱱᱟ, "ᱟᱞᱮ ᱜᱮ ᱫᱤᱞᱜᱟᱹᱨᱤᱭᱟᱹ, ᱥᱟᱶᱛᱟ ᱥᱩᱥᱟᱹᱨᱤᱭᱟᱹ ᱞᱟᱹᱣᱲᱤᱭᱟᱹ ᱫᱚ᱾" ᱟᱨ ᱢᱤᱫ ᱜᱟᱶᱛᱟ ᱨᱮᱱ ᱦᱚᱲ ᱛᱤ ᱦᱩᱨᱞᱟᱹ ᱠᱟᱛᱮ, ᱠᱩᱞ ᱠᱩᱞᱤ ᱠᱟᱛᱮ, "ᱟᱫᱚ ᱵᱟᱵᱚᱱ ᱵᱟᱛᱟᱣᱟ" ᱢᱮᱱ ᱠᱟᱛᱮ, "ᱟᱞᱮ ᱜᱮ ᱟᱥᱚᱞ ᱥᱩᱥᱟᱹᱨᱤᱭᱟᱹ ᱫᱚ᱾" ᱱᱚᱝᱠᱟᱱ ᱥᱩᱥᱟᱹᱨᱤᱭᱟᱹ ᱠᱚᱣᱟᱜ ᱚᱥᱟᱹᱜᱩᱱ ᱠᱟᱹᱢᱤ ᱦᱚᱨᱟ ᱛᱮᱜᱮ ᱛᱮᱦᱮᱧ ᱥᱟᱶᱛᱟ ᱨᱮᱱ ᱢᱟᱹᱱᱢᱤ ᱠᱚ ᱡᱟᱛᱟᱨ ᱠᱷᱟᱛᱟᱨ ᱪᱟᱵᱟᱜ ᱠᱟᱱᱟ, ᱡᱟᱛᱟᱨ ᱠᱷᱟᱛᱟᱨ ᱪᱟᱵᱟᱜ ᱠᱟᱱᱟ᱾ ᱥᱤᱠᱷᱱᱟᱹᱛᱟᱱ ᱦᱚᱲ ᱠᱚᱜᱮ ᱡᱩᱫᱤ ᱱᱚᱝᱠᱟᱱ ᱟᱲᱠᱷᱟᱭᱟ ᱞᱮᱠᱟ ᱵᱚᱱ ᱠᱟᱹᱢᱤᱭᱟ, ᱛᱚᱵᱮ ᱠᱷᱟᱱ ᱢᱩᱨᱩᱠ ᱦᱚᱲ ᱫᱚ ᱪᱮᱫ ᱠᱚ ᱪᱤᱠᱟᱹᱭᱟ? ᱢᱮᱱᱠᱷᱟᱱ ᱵᱤᱨᱟᱹᱢ ᱵᱟᱹᱵᱩ? ᱢᱮᱱᱠᱷᱟᱱ ᱫᱚ ᱵᱟᱝᱟ ᱥᱩᱱᱟᱹ ᱵᱟᱹᱡᱤ᱾ ᱟᱵᱚ ᱟᱛᱳ ᱨᱮ ᱪᱮᱫ ᱞᱮᱠᱟ ᱥᱮᱪᱮᱫ ᱫᱚ ᱢᱟᱹᱡᱷᱤ ᱟᱹᱨᱤ ᱨᱮᱵᱚᱱ ᱠᱷᱟᱸᱡᱟᱣ ᱩᱛᱟᱹᱨ ᱟᱠᱟᱫᱟ, ᱟᱨ ᱚᱱᱟ ᱨᱮᱱᱟᱜ ᱚᱨᱥᱚᱝ ᱛᱮᱜᱮ ᱥᱟᱦᱟᱨ ᱵᱮᱲᱟ ᱟᱛᱳ ᱨᱮ ᱥᱮᱪᱮᱫ ᱢᱟᱨᱥᱟᱞ ᱡᱩᱞ ᱠᱟᱛᱮ ᱰᱟᱠᱛᱟᱨ, ᱢᱟᱥᱴᱟᱨ, ᱤᱧᱡᱤᱱᱤᱭᱟᱨ ᱠᱚ ᱥᱟᱸᱜᱮ ᱟᱠᱟᱱ ᱛᱟᱵᱚᱱᱟ᱾ ᱚᱱᱠᱟᱜᱮ ᱥᱟᱦᱟᱨ ᱵᱮᱲᱟ ᱨᱮᱦᱚᱸ ᱥᱮᱪᱮᱫ ᱫᱚ ᱢᱟᱹᱡᱷᱤ ᱟᱹᱨᱤ ᱨᱮᱵᱚᱱ ᱥᱚᱜᱮ ᱥᱟᱹᱨᱤ ᱟᱠᱚᱣᱟ᱾ ᱢᱮᱱᱠᱷᱟᱱ ᱵᱤᱨᱟᱹᱢ ᱵᱟᱹᱵᱩ, ᱵᱟᱝ ᱠᱚ ᱟᱸᱡᱚᱢ ᱠᱷᱟᱱ? ᱢᱮᱱᱠᱷᱟᱱ ᱫᱚ ᱵᱟᱝᱟ ᱜᱚᱰᱮᱛ ᱵᱟᱵᱟ, ᱟᱸᱡᱚᱢ ᱟᱠᱚ᱾ ᱟᱸᱡᱚᱢ ᱦᱚᱪᱚ ᱞᱮᱠᱟᱱ ᱠᱟᱛᱷᱟᱢ ᱞᱟᱹᱭ ᱞᱮᱠᱷᱟᱱ ᱪᱮᱫᱟᱜ ᱵᱟᱠᱚ ᱟᱸᱡᱚᱢᱟ? ᱟᱸᱡᱚᱢ ᱟᱠᱚ᱾ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱜᱩᱨᱩ ᱜᱚᱢᱠᱮᱭᱟᱜ ᱥᱟᱶᱛᱟ ᱥᱮᱪᱮᱫ ᱞᱟᱠᱪᱟᱨ ᱥᱮᱢᱞᱮᱫ ᱚᱞᱪᱤᱠᱤ ᱟᱠᱷᱚᱨ ᱛᱟᱞᱟᱛᱮ ᱥᱮᱪᱮᱫ ᱠᱟᱛᱷᱟ ᱜᱮ ᱵᱟᱝᱵᱚᱱ ᱟᱸᱡᱚᱢ ᱛᱟᱦᱮᱸᱫ᱾ ᱛᱚᱵᱮ ᱛᱮᱦᱮᱧ ᱪᱮᱫᱟᱜ ᱵᱚᱱ ᱟᱸᱡᱚᱢ ᱮᱫᱟ? ᱥᱟᱹᱫᱷᱩ ᱨᱟᱢᱪᱟᱸᱫᱽ ᱢᱩᱨᱢᱩᱣᱟᱜ ᱫᱮᱵᱚᱱ ᱛᱮᱸᱜᱚᱱ ᱟᱹᱫᱤᱵᱟᱹᱥᱤ ᱵᱤᱨ ᱪᱮᱫᱟᱜ ᱵᱚᱱ ᱥᱮᱨᱮᱧ ᱮᱫᱟ? ᱥᱮ ᱪᱮᱫ ᱮᱢ ᱞᱟᱹᱭᱫᱟ ᱡᱚᱜᱽ ᱢᱟᱹᱡᱷᱤ ᱵᱟᱵᱟ? ᱦᱮᱸ, ᱢᱮᱱᱠᱷᱟᱱ ᱱᱚᱣᱟ ᱥᱟᱹᱨᱤ ᱨᱮ ᱡᱚᱣᱟᱜ ᱫᱚ ᱟᱹᱰᱤ ᱜᱮ ᱟᱸᱡᱷᱟᱴ ᱜᱮᱭᱟ ᱵᱤᱨᱚᱢ ᱵᱟᱹᱵᱩ᱾ ᱪᱮᱫ ᱦᱚᱸ ᱵᱟᱝ ᱟᱸᱡᱷᱟᱴᱟ᱾ ᱤᱝᱨᱮᱡᱽ ᱠᱚ ᱡᱩᱫᱤ ᱢᱩᱨᱩᱠ ᱥᱟᱱᱛᱟᱲ ᱠᱚ ᱥᱮᱪᱮᱫ ᱦᱚᱪᱚ ᱠᱟᱛᱮ ᱦᱟᱯᱲᱟᱜ ᱦᱟᱯᱲᱟᱜ ᱦᱩᱫᱟᱹ ᱨᱮ ᱫᱷᱚᱨᱚᱢ ᱯᱟᱞᱴᱟᱣ ᱠᱟᱛᱮ ᱪᱟᱹᱠᱨᱤ ᱠᱚ ᱧᱟᱢ ᱦᱚᱪᱚ ᱫᱟᱲᱮᱭᱟᱠᱚᱣᱟ, ᱟᱵᱚ ᱦᱚᱸ ᱪᱮᱫᱟᱜ ᱥᱮᱪᱮᱫ ᱛᱮ ᱥᱚᱨᱮᱥ ᱦᱚᱪᱚ ᱠᱟᱛᱮ ᱞᱟᱯᱷᱟᱝ ᱦᱩᱫᱟᱹ ᱨᱮ ᱪᱟᱹᱠᱨᱤ ᱵᱟᱵᱚᱱ ᱧᱟᱢ ᱦᱚᱪᱚ ᱫᱟᱲᱮᱭᱟᱠᱚᱣᱟ? ᱵᱟᱵᱟ, ᱪᱮᱫ ᱫᱚ ᱚᱱᱠᱟ ᱯᱮ ᱜᱟᱞᱚᱪᱮᱜᱼᱟ? ᱵᱮᱴᱟ, ᱦᱚᱲᱢᱚ ᱦᱟᱹᱥᱩ ᱠᱚ ᱪᱟᱵᱟ ᱟᱠᱟᱱ ᱛᱟᱢᱟ ᱛᱚ? ᱦᱳᱭ ᱵᱟᱵᱟ, ᱦᱚᱲᱢᱚ ᱦᱟᱹᱥᱩ ᱫᱚ ᱪᱟᱵᱟ ᱟᱠᱟᱱ ᱛᱤᱧ ᱨᱮᱦᱚᱸ, ᱥᱟᱦᱟᱨ ᱵᱮᱲᱟ ᱨᱮᱱ ᱦᱚᱲ ᱱᱤᱛᱚᱜ ᱦᱚᱸ ᱢᱩᱨᱩᱠ ᱧᱩᱛᱟᱹᱛ ᱨᱮ ᱢᱮᱱᱟᱜ ᱠᱚᱣᱟ᱾ ᱚᱱᱟ ᱦᱟᱹᱥᱩ ᱛᱮ ᱧᱤᱫᱟᱹ ᱵᱟᱹᱧ ᱡᱟᱹᱯᱤᱫ ᱫᱟᱲᱮᱭᱟᱜ ᱠᱟᱱᱟ ᱵᱟᱵᱟ᱾ ᱟᱯᱟᱛ ᱡᱮᱢᱚᱱ, ᱜᱤᱫᱽᱨᱟᱹ ᱦᱚᱸ ᱛᱮᱢᱚᱱ᱾ ᱡᱩᱫᱤ ᱤᱱᱟᱹ ᱦᱤᱞᱳᱜ ᱠᱚ ᱫᱟᱞ ᱜᱚᱡ ᱞᱮᱢ ᱠᱷᱟᱱ? ᱭᱳ, ᱤᱧ ᱞᱟᱹᱜᱤᱫ ᱫᱚ ᱟᱞᱚᱢ ᱨᱟᱜᱟ᱾ ᱨᱟᱜᱽ ᱢᱮ ᱩᱱᱠᱩ ᱞᱟᱹᱜᱤᱫ, ᱡᱟᱦᱟᱸᱭ ᱱᱤᱛᱚᱜ ᱦᱚᱸ ᱢᱩᱨᱩᱠ ᱧᱩᱛᱟᱹᱛ ᱨᱮ ᱢᱮᱱᱟᱜ ᱠᱚᱣᱟ, ᱡᱟᱦᱟᱸᱭ ᱱᱤᱛᱚᱜ ᱟᱸᱫᱷᱟ ᱯᱟᱹᱛᱭᱟᱹᱣ ᱨᱮ ᱢᱮᱱᱟᱜ ᱠᱚᱣᱟ, ᱩᱱᱠᱩ ᱞᱟᱹᱜᱤᱫ ᱨᱟᱜᱽ ᱢᱮ᱾ ᱤᱧ ᱫᱚ ᱰᱟᱠᱛᱟᱨ ᱠᱟᱹᱱᱟᱹᱧ᱾ ᱟᱨ ᱱᱩᱠᱩ ᱥᱟᱱᱛᱟᱲ ᱠᱚᱫᱚ ᱡᱷᱚᱛᱚ ᱥᱮᱪᱮᱫ ᱦᱚᱨ ᱰᱟᱦᱟᱨ ᱛᱮᱧ ᱥᱚᱛᱚᱜ ᱟᱹᱜᱩ ᱨᱮᱱᱟᱜ ᱟᱸᱜᱤᱵᱷᱟᱨ ᱫᱚ ᱤᱧᱟᱹᱜ᱾ ᱟᱨ ᱱᱚᱣᱟ ᱥᱟᱹᱜᱩᱱᱟᱱ ᱥᱤᱠᱷᱱᱟᱹᱛ ᱫᱚ ᱱᱩᱭ ᱵᱚᱸᱜᱟ ᱵᱟᱨᱟᱠ ᱵᱟᱵᱟ ᱴᱷᱮᱱ ᱠᱷᱚᱱ ᱜᱤᱧ ᱪᱮᱫ ᱠᱟᱣᱱᱟ᱾ ᱵᱟᱹᱵᱩ, ᱟᱢᱟᱜ ᱥᱟᱹᱜᱩᱱ ᱯᱟᱹᱣᱲᱤ ᱢᱟᱲᱟᱝ ᱠᱚᱜ ᱢᱟ, ᱢᱟᱲᱟᱝ ᱠᱚᱜ ᱢᱟ ᱵᱟᱵᱟ᱾ ᱵᱟᱵᱟ, ᱱᱚᱣᱟ ᱱᱤᱨᱞᱟᱹ ᱠᱷᱮᱨᱣᱟᱲ ᱥᱟᱱᱛᱟᱲ ᱥᱟᱶᱛᱟ ᱨᱮ ᱡᱚᱠᱷᱚᱱᱤᱧ ᱡᱚᱱᱚᱢ ᱟᱠᱟᱱᱟ, ᱢᱩᱨᱩᱠ ᱢᱟᱹᱱᱢᱤ ᱫᱚ ᱥᱟᱶᱛᱟ ᱥᱮᱪᱮᱫ ᱠᱟᱛᱮ ᱱᱟᱯᱟᱭ ᱰᱟᱦᱟᱨ ᱛᱤᱧ ᱥᱚᱛᱚᱜ ᱟᱹᱜᱩ ᱠᱚᱜᱮᱭᱟ᱾ ᱤᱧ ᱥᱩᱢᱩᱝ ᱤᱧ ᱜᱟᱹᱰᱤ ᱡᱚᱝᱟ, ᱤᱧ ᱥᱩᱢᱩᱝ ᱤᱧ ᱚᱲᱟᱜ ᱫᱩᱣᱟᱹᱨ ᱡᱚᱝᱟ, ᱟᱱᱮᱡ ᱫᱷᱟᱱᱮᱡ ᱴᱟᱠᱟ ᱠᱟᱹᱣᱰᱤᱧ ᱫᱚᱦᱚ ᱡᱚᱝ ᱨᱮᱦᱚᱸ, ᱱᱚᱣᱟ ᱢᱤᱫ ᱪᱷᱚᱠ ᱢᱟᱱᱣᱟ ᱴᱷᱮᱱ ᱥᱟᱨᱦᱟᱣ ᱥᱟᱹᱵᱟᱹᱥᱤᱧ ᱧᱟᱢ ᱨᱮᱦᱚᱸ, ᱢᱩᱨᱩᱠ ᱱᱟᱪᱟᱨ ᱦᱚᱲ, ᱵᱩᱞ ᱢᱟᱛᱟᱞ ᱦᱚᱲᱟᱜ ᱠᱟᱛᱷᱟᱧ ᱫᱤᱥᱟᱹ ᱞᱮᱠᱷᱟᱱ, ᱤᱧᱟᱹᱜ ᱱᱚᱣᱟ ᱰᱟᱠᱛᱟᱨ ᱰᱤᱜᱽᱨᱤ, ᱤᱧᱟᱹᱜ ᱱᱚᱣᱟ ᱥᱤᱠᱷᱱᱟᱹᱛ ᱨᱮᱱᱟᱜ ᱠᱟᱛᱷᱟᱧ ᱩᱭᱦᱟᱹᱨ ᱞᱮᱠᱷᱟᱱ, ᱢᱚᱪᱟᱛᱮ ᱢᱩᱰᱩᱠ ᱵᱟᱝ ᱥᱟᱱᱟᱧᱟ ᱵᱟᱵᱟ᱾ ᱵᱟᱵᱟ, ᱞᱟᱹᱭ ᱠᱮᱭᱟᱢ, ᱱᱩᱠᱩ ᱟᱹᱵᱩᱡ ᱢᱟᱹᱱᱢᱤ ᱫᱚ ᱚᱠᱚᱭ ᱦᱤᱨᱞᱟᱹ ᱨᱮᱵᱚᱱ ᱵᱟᱹᱜᱤ ᱦᱚᱴᱚ ᱟᱠᱚᱣᱟ? ᱰᱟᱹᱵᱽᱨᱟᱹᱭ ᱜᱚᱰᱮᱛ, ᱫᱩ ᱱᱤᱛ ᱜᱮ ᱢᱟᱹᱡᱷᱤ ᱪᱷᱟᱴᱠᱟ ᱨᱮ ᱟᱛᱳ ᱦᱚᱲ ᱦᱚᱦᱚ ᱡᱟᱣᱨᱟ ᱠᱚᱢ᱾ ᱯᱳᱭᱞᱳ ᱛᱮ ᱥᱟᱦᱟᱨ ᱵᱮᱲᱟ ᱨᱮ ᱥᱮᱪᱮᱫ ᱥᱩᱛᱟᱹ ᱡᱳᱞ ᱦᱩᱭᱩᱜ ᱛᱟᱵᱚᱱᱟ᱾ ᱡᱳᱞ ᱦᱩᱭᱩᱜ ᱛᱟᱵᱚᱱᱟ ᱥᱮᱪᱮᱫ ᱥᱩᱛᱟᱹ᱾ ᱫᱚ ᱱᱤᱛ ᱜᱮ ᱟᱛᱳ ᱦᱚᱦᱚ ᱡᱟᱣᱨᱟ ᱠᱚᱢ᱾ ᱦᱳᱭ ᱵᱤᱨᱮᱱ ᱵᱟᱹᱵᱩ, ᱱᱤᱛᱚᱜ ᱜᱮ ᱟᱛᱳ ᱦᱚᱲ ᱠᱚᱧ ᱦᱚᱦᱚ ᱡᱟᱣᱨᱟᱭᱮᱫ ᱠᱚᱣᱟ᱾ ᱢᱟᱹᱡᱷᱤ ᱪᱷᱟᱴᱠᱟ ᱨᱮ ᱢᱤᱴᱤᱝ ᱢᱮᱱᱟᱜᱼᱟ ᱢᱮᱱᱛᱮ᱾ ᱪᱚᱞᱚ ᱛᱚᱵᱮ, ᱚᱱᱟ ᱢᱟᱹᱡᱷᱤ ᱪᱷᱟᱴᱠᱟ ᱥᱮᱫ ᱜᱮᱵᱚᱱ ᱪᱟᱞᱟᱣ ᱞᱮᱱᱜᱮ, ᱥᱮ ᱪᱮᱫ ᱯᱮ ᱞᱟᱹᱭᱫᱟ? ᱦᱮᱸ, ᱦᱮᱸ, ᱪᱚᱞᱚ ᱵᱚᱱ᱾ ᱫᱮᱞᱟ᱾ ᱪᱮᱫ ᱭᱟ ᱢᱤᱞᱚᱱ? ᱦᱮᱸ ᱭᱟ ᱥᱤᱫᱩ᱾ ᱦᱟᱹᱥᱩ ᱠᱚᱫᱚ ᱪᱟᱵᱟᱭᱮᱱ ᱛᱟᱢᱟ ᱛᱚ? ᱟᱢ ᱦᱚᱸ ᱭᱟ ᱟᱪᱪᱷᱟ ᱯᱟᱵᱽᱞᱤᱠ ᱠᱟᱱᱟᱢ᱾ ᱭᱟ ᱫᱟᱫᱟᱞ ᱡᱚᱠᱷᱚᱱ ᱠᱚ ᱦᱤᱡᱩᱜ ᱠᱟᱱᱟ, ᱭᱟ ᱵᱟᱢ ᱫᱟᱹᱲ ᱡᱚᱝᱟ? ᱦᱮᱸ ᱭᱟ ᱥᱤᱫᱩ, ᱰᱟᱠᱛᱟᱨ ᱫᱚ ᱨᱩᱜᱤ ᱵᱚᱫᱚᱞ ᱛᱮᱫᱚ ᱵᱟᱝ ᱠᱚ ᱫᱟᱹᱲᱟ ᱭᱟ ᱥᱤᱫᱩ᱾ ᱰᱟᱠᱛᱟᱨ ᱜᱮ ᱡᱩᱫᱤ ᱫᱟᱹᱲ ᱠᱮᱜᱼᱟᱭ, ᱨᱩᱜᱤ ᱫᱚ ᱪᱤᱠᱟᱹᱛᱮ ᱵᱮᱥ ᱫᱟᱲᱮᱭᱟᱠᱚᱣᱟ? ᱭᱟ, ᱨᱩᱜᱤ? ᱦᱮᱸᱭᱟ, ᱩᱱᱠᱩ ᱫᱚ ᱯᱟᱹᱣᱨᱟᱹ ᱦᱟᱺᱰᱤ ᱧᱩ ᱛᱮᱠᱚ ᱦᱮᱣᱟ ᱟᱠᱟᱱ, ᱢᱩᱨᱩᱠ ᱛᱮᱠᱚ ᱡᱷᱟᱞᱟ ᱯᱟᱞᱟ ᱟᱠᱟᱱ ᱦᱚᱲ ᱢᱤᱢᱤᱫ ᱜᱚᱴᱟᱝ ᱨᱩᱜᱤ ᱜᱮᱛᱚ᱾ ᱟᱨ ᱩᱱᱠᱩ ᱨᱩᱜᱤ ᱨᱟᱱ ᱵᱮᱥ ᱨᱮᱭᱟᱜ ᱟᱸᱜᱤᱵᱷᱟᱨ ᱫᱚ ᱟᱯᱱᱟᱨ ᱞᱮᱠᱟᱱ ᱰᱟᱠᱛᱟᱨ ᱜᱮᱛᱚᱭᱟ᱾ ᱛᱟᱦᱞᱮ ᱪᱮᱫ ᱪᱤᱠᱟᱹᱭ ᱦᱩᱭᱩᱜᱼᱟ ᱢᱤᱞᱚᱱ? ᱟᱢ ᱜᱮ ᱢᱟᱥᱮ ᱞᱟᱹᱭ ᱢᱮ᱾ ᱦᱮᱸᱭᱟ ᱥᱤᱫᱷᱩ, ᱟᱢ ᱫᱚ ᱢᱤᱫᱴᱟᱝ ᱢᱟᱪᱮᱫ ᱠᱟᱱᱟᱢ, ᱢᱩᱨᱩᱠ ᱦᱚᱲ ᱠᱚᱢ ᱥᱮᱪᱮᱫ ᱠᱚᱣᱟ, ᱟᱨ ᱤᱧ ᱫᱚ ᱢᱤᱫᱴᱟᱝ ᱰᱟᱠᱛᱟᱨ ᱠᱟᱹᱱᱟᱹᱧ, ᱨᱩᱜᱤ ᱠᱚᱧ ᱨᱟᱱ ᱵᱮᱥ ᱠᱚᱣᱟ᱾ ᱢᱮᱱᱠᱷᱟᱱ ᱱᱚᱣᱟ ᱢᱟ ᱟᱹᱰᱤ ᱟᱸᱡᱷᱟᱴ ᱠᱟᱹᱢᱤ ᱠᱟᱱ ᱛᱟᱭᱟ᱾ ᱥᱤᱫᱷᱩ, ᱢᱚᱱᱮ ᱞᱮᱠᱷᱟᱱ ᱟᱸᱡᱷᱟᱴ ᱜᱮᱭᱟ, ᱟᱨ ᱵᱟᱝᱠᱷᱟᱱ ᱥᱚᱞᱦᱮ ᱜᱮᱭᱟ᱾ ᱞᱟᱹᱭᱚᱜ ᱠᱟᱱᱟ ᱵᱚᱱ ᱟᱵᱚ ᱫᱚ ᱟᱹᱫ ᱨᱮᱱ ᱢᱟᱱᱣᱟ ᱠᱟᱱᱟ ᱵᱚᱱ᱾ ᱟᱹᱫ ᱨᱮᱱ ᱢᱟᱱᱣᱟ ᱠᱷᱟᱱ ᱵᱚᱱ ᱥᱮᱪᱮᱫ ᱛᱮ ᱪᱮᱫᱟᱜ ᱱᱤᱛᱚᱜ ᱦᱚᱸ ᱡᱷᱚᱛᱚ ᱠᱷᱚᱱ ᱵᱟᱝ ᱵᱚᱱ ᱥᱚᱨᱮᱥ ᱫᱟᱲᱮ ᱠᱟᱣᱫᱟ? ᱮᱭᱟ ᱢᱤᱞᱚᱱ, ᱥᱟᱦᱟᱨ ᱵᱮᱲᱟ ᱦᱚᱲ ᱫᱚ ᱪᱟᱸᱫᱚ ᱯᱤᱪᱷᱩ ᱠᱚ ᱵᱷᱟᱨᱟ ᱵᱷᱟᱴᱚᱜ ᱠᱟᱱ ᱛᱟᱭᱟ᱾ ᱱᱚᱣᱟ ᱫᱚ ᱫᱩᱣᱟᱹᱨ ᱨᱮ ᱥᱚᱨᱠᱟᱨ ᱟᱨ ᱫᱩᱣᱟᱹᱨ ᱨᱮ ᱡᱚᱢᱨᱟᱡᱽ ᱞᱮᱠᱟ ᱦᱩᱭᱩᱜ ᱠᱟᱱ ᱛᱟᱭᱟ᱾ ᱵᱩᱡᱷᱟᱹᱣ ᱠᱮᱫᱟᱢ ᱭᱟ ᱥᱤᱫᱩ? ᱟᱵᱚᱣᱟᱜ ᱥᱟᱶᱛᱟ ᱨᱮ ᱞᱟᱥᱮᱨ ᱦᱟᱛᱟᱝ ᱢᱟᱹᱭ ᱵᱟᱹᱵᱩ ᱛᱟᱠᱚ ᱢᱮᱱᱟᱜ ᱠᱚᱣᱟ, ᱩᱱᱠᱩᱣᱟᱜ ᱦᱟᱛᱟᱝ ᱨᱮ ᱜᱟᱨᱚᱥ ᱛᱮ ᱩᱭᱦᱟᱹᱨ ᱛᱟᱹᱯᱩᱜ ᱫᱚᱦᱚ ᱦᱩᱭᱩᱜ ᱛᱟᱵᱚᱱᱟ᱾ ᱮᱴᱟᱜ ᱡᱟᱹᱛᱤ ᱠᱚ ᱵᱚᱛᱚᱨ ᱦᱚᱪᱚ ᱠᱚ ᱠᱷᱟᱱ ᱥᱮᱪᱮᱫ ᱛᱮ ᱥᱚᱨᱮᱥᱚᱜ ᱦᱩᱭᱩᱜ ᱛᱟᱵᱚᱱᱟ᱾ ᱥᱮᱪᱮᱫ ᱨᱮᱜᱮ ᱥᱚᱝ ᱟᱠᱟᱱ ᱥᱚᱝᱵᱤᱫᱷᱟᱱ ᱡᱳᱲᱳ ᱫᱚ ᱵᱟᱝᱠᱷᱟᱱ ᱪᱤᱠᱟᱹᱛᱮᱵᱚᱱ ᱟᱹᱢᱨᱟᱹᱣ ᱫᱟᱲᱮᱭᱟᱜᱼᱟ? ᱟᱫᱚ ᱪᱮᱫ ᱤᱧ ᱞᱟᱹᱭᱟ ᱢᱤᱞᱚᱱ, ᱱᱟᱦᱟᱜ ᱡᱩᱜᱽ ᱨᱮᱢᱟ ᱯᱷᱮᱥᱵᱩᱠ ᱨᱮ ᱥᱤᱠᱷᱱᱟᱹᱛᱟᱱ ᱥᱟᱨᱦᱟᱣᱟᱱ ᱠᱟᱛᱷᱟ ᱵᱟᱝ ᱚᱞ ᱠᱟᱛᱮ, ᱱᱩᱭ ᱫᱩᱥᱩ ᱦᱟᱹᱱᱤ ᱫᱩᱥᱩ ᱟᱲᱠᱟᱱ ᱠᱟᱛᱷᱟ ᱠᱚ ᱚᱞ ᱥᱚᱫᱚᱨ ᱠᱟᱛᱮ, ᱢᱤᱫ ᱛᱷᱩᱠ ᱦᱚᱲ ᱫᱚ ᱟᱹᱠᱤᱞ ᱢᱮᱱᱛᱮ ᱠᱚ ᱜᱚᱨᱚᱵ ᱡᱚᱝ ᱠᱟᱱᱟ, ᱡᱟᱦᱟᱸ ᱛᱮᱫᱚ ᱟᱵᱚ ᱢᱩᱫᱽᱨᱮ ᱥᱟᱹᱜᱟᱹᱭ ᱫᱟᱱᱟᱝ ᱫᱟᱱᱟᱝ ᱛᱮ ᱥᱟᱭᱜᱟᱫ ᱤᱫᱤᱜ ᱠᱟᱱᱟ᱾ ᱥᱤᱫᱷᱩ, ᱚᱱᱠᱟᱱ ᱦᱚᱲ ᱦᱚᱸ ᱞᱚᱜᱚᱱ ᱧᱚᱜ ᱜᱮ ᱥᱮᱸᱫᱽᱨᱟ ᱚᱰᱚᱠ ᱨᱮᱱᱟᱜ ᱠᱟᱹᱢᱤ ᱦᱚᱨᱟ ᱥᱟᱵ ᱦᱩᱭᱩᱜ ᱛᱟᱵᱚᱱᱟ᱾ ᱟᱨ ᱢᱤᱫᱴᱟᱝ ᱠᱟᱛᱷᱟᱭᱟ ᱥᱤᱫᱷᱩ, ᱡᱟᱦᱟᱸ ᱚᱨᱠᱮᱥᱴᱟᱨ ᱪᱟᱵᱟᱭ ᱫᱟᱭ ᱢᱟᱹᱭ ᱵᱟᱹᱵᱩ ᱛᱟᱠᱚᱣᱟᱜ ᱯᱷᱤᱭᱩᱪᱟᱨ, ᱚᱱᱟ ᱞᱟᱹᱜᱤᱫ ᱜᱮ ᱥᱟᱱᱛᱟᱲ ᱠᱚᱢᱟ ᱡᱟᱹᱥᱛᱤ ᱵᱚᱱ ᱩᱢᱡᱷᱟᱹᱣ ᱟᱠᱟᱱᱟ᱾ ᱡᱟᱦᱟᱸ ᱚᱠᱛᱚ ᱨᱮ ᱟᱛᱳ ᱟᱛᱳ ᱥᱮᱢᱤᱱᱟᱨ ᱦᱩᱭ ᱨᱮᱱᱟᱜ ᱞᱟᱹᱠᱛᱤ ᱛᱟᱦᱮᱸ ᱠᱟᱱᱟ, ᱚᱱᱟ ᱚᱠᱛᱚ ᱨᱮᱢᱟ ᱥᱟᱱᱛᱟᱲ ᱠᱚ ᱚᱨᱠᱮᱥᱴᱟᱨ ᱟᱹᱜᱩ ᱠᱟᱛᱮ ᱵᱚᱱ ᱨᱟᱹᱥᱠᱟᱹᱭᱮᱫᱟ᱾ ᱢᱟ ᱞᱟᱦᱟᱜ ᱢᱮ ᱥᱟᱱᱛᱟᱲ, ᱪᱤᱠᱟᱹᱛᱮᱢ ᱞᱟᱦᱟᱜ ᱠᱟᱱᱟ? ᱟᱵᱚ ᱫᱚ ᱟᱛᱳ ᱜᱟᱛᱮ ᱢᱤᱫ ᱴᱷᱮᱱ ᱢᱮᱱᱟᱜ ᱵᱚᱱ ᱨᱮᱦᱚᱸ, ᱟᱛᱳ ᱦᱚᱲᱟᱜ ᱡᱩᱣᱟᱹᱱ ᱢᱚᱱ ᱦᱟᱨᱟ ᱵᱩᱨᱩ ᱨᱮᱱᱟᱜ ᱨᱟᱹᱥᱠᱟᱹ ᱫᱚ ᱵᱟᱹᱱᱩᱜ ᱟᱱ ᱛᱟᱵᱚᱱᱟ᱾ ᱱᱚᱣᱟ ᱫᱚ ᱞᱟᱦᱟᱱᱛᱤ ᱫᱚ ᱵᱟᱝᱟ, ᱱᱟᱥᱟᱜ ᱨᱮᱱᱟᱜ ᱥᱩᱥᱤ ᱜᱮᱵᱚᱱ ᱯᱟᱸᱡᱟ ᱵᱟᱲᱟᱭᱟ᱾ ᱦᱚᱲᱟᱜ ᱟᱹᱭᱩᱨ ᱛᱮ ᱦᱩᱞᱥᱟᱹᱭ ᱨᱮᱵᱚᱱ ᱥᱮᱞᱮᱫᱚᱜ ᱨᱮᱦᱚᱸ, ᱟᱯᱱᱟᱨᱟᱜ ᱟᱹᱭᱫᱟᱹᱨ ᱩᱢᱨᱟᱹᱣ ᱞᱟᱹᱜᱤᱫ ᱫᱚ ᱱᱤᱛ ᱦᱚᱸ ᱪᱮᱴᱷᱟ ᱫᱚ ᱵᱟᱹᱱᱩᱜ ᱵᱚᱱᱟ᱾ ᱦᱳᱭ ᱭᱟ ᱥᱤᱫᱩ, ᱡᱟᱦᱟᱸᱭ ᱠᱚ ᱟᱵᱚ ᱥᱟᱶᱛᱟ ᱥᱮᱨᱣᱟ ᱞᱟᱹᱜᱤᱫ ᱵᱚᱱ ᱩᱭᱦᱟᱹᱨᱚᱜ ᱠᱟᱱᱟ, ᱡᱟᱦᱟᱸᱭ ᱠᱚ ᱥᱟᱶᱛᱟ ᱨᱮᱱ ᱛᱟᱭᱱᱚᱢ ᱟᱠᱟᱱ ᱦᱚᱲ ᱞᱟᱹᱜᱤᱫ ᱵᱚᱱ ᱩᱭᱦᱟᱹᱨᱚᱜ ᱠᱟᱱᱟ, ᱩᱱᱠᱩ ᱜᱮ ᱟᱵᱚ ᱫᱩᱠ ᱥᱮᱸᱜᱮᱞ ᱛᱮᱵᱚᱱ ᱫᱷᱩᱲᱥᱟᱹᱣ ᱦᱚᱪᱚᱜ ᱠᱟᱱᱟ᱾ ᱟᱨ ᱵᱟᱝᱠᱷᱟᱱ, ᱟᱨ ᱵᱟᱝᱠᱷᱟᱱ ᱥᱟᱶᱛᱟ ᱨᱮ ᱥᱟᱸᱜᱮ ᱦᱚᱲ ᱜᱮ ᱢᱩᱨᱩᱠ ᱢᱟᱹᱭᱞᱟᱹ ᱛᱮ ᱵᱟᱹᱴ ᱟᱠᱟᱱ ᱦᱟᱛᱟᱝ ᱟᱛᱮ ᱫᱤᱵᱤ ᱢᱮᱱᱟᱜ ᱠᱚᱣᱟ᱾ ᱮᱲᱮ ᱦᱚᱪᱚᱜ ᱨᱮᱦᱚᱸ ᱠᱚ ᱴᱷᱤᱠ ᱜᱮᱭᱟ, ᱱᱟᱦᱟᱪᱟᱨ ᱦᱚᱪᱚᱜ ᱨᱮᱦᱚᱸ ᱠᱚ ᱴᱷᱤᱠ ᱜᱮᱭᱟ, ᱢᱮᱱᱠᱷᱟᱱ ᱜᱟᱹᱦᱤᱨ ᱥᱟᱺᱦᱤᱡ ᱵᱟᱝᱵᱚᱱ ᱥᱮᱪᱮᱫ ᱞᱮᱱᱠᱷᱟᱱ, ᱵᱟᱝᱵᱚᱱ ᱪᱮᱴᱷᱟ ᱞᱮᱱᱠᱷᱟᱱ, ᱫᱷᱟᱹᱨᱛᱤ ᱨᱮ ᱟᱵᱚᱣᱟᱜ ᱢᱟᱹᱱ ᱫᱚ ᱛᱟᱦᱮᱱᱟ ᱪᱤᱠᱟᱹ ᱞᱮᱠᱟᱛᱮ? ᱦᱳᱭ ᱭᱟ ᱥᱤᱫᱩ, ᱢᱟᱹᱱᱢᱤ ᱠᱚ ᱢᱟᱱᱟᱣ ᱵᱟᱛᱟᱣ ᱠᱚ ᱟᱫ ᱞᱮᱫ ᱠᱷᱟᱹᱛᱤᱨ, ᱜᱟᱹᱭ ᱰᱟᱝᱨᱤ ᱞᱮᱠᱟ ᱠᱚ ᱵᱮᱵᱚᱦᱟᱨ ᱞᱮᱫ ᱠᱷᱟᱹᱛᱤᱨ, ᱴᱷᱟᱹᱠᱩᱨ ᱫᱚ ᱥᱮᱸᱜᱮᱞ ᱫᱟᱜ ᱡᱟᱹᱲᱤ ᱠᱟᱛᱮ ᱢᱟᱹᱱᱢᱤ ᱠᱚ ᱱᱟᱥᱟᱣ ᱞᱮᱫ ᱠᱚᱣᱟ᱾ ᱢᱟᱹᱱᱢᱤ ᱱᱤᱛ ᱚᱱᱟ ᱠᱚ ᱦᱤᱲᱤᱧ ᱠᱟᱛᱮ ᱟᱨᱦᱚᱸ ᱚᱱᱠᱟᱱ ᱠᱟᱹᱢᱤ ᱜᱮᱠᱚ ᱮᱛᱚᱦᱚᱵ ᱟᱠᱟᱫᱼᱟ᱾ ᱥᱤᱫᱩ, ᱢᱟᱹᱡᱷᱤ ᱪᱷᱟᱴᱠᱟ ᱨᱮ ᱢᱟᱹᱱᱢᱤ ᱠᱚ ᱵᱟᱧᱪᱟᱣ ᱞᱟᱹᱜᱤᱫ ᱫᱩᱯᱲᱩᱵ ᱦᱚᱦᱚ ᱟᱠᱟᱱᱟ᱾ ᱪᱚᱞᱚ, ᱟᱞᱟᱝ ᱯᱟᱹᱨᱤ ᱞᱟᱝ ᱪᱟᱞᱟᱣ ᱞᱮᱱ ᱜᱮ᱾ ᱪᱚᱞᱚ᱾ ᱟᱞᱟᱝ ᱯᱟᱹᱨᱤ ᱞᱟᱝ ᱪᱟᱞᱟᱣ ᱞᱮᱱ ᱜᱮ, ᱪᱚᱞᱚ᱾ ᱦᱳᱭ ᱭᱟ ᱥᱤᱫᱩ᱾ ᱪᱚᱞᱚ᱾ ᱮ ᱠᱩᱦᱩ ᱪᱮᱬᱮ, ᱪᱮᱫ ᱵᱤᱪᱷᱚᱠ ᱛᱮᱫᱚ ᱱᱚᱝᱠᱟ ᱟᱸᱫᱩᱨ ᱢᱟᱫᱩᱨ ᱫᱚᱢ ᱠᱩᱦᱩᱭᱮᱫᱟ? ᱤᱧ ᱦᱚᱸᱛᱚᱧ ᱵᱤᱡᱚᱲ ᱜᱮᱭᱟ᱾ ᱩᱠᱩᱨ, ᱤᱧ ᱢᱟᱛᱚ ᱟᱢ ᱞᱮᱠᱟ ᱢᱚᱱᱮ ᱡᱤᱣᱤ ᱵᱟᱭ ᱟᱠᱟᱨ ᱟᱠᱟᱫ ᱛᱤᱧᱟ᱾ ᱤᱧ ᱢᱟᱛᱚ ᱵᱟᱞᱮ ᱥᱟᱨᱡᱚᱢ ᱥᱟᱠᱟᱢ ᱨᱮ ᱜᱟᱭᱜᱚᱢ ᱠᱟᱛᱮ, ᱯᱚᱦᱟᱞ ᱥᱟᱨᱡᱚᱢ ᱫᱟᱨᱮ ᱨᱮ ᱡᱟᱯᱟᱜ ᱵᱟᱲᱟᱭ ᱠᱟᱛᱮ ᱜᱮ ᱦᱟᱨᱟ ᱛᱚᱨᱟ ᱡᱩᱣᱟᱹᱱ ᱢᱚᱱᱮᱧ ᱵᱚᱨᱫᱟᱢ ᱱᱟᱯᱚᱨᱮᱫ ᱛᱤᱧᱟ᱾ ᱵᱤᱨ ᱨᱮᱱᱟᱜ ᱱᱟᱱᱟ ᱦᱩᱱᱟᱹᱨ ᱵᱟᱦᱟ ᱥᱚ ᱛᱮ ᱡᱩᱣᱟᱹᱱ ᱡᱤᱣᱤ ᱨᱮ ᱨᱟᱹᱥᱠᱟᱹ ᱥᱮᱛᱮᱧ ᱠᱟᱛᱮ ᱡᱚᱲ ᱵᱚᱰᱟᱜ ᱠᱟᱱ ᱨᱮᱦᱚᱸ, ᱫᱩᱞᱟᱹᱲ ᱡᱷᱟᱨᱱᱟ ᱫᱟᱜ ᱫᱚ ᱵᱟᱝ, ᱵᱮᱨᱮᱞ ᱫᱟᱜ ᱧᱩ ᱠᱟᱛᱮ ᱜᱮᱧ ᱡᱤᱣᱤᱧ ᱫᱤᱨᱡᱟᱹᱣ ᱱᱟᱯᱚᱨ ᱛᱤᱧᱟ᱾ ᱮᱱᱦᱤᱞᱳᱜ ᱩᱱᱤ ᱰᱟᱠᱛᱟᱨ, ᱪᱷᱤ, ᱤᱧ ᱥᱤᱯᱤ ᱦᱚᱸ ᱪᱮᱫ ᱠᱚᱪᱚᱧ ᱵᱚᱠᱟᱜ ᱠᱟᱱᱟ᱾ ᱟᱫᱚ ᱵᱟᱹᱧ ᱛᱤᱞᱚᱢᱟ, ᱦᱟᱯᱮ ᱦᱟᱹᱛᱤ ᱠᱚᱠᱚ ᱚᱰᱚᱝ ᱮᱢᱟᱱ ᱠᱚᱜᱼᱟ᱾ ᱯᱮᱲᱟ ᱢᱟᱹᱭ, ᱯᱮᱲᱟ ᱢᱟᱹᱭ᱾ ᱚᱠᱚᱭ ᱫᱚ ᱛᱟᱭᱱᱚᱢ ᱥᱮᱫ ᱠᱷᱚᱱ ᱯᱮᱲᱟ ᱢᱟᱹᱭ, ᱯᱮᱲᱟ ᱢᱟᱹᱭ ᱦᱚᱦᱚᱭᱮᱫᱟᱭ? ᱚᱱᱟ ᱢᱟ ᱩᱱᱤ ᱫᱩᱞᱟᱹᱲ ᱰᱟᱠᱛᱟᱨᱟᱜ ᱟᱲᱟᱝ ᱠᱟᱱ ᱜᱮᱭᱟ᱾ ᱯᱮᱲᱟ ᱢᱟᱹᱭ, ᱮ ᱯᱮᱲᱟ ᱢᱟᱹᱭ᱾ ᱪᱮᱫ ᱪᱮᱦᱨᱟ ᱫᱩᱞᱟᱹᱲ ᱛᱮ ᱞᱚᱴᱚᱯᱚᱴᱚ ᱵᱟᱞᱮ ᱟᱲᱟᱝ᱾ ᱱᱚᱝᱠᱟᱱ ᱦᱚᱲ ᱫᱚ ᱦᱟᱹᱲᱩᱵ ᱠᱟᱛᱮ ᱦᱮᱢᱮ ᱜᱚᱫ ᱜᱮ ᱥᱟᱱᱟ ᱜᱚᱫ᱾ ᱮ ᱯᱮᱲᱟ ᱢᱟᱹᱭ᱾ ᱯᱮᱲᱟ ᱫᱟ ᱟᱢ? ᱦᱳᱭ ᱯᱮᱲᱟ ᱢᱟᱹᱭ, ᱚᱠᱟᱛᱮᱢ ᱪᱟᱞᱟᱣ ᱞᱮᱱᱟ? ᱥᱟᱠᱟᱢ ᱦᱮᱴᱮᱡ᱾ ᱟᱢ ᱵᱟᱵᱟ ᱪᱮᱫ ᱞᱮᱠᱟ ᱢᱮᱱᱟᱭᱟ? ᱱᱟᱯᱟᱭ ᱜᱮ ᱢᱮᱱᱟᱭᱟ᱾ ᱟᱢᱟᱜ ᱨᱚᱲ ᱡᱚᱢ ᱛᱮ ᱵᱷᱩᱛ ᱵᱚᱸᱜᱟ, ᱰᱟᱹᱱ ᱪᱩᱲᱤᱱ ᱡᱷᱚᱛᱚ ᱠᱚ ᱫᱟᱹᱲ ᱪᱟᱵᱟ ᱟᱠᱟᱜᱼᱟ᱾ ᱦᱚᱲᱢᱚ ᱠᱚ ᱟᱹᱪᱩᱨ ᱨᱩᱣᱟᱹᱲ ᱟᱠᱟᱱ ᱛᱟᱭᱟ᱾ ᱫᱟᱲᱮ ᱢᱚᱲᱮ ᱜᱮ ᱧᱮᱞᱚᱜ ᱠᱟᱱᱟᱭ᱾ ᱟᱨ ᱥᱟᱦᱟᱱ ᱠᱚᱭ ᱯᱟᱲᱟᱜ ᱫᱟᱲᱮᱭᱟᱜ ᱠᱟᱱᱟ᱾ ᱵᱟᱹᱫᱽ ᱵᱟᱹᱭᱦᱟᱹᱲ ᱵᱩᱞᱩᱠ ᱠᱚᱭ ᱮᱥᱮᱫ ᱫᱟᱲᱮᱭᱟᱜ ᱠᱟᱱᱟ᱾ ᱟᱨ ᱦᱟᱺᱰᱤ ᱯᱟᱹᱣᱨᱟᱹ ᱫᱚ ᱫᱚᱢᱮ ᱨᱟᱹᱜᱤᱭᱟᱜ ᱠᱟᱱᱟᱭ᱾ ᱟᱨ ᱡᱟᱦᱟᱸ ᱠᱚᱨᱮ ᱵᱩᱞ ᱦᱚᱲᱮ ᱧᱮᱞᱮᱫ ᱠᱚᱫᱚ ᱢᱩ ᱞᱤᱱ ᱠᱟᱛᱮ ᱥᱟᱦᱟᱱ ᱱᱟᱯᱚᱲ ᱡᱚᱝᱚᱜ ᱠᱟᱱᱟ᱾ ᱵᱟᱰᱟᱭ ᱜᱤᱭᱟᱹᱧ ᱯᱮᱲᱟ ᱢᱟᱹᱭ, ᱢᱤᱫ ᱫᱤᱱ ᱦᱤᱞᱳᱜ ᱱᱚᱝᱠᱟ ᱜᱮ ᱦᱩᱭ ᱨᱮᱱᱟᱜ ᱛᱟᱦᱮᱸ ᱠᱟᱱᱟ᱾ ᱛᱟᱦᱞᱮ ᱛᱮᱦᱮᱧ ᱫᱚ ᱟᱯᱮ ᱚᱲᱟᱜ ᱥᱮᱫ ᱠᱟᱛᱮᱧ ᱪᱟᱞᱟᱜᱼᱟ, ᱟᱢ ᱵᱟᱵᱟᱧ ᱧᱮᱞ ᱟᱹᱜᱩ ᱛᱟᱨᱟᱭᱮᱭᱟ᱾ ᱤᱱᱟᱹ ᱦᱤᱞᱳᱜ ᱞᱮᱠᱟ ᱵᱟᱝ ᱯᱮ ᱠᱟᱹᱲᱟᱹᱭᱤᱧᱟ ᱛᱚ? ᱵᱟᱝ, ᱵᱟᱝ, ᱤᱱᱟᱹ ᱵᱚᱛᱚᱨ ᱠᱚᱫᱚ ᱟᱫᱚ ᱵᱟᱹᱱᱩᱜ ᱟᱱᱟ᱾ ᱮᱱ ᱦᱤᱞᱳᱜ ᱠᱚ ᱩᱱᱠᱩ ᱵᱤᱨ ᱵᱟᱭᱟᱨ ᱠᱚᱫᱚ ᱡᱚᱛᱚ ᱠᱚ ᱨᱚᱭᱯᱚᱲ ᱩᱛᱟᱹᱨ ᱟᱠᱟᱱᱟ᱾ ᱚᱠᱚᱭ ᱠᱚᱫᱚ ᱠᱚᱲᱟᱢ ᱦᱟᱹᱥᱩᱭᱮᱫ ᱠᱚᱣᱟ, ᱚᱠᱚᱭ ᱠᱚᱫᱚ ᱴᱮᱥ ᱴᱮᱥ ᱠᱚ ᱥᱟᱦᱮᱫ ᱮᱫᱟ, ᱟᱨ ᱚᱠᱚᱭ ᱠᱚᱫᱚ ᱠᱮᱦᱮᱨ ᱠᱮᱦᱮᱨ ᱠᱚ ᱠᱷᱳᱜ ᱮᱫᱟ᱾ ᱟᱨ ᱚᱡᱷᱟ ᱡᱟᱱ ᱛᱮᱢᱟ ᱫᱳᱵ ᱫᱷᱩᱲᱟᱹ ᱟᱛᱟᱨ ᱛᱮ ᱜᱚᱴᱟ ᱠᱩᱞᱦᱤ ᱜᱮᱠᱚ ᱟᱴᱠᱟ ᱪᱟᱵᱟ ᱟᱠᱟᱜᱼᱟ᱾ ᱟᱨ ᱥᱤᱸᱫᱩᱨ ᱴᱤᱯ ᱴᱩᱰᱟᱹᱜ ᱛᱮ ᱵᱚᱥᱢᱚᱛᱟ ᱨᱮᱱᱟᱜ ᱨᱚᱝ ᱜᱮᱠᱚ ᱯᱟᱞᱴᱟᱣ ᱩᱛᱟᱹᱨ ᱟᱠᱟᱜᱼᱟ᱾ ᱥᱟᱹᱨᱤᱜᱮ ᱯᱮᱲᱟ ᱢᱟᱹᱭ, ᱟᱢᱟᱜ ᱠᱟᱛᱷᱟ ᱠᱚᱫᱚ ᱟᱹᱠᱤᱞ ᱥᱤᱠᱷᱱᱟᱹᱛᱟᱱ ᱦᱚᱲᱟᱜ ᱠᱟᱛᱷᱟ ᱞᱮᱠᱟ ᱜᱤᱧ ᱟᱹᱭᱠᱟᱹᱣ ᱮᱫᱟ᱾ ᱯᱮᱲᱟ ᱢᱟᱹᱭ, ᱛᱤᱱᱟᱹᱜ ᱫᱷᱟᱹᱵᱤᱡ ᱮᱢ ᱚᱞ ᱯᱟᱲᱦᱟᱣ ᱟᱠᱟᱱᱟ? ᱤᱧ ᱫᱚ ᱯᱟᱲᱦᱟᱣ ᱠᱚᱫᱚ ᱵᱟᱹᱧ ᱵᱟᱲᱟᱭᱟ᱾ ᱪᱮᱫ ᱮᱢ ᱞᱟᱹᱭᱟ ᱯᱮᱲᱟ ᱢᱟᱹᱭ? ᱟᱢᱟᱜ ᱪᱮᱦᱨᱟ ᱢᱟ ᱚᱞᱚᱜ ᱠᱩᱲᱤ ᱞᱮᱠᱟ ᱜᱮ ᱧᱮᱞᱚᱜ ᱠᱟᱱᱟ᱾ ᱪᱮᱫ ᱪᱚᱝ, ᱤᱧ ᱢᱟ ᱵᱟᱹᱧ ᱵᱟᱲᱟᱭᱟ᱾ ᱟᱨ ᱯᱮᱲᱟ ᱫᱟ, ᱚᱞᱚᱜ ᱥᱮᱬᱟ ᱨᱮᱱᱟᱜ ᱥᱟᱱᱟ ᱢᱟᱛᱚ ᱛᱟᱦᱮᱸ ᱠᱟᱱ ᱛᱤᱧᱟ, ᱢᱮᱱᱠᱷᱟᱱ ᱟᱢ ᱢᱟᱛᱚᱢ ᱵᱟᱲᱟᱭ ᱜᱮᱭᱟ, ᱟᱞᱮ ᱟᱛᱳ ᱨᱮᱱ ᱠᱚᱲᱟ ᱜᱤᱫᱽᱨᱟᱹ ᱜᱮ ᱵᱟᱠᱚ ᱵᱟᱰᱟᱭᱟ, ᱟᱨ ᱠᱩᱲᱤ ᱜᱤᱫᱽᱨᱟᱹ ᱫᱚ ᱚᱠᱚᱭᱮ ᱥᱮᱬᱟ ᱟᱢᱟ? ᱯᱮᱲᱟ ᱢᱟᱹᱭ, ᱚᱞᱚᱜ ᱮᱢ ᱥᱮᱬᱟᱭᱟ? ᱯᱟᱠᱚᱴ ᱠᱟᱛᱮ ᱫᱚ ᱞᱟᱡᱟ ᱜᱤᱧ ᱵᱩᱡᱷᱟᱹᱣ ᱫᱚ᱾ ᱯᱮᱲᱟ ᱢᱟᱹᱭ, ᱯᱟᱠᱚᱴ ᱠᱟᱛᱮ ᱜᱮᱛᱚ ᱟᱹᱰᱤ ᱟᱞᱜᱟ ᱛᱮᱢ ᱥᱮᱬᱟ ᱫᱟᱲᱮᱭᱟᱜᱼᱟ᱾ ᱡᱩᱫᱤᱢ ᱨᱮᱵᱮᱱᱟ, ᱛᱟᱦᱞᱮ ᱠᱷᱟᱱ ᱢᱤᱫ ᱧᱤᱫᱟᱹ ᱛᱮᱜᱮ ᱚ, ᱟ, ᱚᱛ, ᱚᱜ, ᱚᱝ ᱚᱞ, ABCD ᱟᱹᱰᱤ ᱡᱚᱛᱚᱱ ᱛᱤᱧ ᱥᱮᱬᱟ ᱠᱮᱢᱟ᱾ ᱨᱚᱲ ᱨᱚᱲ ᱛᱮ ᱢᱤᱨᱩ ᱪᱮᱬᱮ ᱞᱮᱠᱟ ᱟᱞᱟᱝ ᱤᱧ ᱩᱞᱴᱟᱹᱣ ᱠᱮᱛᱟᱢᱟ᱾ ᱥᱟᱵ ᱥᱟᱵ ᱛᱮ ᱚᱞᱚᱜ ᱤᱧ ᱪᱮᱫ ᱠᱮᱢᱟ, ᱛᱚᱵᱮ ᱟᱢᱟᱜ ᱡᱚᱵᱚᱨ ᱧᱚᱜ ᱥᱮᱬᱟ ᱨᱮᱱᱟᱜ ᱛᱟᱦᱮᱱ ᱛᱟᱢ ᱢᱟ᱾ ᱦᱮᱸ, ᱦᱮᱸ, ᱤᱧᱟᱜ ᱡᱚᱵᱚᱨ ᱨᱮᱱᱟᱜ ᱥᱮᱬᱟ ᱦᱚᱸ ᱥᱟᱱᱟ ᱢᱮᱱᱟᱜ ᱛᱤᱧᱟ ᱟᱨ ᱨᱮᱵᱮᱱ ᱦᱚᱸᱧ ᱨᱮᱵᱮᱱ ᱜᱮᱭᱟ᱾ ᱯᱮᱲᱟ ᱢᱟᱹᱭ, ᱟᱢᱟᱜ ᱥᱮᱬᱟ ᱨᱮᱱᱟᱜ ᱥᱟᱱᱟ ᱫᱚᱧ ᱥᱟᱨᱦᱟᱣᱮᱫ ᱛᱟᱢᱟ᱾ ᱟᱢ ᱜᱮ ᱥᱮᱪᱮᱫ ᱠᱟᱛᱮ ᱟᱯᱮ ᱟᱛᱳ ᱨᱮ ᱥᱮᱪᱮᱫ ᱥᱩᱛᱟᱹ ᱥᱮᱯᱮᱧ ᱠᱟᱛᱮ ᱜᱚᱴᱟ ᱟᱛᱳ ᱰᱤᱜᱽᱰᱤᱜᱤᱧ ᱢᱟᱨᱥᱟᱞ ᱦᱚᱪᱚ ᱢᱮᱭᱟ᱾ ᱯᱮᱲᱟ ᱫᱟ, ᱟᱢᱟᱜ ᱱᱚᱣᱟ ᱥᱟᱹᱜᱩᱱ ᱠᱟᱹᱢᱤ ᱫᱚ ᱫᱩᱞᱟᱹᱲ ᱥᱟᱺᱦᱤᱡ ᱟᱸᱡᱽᱞᱮ ᱫᱟᱨᱟᱢ ᱛᱟᱢᱟ᱾ ᱯᱮᱲᱟ ᱫᱟ, ᱢᱟ ᱛᱚᱵᱮ ᱤᱧ ᱫᱩᱧ ᱪᱟᱞᱟᱣ ᱞᱮᱱ ᱜᱮ᱾ ᱟᱨ ᱚᱠᱟ ᱦᱤᱞᱳᱜ ᱟᱞᱮ ᱟᱛᱳ ᱪᱟᱞᱟᱜ ᱮᱢ ᱢᱚᱱᱮᱭᱟ, ᱪᱟᱞᱟᱣ ᱫᱟᱲᱮᱭᱟᱜ ᱟᱢ᱾ ᱯᱮᱲᱟ ᱢᱟᱹᱭ, ᱟᱯᱮ ᱟᱛᱳ ᱨᱮᱱ ᱦᱚᱲ ᱫᱚᱠᱚ ᱫᱟᱫᱟᱞ ᱫᱚ᱾ ᱳᱦ, ᱠᱚᱲᱟ ᱜᱤᱫᱽᱨᱟᱹ ᱫᱚ ᱚᱱᱠᱟ ᱫᱚ ᱫᱟᱞ ᱫᱚᱠᱚ ᱡᱚᱢ ᱜᱮᱭᱟ, ᱟᱨ ᱫᱟᱞ ᱡᱚᱢ ᱠᱟᱛᱮ ᱜᱮ ᱩᱭᱦᱟᱹᱨ ᱦᱚᱸ ᱛᱟᱦᱮᱱᱟ᱾ ᱯᱮᱲᱟ ᱢᱟᱹᱭ, ᱛᱟᱦᱞᱮ ᱟᱯᱮ ᱚᱲᱟᱜ ᱤᱧ ᱫᱩᱧ ᱪᱟᱞᱟᱜ ᱜᱮᱭᱟ᱾ ᱠᱟᱞᱤ ᱵᱤᱴᱤ, ᱩᱱᱤ ᱰᱟᱠᱛᱟᱨ ᱵᱟᱹᱵᱩᱭ ᱟᱹᱜᱩ ᱞᱮᱫᱮ ᱛᱮ ᱤᱧ ᱫᱚ ᱟᱨᱚ ᱡᱤᱭᱟᱹᱲ ᱨᱩᱣᱟᱹᱲ ᱮᱱᱟ᱾ ᱟᱨ ᱵᱟᱝᱠᱷᱟᱱ ᱡᱟᱱ ᱚᱡᱷᱟ ᱛᱮ ᱤᱧ ᱫᱚ ᱦᱩᱥᱤᱫ ᱦᱩᱥᱤᱫ ᱛᱮᱠᱚ ᱨᱳᱜᱟ ᱪᱟᱵᱟ ᱞᱮᱫᱤᱧᱟ᱾ ᱥᱟᱹᱨᱤᱜᱮ ᱱᱚᱣᱟ ᱥᱚᱱᱮᱨ ᱯᱟᱲᱟ ᱦᱚᱲᱢᱚ ᱫᱚ ᱩᱱᱤ ᱰᱟᱠᱛᱟᱨ ᱵᱟᱝᱠᱷᱟᱱ ᱵᱟᱝ ᱡᱤᱭᱟᱹᱲ ᱨᱩᱣᱟᱹᱲ ᱠᱚᱜ ᱛᱤᱧ ᱜᱮᱭᱟ ᱯᱟᱞᱮ, ᱵᱟᱝ ᱡᱤᱭᱟᱹᱲ ᱨᱩᱣᱟᱹᱲ ᱠᱚᱜ ᱛᱤᱧ ᱜᱮᱭᱟ᱾ ᱵᱟᱵᱟ, ᱵᱟᱵᱟ᱾ ᱳ, ᱢᱟᱞᱤ ᱵᱤᱴᱤ᱾ ᱦᱳᱭ ᱵᱟᱵᱟ᱾ ᱱᱚᱣᱟ ᱨᱟᱱᱮᱢ ᱡᱚᱢ ᱞᱮᱫᱟ? ᱳ, ᱦᱤᱲᱤᱧ ᱜᱚᱫ ᱞᱮᱭᱟᱹᱧ ᱵᱤᱴᱤ, ᱟᱨ ᱟᱢ ᱟᱭᱳ ᱦᱚᱸ ᱵᱟᱭ ᱩᱭᱦᱟᱹᱨ ᱜᱚᱫ ᱟᱹᱧ ᱠᱟᱱᱟ᱾ ᱰᱟᱠᱛᱟᱨᱮ ᱞᱟᱹᱭ ᱠᱮᱫᱟ, ᱱᱚᱣᱟ ᱨᱟᱱ ᱫᱚ ᱡᱚᱢ ᱪᱟᱵᱟ ᱛᱮᱜᱮ ᱦᱩᱭᱩᱜ ᱛᱟᱢᱟ᱾ ᱟᱪᱪᱷᱟ, ᱟᱪᱪᱷᱟ, ᱟᱪᱪᱷᱟ᱾ ᱱᱮ, ᱩᱭᱩ ᱢᱮ᱾ ᱟᱨ ᱢᱤᱫ ᱜᱷᱩᱲᱤ ᱯᱚᱨᱮ ᱱᱚᱣᱟ ᱨᱟᱱ ᱡᱚᱢ ᱦᱩᱭᱩᱜ ᱛᱟᱢᱟ᱾ ᱟᱪᱪᱷᱟ, ᱟᱪᱪᱷᱟ᱾ ᱵᱟᱵᱟ, ᱤᱧ ᱫᱚ ᱚᱲᱟᱜ ᱥᱮᱫ ᱤᱧ ᱪᱟᱞᱟᱣ ᱞᱮᱱ ᱜᱮ, ᱠᱟᱹᱢᱤ ᱠᱚᱧ ᱧᱮᱞ ᱞᱮᱜᱮ᱾ ᱴᱷᱤᱠ ᱜᱮᱭᱟ ᱵᱤᱴᱤ, ᱴᱷᱤᱠ ᱜᱮᱭᱟ᱾ ᱚᱱᱟ ᱛᱮᱠᱚ ᱢᱮᱱᱟ, ᱟᱯᱟᱛ ᱪᱮᱛᱟᱱ ᱨᱮ ᱠᱩᱲᱤ ᱜᱤᱫᱽᱨᱟᱹᱣᱟᱜ ᱫᱩᱞᱟᱹᱲ ᱫᱚ ᱥᱟᱹᱨᱤᱜᱮ ᱞᱟᱞᱮ ᱪᱟᱯᱮ ᱜᱚᱫᱚᱜ ᱜᱮᱭᱟ, ᱞᱟᱞᱮ ᱪᱟᱯᱮ ᱜᱚᱫᱚᱜ ᱜᱮᱭᱟ᱾ ᱭᱟ ᱥᱩᱠᱫᱮᱣ ᱵᱟᱹᱵᱩ, ᱮ ᱢᱟᱥᱟᱝ ᱵᱟᱹᱵᱩ ᱭᱟ᱾ ᱮ ᱢᱟᱥᱟᱝ ᱵᱟᱹᱵᱩ᱾ ᱭᱟ ᱫᱚᱢᱮᱢ ᱠᱷᱳᱜᱮᱫ ᱫᱚ, ᱪᱮᱫ ᱮᱢ ᱪᱤᱠᱟᱹ ᱜᱚᱫ ᱮᱱᱟ? ᱳᱭ ᱦᱚᱯᱚᱱ ᱵᱟ, ᱠᱷᱳ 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 ᱛᱮ ᱠᱚᱲᱟᱢ ᱠᱚᱢᱟ ᱡᱚᱞᱟᱣ ᱪᱟᱵᱟᱭᱮᱱ ᱛᱤᱧᱟ᱾ ᱭᱟ, ᱪᱮᱫ ᱮᱢ ᱪᱤᱠᱟᱹ ᱜᱚᱫ ᱮᱱᱟ ᱞᱟᱹᱭ ᱢᱮ? ᱠᱷᱟᱹᱞᱤ ᱛᱚ ᱟᱨ ᱠᱷᱳᱜᱮᱫ ᱫᱚ᱾ ᱞᱮᱠᱟ ᱦᱚᱯᱚᱱ ᱵᱟ, ᱚᱡᱷᱟ ᱢᱚᱡᱷᱟ ᱢᱟ ᱪᱤᱞᱤ ᱦᱚᱸ ᱵᱟᱝ ᱠᱚ ᱠᱟᱴᱟᱣ ᱫᱟᱲᱮᱭᱟᱜ ᱠᱟᱱ ᱛᱤᱧᱟ᱾ ᱟᱪᱪᱷᱟ᱾ ᱟᱨ ᱪᱮᱫ ᱨᱮ ᱪᱤᱠᱟᱹᱜ ᱠᱟᱱᱟ, ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱮᱸ᱾ ᱦᱚᱯᱚᱱ ᱵᱟ, ᱭᱟ, ᱟᱢᱟᱜ ᱪᱮᱦᱨᱟ ᱢᱟ ᱫᱚᱢᱮ ᱟᱹᱪᱩᱨᱮᱱ ᱛᱟᱢ ᱫᱚᱭᱟ᱾ ᱟᱨ ᱚᱠᱚᱭ ᱚᱡᱷᱟ ᱫᱚᱭ ᱨᱟᱱᱟᱢ ᱠᱟᱱᱟ? ᱭᱟ, ᱚᱡᱷᱟ ᱠᱚᱫᱚ ᱵᱟᱝᱟ, ᱚᱡᱷᱟ ᱠᱚᱫᱚ ᱵᱟᱝᱟ᱾ ᱦᱟᱹᱱᱤ ᱢᱟᱹᱞᱤ ᱵᱤᱴᱤ ᱡᱟᱦᱟᱸᱭ ᱰᱟᱠᱛᱟᱨ ᱵᱟᱹᱵᱩ ᱵᱟᱭ ᱟᱹᱜᱩ ᱞᱮᱫᱮᱭᱟ, ᱩᱱᱤᱭᱟᱜ ᱨᱟᱱ ᱡᱚᱢ ᱛᱮᱜᱮ ᱤᱧ ᱫᱩᱧ ᱡᱤᱭᱟᱹᱲ ᱨᱩᱣᱟᱹᱲ ᱟᱠᱟᱱᱟ᱾ ᱦᱟᱹᱱᱤ ᱡᱟᱦᱟᱸᱭ ᱵᱤᱨ ᱥᱮᱫ ᱨᱮ ᱤᱫᱤ ᱠᱟᱛᱮ ᱠᱩᱴᱟᱹᱢ ᱜᱚᱡ ᱠᱟᱛᱮ ᱯᱮ ᱨᱟᱯᱟᱜ ᱨᱚᱝᱜᱚᱭᱟ ᱢᱮᱱᱛᱮ ᱫᱚ, ᱩᱱᱤ ᱰᱟᱠᱛᱟᱨ ᱵᱟᱹᱵᱩ ᱩᱱᱤ ᱰᱟᱠᱛᱟᱨ ᱵᱟᱹᱵᱩᱣᱟᱜ ᱨᱟᱱ ᱡᱚᱢ ᱛᱮᱜᱮ ᱤᱧ ᱫᱩᱧ ᱡᱤᱭᱟᱹᱲ ᱨᱩᱣᱟᱹᱲ ᱟᱠᱟᱱᱟ ᱭᱟ ᱵᱟᱹᱵᱩ᱾ ᱚ, ᱦᱚᱯᱚᱱ ᱵᱟ᱾ ᱭᱟ, ᱟᱢ ᱢᱟ ᱥᱮᱫᱤ ᱨᱤᱱᱤᱡ ᱠᱚᱲᱟ ᱜᱤᱫᱽᱨᱟᱹ᱾ ᱟᱢᱟᱜ ᱱᱤᱢ ᱫᱟᱠᱟ ᱢᱟᱹᱰᱤ ᱠᱚᱧ ᱡᱚᱢ ᱟᱠᱟᱫᱼᱟ᱾ ᱥᱟᱹᱨᱤᱜᱮ ᱟᱢ ᱢᱟ ᱩᱱᱠᱩ ᱛᱩᱲᱩᱠ ᱠᱚ ᱡᱟᱹᱵᱟᱹᱭ ᱠᱚ ᱦᱟᱲᱟᱢ ᱰᱟᱝᱨᱤ ᱞᱮᱠᱟᱢ ᱡᱷᱩᱲᱩᱝ ᱡᱷᱟᱹᱯᱩᱝ ᱪᱟᱵᱟᱭᱮᱱ ᱫᱚ᱾ ᱟᱨ ᱟᱞᱚᱢ ᱞᱮᱠᱟ ᱦᱚᱯᱚᱱ ᱵᱟ, ᱪᱮᱫ ᱨᱮ ᱡᱤᱧ ᱪᱤᱠᱟᱹᱜ ᱠᱟᱱᱟ, ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱮ ᱢᱟᱨᱟᱝ ᱵᱟᱹᱵᱩ᱾ ᱭᱟ, ᱨᱩᱠᱫᱟᱹ ᱵᱟᱹᱵᱩ, ᱭᱟ, ᱫᱚᱢᱮᱢ ᱦᱮᱥᱨᱟᱜ ᱠᱟᱱ ᱫᱚ᱾ ᱭᱟ, ᱥᱟᱹᱨᱤᱜᱮ ᱩᱱᱠᱩ ᱥᱤᱛᱩᱝ ᱨᱮ ᱟᱹᱛᱤᱧ ᱵᱷᱤᱰᱤ ᱞᱮᱠᱟᱢ ᱦᱮᱥᱨᱟᱜ ᱠᱟᱱ ᱫᱚ᱾ ᱟᱨ ᱢᱩᱠᱷᱚᱱ ᱥᱩᱞᱩᱡ ᱢᱟ ᱞᱟᱸᱫᱟ ᱟᱠᱟᱫ ᱨᱮᱜᱮ ᱠᱟᱹᱨᱤᱜᱟᱹᱭ ᱜᱚᱛᱚᱢ ᱞᱮᱠᱟ ᱚᱰᱚᱠᱚᱜ ᱠᱟᱱ ᱛᱟᱢᱟ᱾ ᱭᱟᱢ ᱪᱤᱠᱟᱹᱭᱮᱱᱟ? ᱢᱟᱨᱟᱝᱵᱟ, ᱟᱫᱚ ᱪᱮᱫ ᱤᱧ ᱞᱟᱹᱭᱟ ᱢᱟᱨᱟᱝᱵᱟ, ᱥᱟᱨᱟ ᱡᱤᱣᱤ ᱜᱮ᱾ ᱦᱟᱭ ᱯᱷᱟᱭᱤᱧ ᱵᱩᱡᱷᱟᱹᱣ ᱛᱤᱧᱟ ᱢᱟᱨᱟᱝᱵᱟ᱾ ᱦᱮᱸ, ᱪᱤᱠᱟᱹᱛᱮ? ᱱᱟᱥᱮᱱᱟᱜ ᱛᱟᱲᱟᱢ ᱛᱮᱜᱮᱧ ᱦᱮᱥᱨᱟᱜ ᱠᱟᱱᱟ᱾ ᱢᱟᱨᱟᱝᱵᱟ, ᱮᱭᱟ, ᱯᱟᱭᱠᱷᱟᱱᱟ ᱠᱚᱦᱚᱸ ᱵᱟᱝ ᱦᱩᱭᱩᱜ ᱠᱟᱱ ᱫᱚ᱾ 7 ᱫᱤᱱ ᱨᱮ ᱢᱤᱫ ᱫᱷᱟᱣ ᱜᱟᱱ ᱩᱱᱠᱩ ᱢᱮᱨᱚᱢ ᱜᱩᱲᱩᱡ ᱞᱮᱠᱟ ᱦᱩᱭᱩᱜ ᱠᱟᱱ ᱫᱚ᱾ ᱚ᱾ ᱭᱟ, ᱯᱟᱭᱠᱷᱟᱱᱟ ᱠᱚᱦᱚᱸ ᱛᱟᱦᱞᱮ ᱠᱚᱱᱴᱨᱳᱞ ᱜᱚᱫ ᱟᱠᱟᱱ ᱛᱟᱢᱟ ᱵᱟᱝᱟ? ᱭᱟ, 7 ᱫᱤᱱ ᱨᱮ ᱢᱤᱫ ᱫᱷᱟᱣ ᱯᱟᱭᱠᱷᱟᱱᱟ ᱨᱮᱱᱟᱜ ᱥᱩᱵᱤᱫᱷᱟ ᱦᱚᱸ ᱢᱮᱱᱟᱜ ᱜᱮᱭᱟ᱾ ᱟᱹᱨᱩᱵ ᱠᱚᱨᱮᱱᱟᱜ ᱟᱸᱡᱷᱟᱴ ᱜᱮ ᱵᱟᱝ ᱛᱟᱦᱮᱱᱟ᱾ ᱱᱚᱣᱟ ᱨᱮᱭᱟᱲ ᱨᱟᱵᱟᱝ ᱨᱮ ᱫᱤᱱ ᱫᱤᱱ ᱫᱚ ᱛᱤᱱᱟᱹᱜ ᱮᱢ ᱟᱹᱨᱩᱵᱚᱜᱼᱟ? ᱮᱭᱟ ᱢᱟᱨᱟᱢᱵᱟ, ᱦᱮᱸ᱾ ᱱᱚᱜᱼᱚ ᱱᱚᱣᱟ ᱞᱟᱡ ᱜᱮᱛᱚ ᱵᱟᱝ ᱚᱡᱽᱨᱟᱜ ᱠᱟᱱ ᱫᱚ᱾ ᱩᱱᱠᱩ ᱜᱩᱨᱵᱷᱤᱱ ᱵᱷᱤᱲᱤ ᱞᱮᱠᱟ ᱮᱸᱜᱟᱛᱮ ᱰᱚᱵ ᱰᱚᱵᱚ ᱛᱟᱦᱮᱱ᱾ ᱮ ᱢᱟᱨᱟᱢᱵᱟ᱾ ᱦᱮᱸ᱾ ᱮ, ᱟᱢ ᱢᱟ ᱛᱚ ᱦᱤᱨᱳ ᱠᱚᱲᱟ ᱞᱮᱠᱟ ᱪᱮᱦᱨᱟ ᱛᱟᱢ ᱟᱹᱪᱩᱨᱟ᱾ ᱮᱠᱫᱚᱢ ᱥᱟᱹᱨᱤ ᱜᱮ᱾ ᱚᱠᱚᱭ ᱫᱚᱭ ᱨᱟᱱ ᱟᱢ? ᱮᱭᱟ, ᱚᱱᱟ ᱠᱟᱛᱷᱟᱢ ᱞᱟᱹᱭ ᱞᱮᱠᱷᱟᱱ ᱚᱠᱚᱭᱮ ᱨᱟᱱᱟᱭ? ᱦᱟᱱᱮ ᱩᱭᱦᱟᱹᱨ ᱢᱮ, ᱡᱟᱦᱟᱸᱭᱟᱜ ᱠᱟᱭᱨᱟ, ᱟᱯᱮᱞ, ᱟᱝᱜᱩᱨ ᱠᱚᱯᱮ ᱡᱚᱢ ᱞᱮᱫ ᱛᱟᱭ ᱫᱚ᱾ ᱦᱳᱭ, ᱢᱟᱨᱟᱢᱵᱟ᱾ ᱡᱟᱦᱟᱸᱭ ᱟᱯᱮ ᱯᱮ ᱫᱟᱞ ᱪᱟᱢᱯᱟ ᱪᱟᱜᱟᱲᱮᱭᱟ ᱢᱮᱱᱛᱮ ᱫᱚ, ᱡᱟᱦᱟᱸᱭ ᱰᱟᱠᱛᱟᱨ ᱵᱟᱹᱵᱩ ᱤᱧᱮ ᱵᱮᱥᱮᱧᱟ ᱢᱮᱱᱛᱮ ᱫᱚ, ᱭᱟ, ᱩᱱᱤ ᱰᱟᱠᱛᱟᱨ ᱵᱟᱹᱵᱩ ᱜᱮ ᱤᱧ ᱨᱟᱱ ᱵᱮᱥ ᱟᱠᱟᱫᱤᱧᱟ, ᱛᱮᱦᱮᱧ ᱡᱤᱭᱟᱹᱲ ᱨᱩᱣᱟᱹᱲ ᱟᱠᱟᱫᱤᱧ ᱫᱚ᱾ ᱪᱮᱫ ᱮᱢ ᱞᱟᱹᱭᱟ ᱦᱚᱯᱚᱱ ᱵᱟ? ᱢᱟᱨᱟᱝᱵᱟ, ᱥᱟᱹᱨᱤ ᱜᱮ ᱟᱹᱰᱤ ᱢᱟᱨᱟᱝ ᱠᱟᱹᱭ ᱞᱮ ᱠᱟᱹᱢᱤ ᱟᱠᱟᱫᱟ ᱢᱟᱨᱟᱝᱵᱟ, ᱟᱹᱰᱤ ᱢᱟᱨᱟᱝ ᱟᱹᱰᱤ ᱢᱟᱨᱟᱝ ᱠᱟᱹᱭ ᱠᱟᱱ ᱜᱮᱭᱟ᱾ ᱭᱟ, ᱛᱷᱤᱨᱚᱜ ᱵᱮᱱ, ᱱᱚᱝᱠᱟ ᱫᱚ ᱟᱞᱚᱵᱮᱱ ᱠᱷᱚᱜᱟ᱾ ᱭᱟ, ᱚᱠᱚᱭ ᱪᱤᱠᱟᱹ ᱜᱚᱫ ᱮᱱᱟ? ᱭᱟ, ᱚᱠᱚᱭ ᱠᱚ ᱫᱚᱢᱮ ᱯᱮ ᱠᱷᱚᱡ ᱫᱟ ᱭᱟ, ᱵᱟᱹᱵᱩ ᱠᱚ? ᱭᱟ, ᱴᱮᱯᱟ ᱵᱚᱠᱚᱧ᱾ ᱭᱟ, ᱦᱮᱸ᱾ ᱫᱚᱢᱮ ᱯᱷᱤᱴᱯᱷᱟᱴ ᱢᱮᱱᱟᱢ ᱫᱚ ᱭᱟ᱾ ᱚᱠᱚᱭ ᱚᱡᱷᱟ ᱠᱚᱣᱟᱜ ᱨᱟᱱ ᱛᱮ ᱚᱱᱠᱟ ᱯᱷᱤᱴᱯᱷᱟᱴ ᱫᱚ ᱢᱮᱱᱟᱢᱟ? ᱟᱢ ᱢᱟᱢ ᱞᱚᱦᱚᱡᱟᱨ ᱪᱟᱵᱟ ᱞᱮᱱ ᱛᱟᱦᱮᱸᱫ᱾ ᱦᱳᱭ ᱭᱟ᱾ ᱰᱟᱠᱫᱩ ᱫᱟᱫᱟ, ᱟᱢᱟᱜ ᱠᱟᱛᱷᱟ ᱠᱚᱫᱚ ᱱᱩᱠᱤᱱᱟᱜ ᱠᱷᱳᱜ ᱥᱚᱢᱟᱱ ᱜᱮ ᱟᱸᱡᱚᱢᱚᱜ ᱠᱟᱱᱟ᱾ ᱟᱭᱳ ᱜᱚ! ᱮᱭᱟ, ᱚᱡᱷᱟ ᱠᱚᱫᱚ ᱵᱟᱝᱟ, ᱚᱡᱷᱟ ᱠᱚᱫᱚ ᱵᱟᱝᱟ᱾ ᱤᱧ ᱫᱚ ᱰᱟᱠᱛᱟᱨ ᱨᱟᱱ ᱡᱚᱢ ᱛᱮᱜᱮ ᱤᱧᱟᱜ ᱥᱚᱱᱮᱨ ᱯᱟᱨᱟ ᱦᱚᱲᱢᱚ ᱫᱚᱧ ᱡᱤᱭᱟᱹᱲ ᱟᱠᱟᱫ᱾ ᱭᱟᱨ, ᱩᱱᱤ ᱰᱟᱠᱛᱟᱨ ᱵᱟᱹᱵᱩ ᱪᱮᱫ ᱮ ᱢᱮᱱ ᱟᱠᱟᱫ ᱨᱟᱜᱽᱫᱚ ᱫᱚᱢ ᱵᱟᱲᱟᱭᱟ? ᱢᱮᱱ ᱟᱠᱟᱫᱟ ᱦᱚᱯᱚᱱ ᱵᱟ? ᱩᱱᱤ ᱰᱟᱠᱛᱟᱨ ᱵᱟᱹᱵᱩᱭ ᱢᱮᱱ ᱟᱠᱟᱫᱼᱟ, ᱱᱚᱣᱟ ᱥᱟᱦᱟᱨ ᱵᱮᱲᱟ ᱟᱛᱳ ᱨᱮᱫᱚ ᱯᱟᱹᱣᱨᱟᱹ ᱦᱟᱺᱰᱤ ᱧᱩ ᱛᱮᱜᱮ ᱟᱫᱷᱟ ᱫᱤᱱ ᱨᱮᱵᱚᱱ ᱟᱡᱟᱨ ᱡᱚᱝ ᱠᱟᱱᱟ᱾ ᱦᱚᱯᱚᱱ ᱵᱟ᱾ ᱠᱚᱢ ᱵᱚᱭᱮᱥ ᱨᱮ ᱟᱡᱟᱨ ᱠᱟᱛᱮ ᱵᱚᱱ ᱞᱚᱦᱚᱢ ᱪᱟᱵᱟᱜ ᱠᱟᱱᱟ᱾ ᱥᱟᱹᱨᱤᱜᱮ ᱱᱚᱝᱠᱟ ᱛᱮᱜᱮ ᱵᱚᱱ ᱞᱚᱦᱚᱢ ᱪᱟᱵᱟᱜ ᱠᱟᱱ ᱜᱮᱭᱟ᱾ ᱦᱚᱯᱚᱱ ᱵᱟ, ᱭᱟ, ᱱᱩᱠᱩ ᱨᱟᱜᱽᱫᱩ ᱦᱟᱲᱟᱢ ᱛᱟᱠᱚ ᱜᱮ ᱜᱤᱫᱽᱨᱟᱹ ᱠᱷᱚᱱᱟᱜ ᱦᱟᱺᱰᱤ ᱯᱟᱹᱣᱨᱟᱹ ᱧᱩ ᱠᱚ ᱥᱮᱬᱟ ᱟᱠᱟᱫ ᱞᱮᱭᱟ᱾ ᱦᱟᱲᱟᱢ ᱦᱚᱲ ᱵᱩᱲᱦᱤ ᱮᱨᱟ ᱡᱟᱦᱟᱸ ᱠᱚ ᱡᱚᱢ ᱧᱩᱭᱟ, ᱜᱤᱫᱽᱨᱟᱹ ᱠᱚ ᱢᱟᱛᱚ ᱚᱱᱟ ᱜᱮᱠᱚ ᱧᱮᱞ ᱥᱮᱬᱟᱭᱟ᱾ ᱚᱱᱟ ᱨᱟᱜᱽᱫᱩ ᱦᱟᱲᱟᱢ ᱛᱟᱠᱚ ᱜᱮ ᱮᱸᱜᱟᱛᱮ᱾ ᱵᱟᱝᱟ ᱵᱟᱹᱵᱩ᱾ ᱦᱟᱺᱰᱤ ᱯᱟᱹᱣᱨᱟᱹ ᱧᱩ ᱠᱚ ᱥᱮᱬᱟ ᱠᱟᱜ ᱞᱮᱭᱟ᱾ ᱱᱤᱛᱚᱜ ᱫᱚ ᱦᱟᱲᱟᱢ ᱟᱨ ᱠᱚᱲᱟ ᱢᱤᱫ ᱛᱮᱵᱚᱱ ᱞᱚᱦᱚᱢᱚᱜ ᱠᱟᱱᱟ᱾ ᱮᱸᱜᱟᱢᱮ ᱨᱟᱜᱽᱫᱩ ᱦᱟᱲᱟᱢ᱾ ᱵᱟᱝᱟ ᱵᱟᱹᱵᱩ᱾ ᱞᱟᱦᱟ ᱢᱟᱛᱚ ᱯᱟᱹᱣᱨᱟᱹ ᱦᱟᱺᱰᱤ ᱧᱩ ᱞᱟᱹᱜᱤᱫ ᱯᱚᱭᱥᱟ ᱢᱟᱢ ᱪᱟᱯᱟᱫ ᱛᱩᱫ ᱛᱟᱢ ᱛᱟᱦᱮᱸᱫ᱾ ᱱᱤᱛᱚᱝ ᱰᱟᱠᱛᱟᱨ ᱯᱚᱭᱥᱟ ᱪᱟᱯᱟᱫ ᱛᱩᱫ ᱢᱮ, ᱵᱟᱝᱠᱷᱟᱱ ᱮᱸᱜᱟᱢᱮ ᱞᱮ ᱦᱮᱛᱮᱲ ᱥᱟᱨᱟ ᱢᱮᱭᱟ᱾ ᱞᱟᱦᱟ ᱠᱷᱚᱱ ᱟᱛᱳ ᱵᱷᱟᱜᱮ ᱯᱮ ᱫᱚᱦᱚ ᱞᱮᱠᱷᱟᱱ ᱟᱞᱮ ᱞᱮᱠᱟᱱ ᱠᱚᱲᱟ ᱪᱮᱫ ᱢᱟᱛᱟᱞ ᱞᱮ ᱛᱮᱭᱟᱨ ᱠᱚᱜᱼᱟ? ᱭᱟ, ᱢᱟᱨᱟᱝᱵᱟ, ᱚᱱᱟ ᱥᱟᱥᱟ ᱵᱮᱲᱟ ᱟᱛᱳ ᱦᱚᱲ ᱫᱚ ᱪᱤᱠᱟᱹᱛᱮ ᱩᱱᱟᱹᱜ ᱱᱟᱯᱟᱭ ᱢᱮᱱᱟᱜ ᱠᱚᱣᱟ? ᱭᱟ, ᱥᱩᱠᱫᱟᱹᱨ ᱢᱟᱥᱟᱝ, ᱟᱞᱚ ᱥᱮᱯᱮ ᱟᱯᱮ ᱫᱚᱯᱮ ᱠᱷᱟᱹᱯᱟᱹᱨᱤᱜᱼᱟ᱾ ᱛᱮᱦᱮᱧ ᱠᱷᱟᱹᱞᱤ ᱥᱟᱥᱟᱝ ᱵᱮᱲᱟ ᱥᱩᱢᱩᱝ ᱫᱚ ᱵᱟᱝ, ᱥᱟᱦᱟᱨ ᱵᱮᱲᱟ ᱞᱮᱠᱟᱱᱟᱜ ᱟᱭᱢᱟ ᱟᱛᱳ ᱢᱮᱱᱟᱜ ᱟᱠᱟᱫᱼᱟ, ᱡᱟᱦᱟᱸ ᱫᱚ ᱥᱩᱫᱷᱨᱟᱹᱣ ᱨᱮᱱᱟᱜ ᱚᱠᱛᱚ ᱥᱮᱴᱮᱨ ᱟᱠᱟᱱᱟ᱾ ᱥᱟᱥᱟᱝ ᱵᱮᱲᱟ ᱨᱮᱱᱟᱜ ᱚᱱᱟ ᱚᱨᱡᱚ ᱧᱮᱞ ᱠᱟᱛᱮ ᱢᱚᱱᱮ ᱵᱟᱹᱲᱤᱡ ᱞᱮᱠᱷᱟᱱ ᱵᱟᱝ ᱜᱟᱱᱚᱜᱼᱟ᱾ ᱛᱮᱦᱮᱧ ᱥᱟᱦᱟᱨ ᱵᱮᱲᱟ ᱟᱛᱳ ᱪᱮᱫᱠᱟ ᱞᱚᱵᱚᱡᱟᱨ ᱪᱟᱵᱟᱜ ᱠᱟᱱᱟ, ᱢᱟᱹᱱᱢᱤ ᱠᱚ ᱪᱮᱫᱠᱟ ᱵᱚᱱ ᱛᱟᱭᱱᱚᱢ ᱥᱮᱫ ᱜᱮᱵᱚᱱ ᱯᱤᱪᱷᱞᱟᱹ ᱨᱩᱣᱟᱹᱲᱚᱜ ᱠᱟᱱᱟ᱾ ᱫᱩᱱᱤᱭᱟᱹ ᱨᱮ ᱱᱚᱝᱠᱟᱱᱟᱜ ᱟᱭᱢᱟ ᱥᱟᱦᱟᱨ ᱵᱮᱲᱟ ᱢᱮᱱᱟᱜ ᱟᱠᱟᱫᱼᱟ᱾ ᱛᱮᱦᱮᱧ ᱚᱠᱛᱚ ᱥᱮᱴᱮᱨ ᱟᱠᱟᱱᱟ ᱚᱱᱟ ᱠᱚ ᱥᱩᱫᱷᱨᱟᱹᱣ ᱨᱮᱱᱟᱜ᱾ ᱚᱱᱠᱟ ᱫᱚ ᱟᱞᱚᱯᱮ ᱠᱷᱳᱜᱟ᱾ ᱱᱚᱜᱼᱚ ᱱᱚᱝᱠᱟ ᱵᱚᱱ ᱞᱚᱵᱚᱡᱟᱨ ᱪᱟᱵᱟ ᱞᱮᱱᱠᱷᱟᱱ, ᱮ ᱥᱟᱱᱛᱟᱲ, ᱚᱠᱚᱭ ᱟᱛᱮ ᱫᱚᱵᱚᱱ ᱦᱩᱞᱥᱟᱹᱭᱟ? ᱭᱟ, ᱛᱷᱤᱨ ᱛᱟᱯᱮ᱾ ᱭᱟ ᱠᱚ, ᱛᱷᱤᱨ ᱛᱟᱯᱮ᱾ ᱫᱷᱚᱱ, ᱟᱯᱮ ᱟᱛᱳ ᱦᱮᱡ ᱠᱟᱛᱮ ᱡᱟᱦᱟᱱᱟᱜ ᱵᱟᱹᱧ ᱠᱟᱹᱭ ᱟᱠᱟᱫᱟ ᱛᱚ? ᱭᱟ, ᱰᱟᱠᱛᱟᱨ ᱵᱟᱹᱵᱩ᱾ ᱵᱟᱹᱵᱩ, ᱟᱹᱵᱤᱱ᱾ ᱟᱢ ᱠᱟᱹᱭ ᱟᱠᱟᱫᱟ᱾ ᱤᱱᱟᱹ ᱦᱤᱞᱳᱜ ᱞᱮᱠᱟ ᱵᱟᱝ ᱯᱮ ᱫᱟᱞ ᱛᱚᱞᱤᱧᱟ ᱛᱚ? ᱵᱟᱝᱟ, ᱰᱟᱠᱛᱟᱨ ᱵᱟᱹᱵᱩ᱾ ᱰᱟᱠᱛᱟᱨ ᱵᱟᱹᱵᱩ᱾ ᱵᱟᱞᱮ ᱫᱟᱞ ᱢᱮᱭᱟ᱾ ᱟᱢ ᱫᱟᱞ ᱠᱟᱛᱮ ᱫᱚ ᱟᱹᱰᱤ ᱢᱟᱨᱟᱝ ᱞᱮ ᱠᱟᱹᱭ ᱠᱟᱫᱟ, ᱰᱟᱠᱛᱟᱨ ᱵᱟᱹᱵᱩ᱾ ᱟᱹᱰᱤ ᱢᱟᱨᱟᱝ ᱞᱮ ᱠᱟᱹᱭ ᱠᱟᱫᱟ, ᱰᱟᱠᱛᱟᱨ ᱵᱟᱹᱵᱩ᱾ ᱟᱢ ᱫᱟᱞ ᱛᱟᱭᱚᱢ ᱠᱷᱚᱱ ᱜᱮ ᱤᱧ ᱫᱚ ᱠᱷᱩᱜ ᱟᱡᱟᱨ ᱡᱚᱴᱟᱣ ᱠᱟᱫᱤᱧᱟ, ᱰᱟᱠᱛᱟᱨ ᱵᱟᱹᱵᱩ᱾ ᱚᱡᱷᱟ ᱢᱚᱡᱷᱟ ᱨᱟᱱᱤᱧ ᱡᱚᱢ ᱪᱟᱵᱟ ᱠᱮᱫ ᱨᱮᱦᱚᱸ᱾ ᱦᱳᱭ, ᱰᱟᱠᱛᱟᱨ ᱵᱟᱹᱵᱩ, ᱤᱧ ᱦᱚᱸ ᱫᱚᱢᱮ ᱮᱥᱨᱟᱜ ᱠᱟᱱᱟ᱾ ᱫᱟᱠᱟ ᱠᱚ ᱵᱟᱝ ᱦᱟᱡᱟᱜ ᱠᱟᱱ ᱛᱤᱧᱟ, ᱰᱟᱠᱛᱟᱨ ᱵᱟᱹᱵᱩ, ᱫᱟᱠᱟ ᱠᱚ ᱵᱟᱝ ᱦᱟᱡᱟᱜ ᱠᱟᱱ ᱛᱤᱧᱟ᱾ ᱰᱟᱠᱛᱟᱨ ᱵᱟᱹᱵᱩ, ᱟᱢ ᱫᱟᱞ ᱛᱟᱭᱚᱢ ᱠᱷᱚᱱᱟᱜ ᱜᱮ ᱤᱧᱟᱜ ᱠᱷᱩᱜ ᱟᱨ ᱡᱟᱸᱜᱟ ᱜᱮ ᱵᱟᱝ ᱜᱚᱦᱚᱲ ᱟᱠᱟ ᱜᱮ ᱛᱟᱦᱮᱸ ᱠᱟᱱ ᱛᱤᱧᱟ, ᱵᱟᱹᱵᱩ᱾ ᱵᱟᱵᱟ, ᱛᱟᱦᱞᱮ ᱪᱮᱞᱮ ᱵᱚᱸᱜᱟ ᱫᱚᱭ ᱡᱚᱢᱮᱫ ᱯᱮᱭᱟ? ᱪᱮᱞᱮ ᱵᱚᱸᱜᱟ ᱦᱚᱸ ᱵᱟᱹᱱᱩᱜ ᱠᱚᱣᱟ, ᱰᱟᱠᱛᱟᱨ ᱵᱟᱹᱵᱩ᱾ ᱵᱟᱹᱱᱩᱜ ᱠᱚᱣᱟ, ᱰᱟᱠᱛᱟᱨ ᱵᱟᱹᱵᱩ᱾ ᱪᱮᱞᱮ ᱵᱚᱸᱜᱟ ᱦᱚᱸ ᱵᱟᱹᱱᱩᱜ ᱠᱚᱣᱟ᱾ ᱦᱮᱸ, ᱵᱚᱸᱜᱟ ᱫᱚ ᱢᱮᱱᱟᱜ ᱠᱤᱱ ᱜᱮᱭᱟ᱾ ᱟᱨ ᱩᱱᱠᱤᱱ ᱵᱚᱸᱜᱟᱣᱟᱜ ᱧᱩᱛᱩᱢ ᱫᱚ ᱡᱷᱚᱛᱚ ᱜᱮᱯᱮ ᱵᱟᱲᱟᱭᱟ᱾ ᱪᱮᱞᱮ ᱵᱚᱸᱜᱟ, ᱰᱟᱠᱛᱟᱨ ᱵᱟᱹᱵᱩ? ᱪᱮᱞᱮ ᱵᱚᱸᱜᱟ, ᱰᱟᱠᱛᱟᱨ ᱵᱟᱹᱵᱩ? ᱫᱟᱭᱟ ᱠᱟᱛᱮ ᱠᱟᱹᱡ ᱞᱟᱹᱭ ᱟᱞᱮ ᱵᱤᱱ᱾ ᱩᱱᱠᱤᱱᱟᱜ ᱧᱩᱛᱩᱢ ᱠᱟᱹᱴᱤᱡ ᱞᱟᱹᱭ ᱟᱞᱮ ᱢᱮ, ᱰᱟᱠᱛᱟᱨ ᱵᱟᱹᱵᱩ᱾ ᱦᱳᱭ, ᱛᱚᱵᱮ ᱞᱩᱛᱩᱨ ᱵᱤᱨ ᱠᱟᱛᱮ ᱟᱸᱡᱚᱢ ᱯᱮ᱾ ᱩᱱᱠᱤᱱ ᱵᱚᱸᱜᱟᱣᱟᱜ ᱧᱩᱛᱩᱢ ᱢᱤᱫ ᱫᱚ ᱦᱩᱭᱩᱜ ᱠᱟᱱᱟ ᱯᱟᱹᱨᱣᱟᱹ᱾ ᱯᱟᱹᱨᱣᱟᱹ? ᱦᱮᱸ, ᱦᱮᱸ, ᱯᱟᱹᱨᱣᱟᱹ᱾ ᱟᱨ ᱢᱤᱫ ᱫᱚ ᱦᱩᱭᱩᱜ ᱠᱟᱱᱟ ᱦᱟᱺᱰᱤ᱾ ᱟᱯᱮ ᱫᱚ ᱰᱟᱠᱛᱟᱨ ᱯᱟᱹᱣᱨᱟᱹ ᱵᱟᱹᱵᱩ᱾ ᱦᱟᱺᱰᱤ ᱧᱩ ᱛᱮᱜᱮ ᱟᱡᱟᱨ ᱫᱚᱯᱮ ᱟᱨᱡᱟᱣ ᱠᱟᱣᱱᱟ᱾ ᱰᱟᱠᱛᱟᱨ ᱵᱟᱹᱵᱩ, ᱱᱤᱭᱟᱹ ᱫᱷᱟᱣ ᱛᱮ ᱤᱠᱟᱹ ᱠᱟᱞᱮ ᱵᱤᱱ, ᱟᱹᱵᱤᱱᱟᱜ ᱠᱟᱴᱟ ᱟᱞᱮ᱾ ᱮᱭᱟ, ᱮᱭ ᱟᱲᱟᱜᱚᱯᱮ᱾ ᱰᱟᱠᱛᱟᱨ ᱵᱟᱹᱵᱩ ᱦᱮᱡ ᱟᱠᱟᱱᱟ, ᱢᱮᱱᱠᱷᱟᱱ ᱟᱯᱮᱭᱟᱜ ᱠᱟᱛᱷᱟ ᱠᱚᱫᱚᱭ ᱟᱸᱡᱚᱢ ᱜᱮᱭᱟ᱾ ᱢᱟ ᱰᱟᱠᱛᱟᱨ ᱵᱟᱹᱵᱩ, ᱠᱟᱹᱴᱤᱡ ᱞᱟᱹᱭ ᱵᱩᱡᱷᱟᱹᱣ ᱟᱠᱚ ᱵᱤᱱ᱾ ᱤᱧ ᱡᱚᱠᱷᱚᱱᱤᱧ ᱥᱮᱴᱮᱨ ᱟᱠᱟᱱᱟ, ᱩᱱᱠᱤᱱ ᱫᱚ ᱟᱫᱚ ᱵᱟᱝᱠᱤᱱ ᱥᱮᱴᱮᱨ ᱫᱟᱲᱮᱭᱟᱜᱼᱟ᱾ ᱦᱳᱭ, ᱰᱟᱠᱛᱟᱨ ᱵᱟᱹᱵᱩ᱾ ᱟᱯᱮ ᱫᱚ ᱯᱟᱹᱣᱨᱟᱹ ᱦᱟᱺᱰᱤ ᱧᱩ ᱛᱮᱜᱮ ᱟᱡᱟᱨ ᱫᱚᱯᱮ ᱟᱨᱡᱟᱣ ᱠᱟᱣᱱᱟ᱾ ᱰᱟᱠᱛᱟᱨ ᱵᱟᱹᱵᱩ᱾ ᱟᱨ ᱡᱩᱫᱤ ᱰᱟᱠᱛᱟᱨ ᱨᱟᱱ ᱡᱩᱫᱤ ᱵᱟᱝᱯᱮ ᱡᱚᱢᱟ, ᱟᱯᱮᱭᱟᱜ ᱥᱮᱨ ᱪᱟᱣᱞᱮ ᱫᱚ ᱪᱷᱩᱞᱞᱤ ᱜᱮᱭᱟ᱾ ᱪᱮᱫᱟᱜ ᱥᱮ ᱩᱭᱦᱟᱹᱨ ᱫᱚᱦᱚ ᱠᱟᱜ ᱯᱮ, ᱟᱯᱮᱭᱟᱜ ᱦᱚᱲᱢᱚ ᱠᱷᱟᱧᱪᱟ ᱨᱮᱫᱚ ᱡᱤᱣᱤ ᱢᱤᱨᱩ ᱢᱮᱱᱟᱭᱟ᱾ ᱡᱤᱣᱤ ᱢᱤᱨᱩ? ᱰᱟᱠᱛᱟᱨ ᱵᱟᱹᱵᱩ᱾ ᱦᱳᱭ ᱵᱟᱢᱫᱷᱚᱱ᱾ ᱟᱨ ᱫᱤᱱᱟᱹᱢ ᱜᱮ ᱡᱩᱫᱤ ᱯᱟᱹᱣᱨᱟᱹ ᱦᱟᱺᱰᱤ ᱯᱮ ᱥᱚᱞᱚᱝᱚᱜᱼᱟ, ᱡᱤᱣᱤ ᱢᱤᱨᱩ ᱫᱚᱭ ᱯᱷᱟᱸᱫᱟ ᱯᱷᱩᱫᱩᱜ ᱜᱮᱭᱟ ᱛᱚ᱾ ᱟᱨ ᱡᱩᱫᱤ ᱱᱚᱝᱠᱟ ᱫᱤᱱ ᱫᱤᱱ ᱯᱟᱹᱣᱨᱟᱹ ᱦᱟᱺᱰᱤ ᱥᱚᱞᱚᱝ ᱟᱠᱟ ᱯᱮ ᱛᱟᱦᱮᱱᱟ, ᱛᱟᱦᱞᱮ ᱠᱷᱟᱱ ᱟᱯᱮᱭᱟᱜ ᱦᱚᱲᱢᱚ ᱠᱷᱟᱧᱪᱟ ᱠᱷᱚᱱᱟᱜ ᱡᱤᱣᱤ ᱢᱤᱨᱩ ᱫᱚᱭ ᱩᱰᱟᱹᱣ ᱵᱟᱹᱜᱤᱭᱟᱯᱮ ᱜᱮᱭᱟ ᱛᱚ᱾ ᱰᱟᱠᱛᱟᱨ ᱵᱟᱹᱵᱩ, ᱵᱟᱧᱪᱟᱣ ᱠᱟᱞᱮ ᱵᱤᱱ ᱰᱟᱠᱛᱟᱨ ᱵᱟᱹᱵᱩ, ᱵᱟᱧᱪᱟᱣ ᱠᱟᱞᱮ ᱵᱤᱱ᱾ ᱵᱟᱧᱪᱟᱣ ᱠᱟᱞᱮ ᱵᱤᱱ ᱰᱟᱠᱛᱟᱨ ᱵᱟᱹᱵᱩ, ᱱᱤᱭᱟᱹ ᱫᱷᱟᱣ ᱛᱮ ᱵᱟᱧᱪᱟᱣ ᱠᱟᱞᱮ ᱵᱤᱱ᱾ ᱱᱤᱭᱟᱹ ᱫᱷᱟᱣ ᱛᱮ ᱤᱠᱟᱹ ᱠᱟᱞᱮ ᱵᱤᱱ ᱰᱟᱠᱛᱟᱨ ᱵᱟᱹᱵᱩ, ᱱᱤᱭᱟᱹ ᱫᱷᱟᱣ ᱛᱮ ᱤᱠᱟᱹ ᱠᱟᱞᱮ ᱵᱤᱱ, ᱵᱟᱧᱪᱟᱣ ᱠᱟᱞᱮ ᱵᱤᱱ᱾ ᱵᱟᱯᱫᱷᱚᱱ, ᱤᱠᱟᱹ ᱠᱟᱯᱮᱭᱟᱹᱧ᱾ ᱛᱚᱵᱮ ᱤᱧᱟᱜ ᱠᱟᱛᱷᱟ ᱨᱮ ᱡᱩᱫᱤ ᱯᱮ ᱨᱮᱵᱮᱱᱟ, ᱛᱟᱦᱞᱮ ᱠᱷᱟᱱᱤᱧ ᱤᱠᱟᱹ ᱠᱟᱯᱮᱭᱟ᱾ ᱟᱢᱟᱜ ᱥᱟᱱᱟᱢ ᱠᱟᱛᱷᱟ ᱜᱤᱧ ᱟᱸᱡᱚᱢᱟ ᱰᱟᱠᱛᱟᱨ ᱵᱟᱹᱵᱩ, ᱥᱟᱱᱟᱢ ᱠᱟᱛᱷᱟ ᱜᱮᱞᱮ ᱟᱸᱡᱚᱢᱟ᱾ ᱛᱟᱦᱞᱮ ᱫᱚᱦᱚᱭ ᱛᱟᱢᱟ ᱰᱟᱠᱛᱟᱨ ᱵᱟᱹᱵᱩ᱾ ᱛᱟᱦᱞᱮ ᱠᱷᱟᱱ ᱯᱟᱹᱣᱨᱟᱹ ᱦᱟᱺᱰᱤ ᱧᱩ ᱵᱟᱹᱜᱤ ᱯᱮ᱾ ᱟᱨ ᱟᱛᱳ ᱨᱮ ᱚᱠᱚᱭ ᱦᱚᱸ ᱯᱟᱹᱣᱨᱟᱹ ᱦᱟᱺᱰᱤ ᱟᱞᱚ ᱠᱚ ᱫᱚᱦᱚᱭ ᱢᱟ᱾ ᱱᱚᱣᱟ ᱠᱟᱛᱷᱟ ᱨᱮ ᱡᱩᱫᱤ ᱨᱮᱵᱮᱱ ᱯᱮ ᱛᱟᱦᱮᱱᱟ, ᱛᱟᱦᱞᱮ ᱠᱷᱟᱱᱤᱧ ᱤᱠᱟᱹ ᱠᱟᱯᱮᱭᱟ᱾ ᱥᱟᱱᱟᱢ ᱠᱟᱛᱷᱟ ᱨᱮᱜᱮ ᱨᱮᱵᱮᱱ ᱢᱮᱱᱟᱜ ᱞᱮᱭᱟ, ᱨᱮᱵᱮᱱ ᱢᱮᱱᱟᱜ ᱜᱮᱭᱟ, ᱨᱮᱵᱮᱱ ᱢᱮᱱᱟᱜ ᱞᱮᱭᱟ ᱰᱟᱠᱛᱟᱨ ᱵᱟᱹᱵᱩ᱾ ᱰᱟᱠᱛᱟᱨ ᱵᱟᱹᱵᱩ, ᱱᱩᱭ ᱴᱮᱯᱟ ᱦᱚᱯᱚᱱ ᱜᱚ ᱞᱮᱠᱟ ᱜᱮ ᱤᱧ ᱦᱚᱸ ᱠᱷᱩᱲᱠᱷᱩᱲᱤᱭᱟᱹ ᱜᱚᱫ ᱠᱟᱹᱧ ᱢᱮᱥᱮ᱾ ᱦᱳᱭ ᱵᱟᱯᱫᱷᱚᱱ, ᱠᱷᱩᱲᱠᱷᱩᱲᱤᱭᱟᱹ ᱜᱚᱫ ᱠᱟᱯᱮᱭᱟᱹᱧ᱾ ᱛᱚᱵᱮ ᱜᱟᱯᱟ ᱥᱮᱛᱟᱜ ᱥᱮᱛᱟᱜ ᱜᱮ ᱤᱧ ᱴᱷᱮᱱ ᱪᱟᱞᱟᱜ ᱯᱮ᱾ ᱦᱳᱭ ᱰᱟᱠᱛᱟᱨ ᱵᱟᱹᱵᱩ᱾ ᱫᱟᱜ ᱥᱮᱫ ᱠᱚ ᱨᱟᱪᱟ ᱥᱮᱫ ᱠᱚ ᱤᱫᱤ ᱛᱟᱨᱟᱭ ᱯᱮ᱾ ᱦᱳᱭ, ᱰᱟᱠᱛᱟᱨ ᱵᱟᱹᱵᱩ᱾ ᱚᱱᱟ ᱠᱚ ᱢᱟᱲᱟᱝ ᱵᱤᱰᱟᱹᱣ ᱠᱟᱛᱮᱧ ᱧᱮᱞᱟ, ᱤᱱᱟᱹ ᱛᱟᱭᱚᱢ ᱨᱟᱱᱤᱧ ᱮᱢᱟ ᱯᱮᱭᱟ᱾ ᱦᱳᱭ, ᱰᱟᱠᱛᱟᱨ ᱵᱟᱹᱵᱩ᱾ ᱟᱨ ᱚᱲᱟᱜ ᱠᱷᱚᱱᱟᱜ ᱯᱟᱹᱣᱨᱟᱹ ᱵᱳᱛᱚᱞ ᱦᱟᱺᱰᱤ ᱴᱩᱠᱩᱡ ᱫᱚ ᱪᱟᱯᱟᱫ ᱜᱤᱰᱤ ᱠᱟᱜ ᱯᱮ᱾ ᱦᱳᱭ, ᱰᱟᱠᱛᱟᱨ ᱵᱟᱹᱵᱩ᱾ ᱚᱲᱟᱜ ᱨᱮ ᱫᱤᱱᱟᱹᱢ ᱜᱮ ᱫᱷᱩᱯ ᱫᱷᱩᱲᱟᱹ ᱟᱛᱟᱨ ᱯᱮ᱾ ᱧᱮᱞ ᱯᱮ ᱵᱟᱯᱫᱷᱚᱱ, ᱟᱯᱮ ᱫᱚᱯᱮ ᱱᱟᱯᱟᱭᱚᱜ ᱜᱮᱭᱟ᱾ ᱦᱮᱸ, ᱰᱟᱠᱛᱟᱨ ᱵᱟᱹᱵᱩ᱾ ᱦᱳᱭ, ᱰᱟᱠᱛᱟᱨ ᱵᱟᱹᱵᱩ᱾ ᱢᱤᱫ ᱫᱷᱟᱣ ᱛᱮ ᱠᱷᱚᱢᱟ ᱠᱟᱞᱮ ᱵᱤᱱ, ᱰᱟᱠᱛᱟᱨ ᱵᱟᱹᱵᱩ᱾ ᱢᱤᱫ ᱫᱷᱟᱣ ᱛᱮ ᱠᱷᱚᱢᱟ ᱠᱟᱞᱮ ᱵᱤᱱ᱾ ᱦᱳᱭ ᱛᱚᱵᱮ ᱵᱟᱯᱫᱷᱚᱱ, ᱜᱟᱯᱟ ᱥᱮᱛᱟᱜ ᱥᱮᱛᱟᱜ ᱜᱮ ᱤᱧ ᱴᱷᱮᱱ ᱪᱟᱞᱟᱜ ᱯᱮ᱾ ᱦᱳᱭ, ᱰᱟᱠᱛᱟᱨ ᱵᱟᱹᱵᱩ᱾ ᱥᱮᱛᱟᱜ ᱜᱮᱞᱮ ᱪᱟᱞᱟᱜᱼᱟ᱾ ᱡᱚᱦᱟᱨ ᱪᱟᱸᱫᱚ ᱵᱚᱸᱜᱟ ᱜᱚᱢᱠᱮ᱾ ᱪᱟᱸᱫᱚ ᱵᱚᱸᱜᱟ ᱜᱚᱢᱠᱮ᱾ ᱡᱚᱦᱟᱨ ᱪᱟᱸᱫᱚ ᱵᱚᱸᱜᱟ ᱜᱚᱢᱠᱮ᱾ ᱡᱚᱦᱟᱨ ᱰᱟᱠᱛᱟᱨ ᱵᱟᱹᱵᱩ, ᱡᱚᱦᱟᱨ᱾ ᱦᱚᱯᱚᱱ ᱵᱟ᱾ ᱦᱮᱸ ᱵᱟᱹᱵᱩ, ᱢᱟ ᱞᱟᱹᱭ ᱢᱮ᱾ ᱵᱟᱝᱠᱷᱟᱱ ᱢᱟᱹᱞᱤ ᱢᱟᱹᱭ ᱫᱚ ᱱᱩᱭ ᱰᱟᱠᱛᱟᱨ ᱜᱮᱵᱚᱱ ᱫᱟᱱ ᱟᱭᱟ᱾ ᱪᱮᱫᱟᱜ ᱥᱮ ᱨᱩᱣᱟᱹ ᱦᱟᱹᱥᱩ ᱠᱚᱨᱮ ᱱᱩᱭ ᱜᱮ ᱨᱟᱱ ᱵᱮᱥ ᱵᱚᱱᱟ᱾ ᱥᱮ ᱪᱮᱫ ᱵᱤᱱ ᱞᱟᱹᱭᱫᱟ ᱥᱩᱠᱫᱮᱣ ᱵᱟᱹᱵᱩ? ᱦᱳᱭ ᱢᱟᱨᱟᱝᱵᱟ, ᱢᱟᱥᱟᱱ ᱫᱟᱫᱟ ᱫᱚ ᱴᱷᱤᱠ ᱠᱟᱛᱷᱟ ᱜᱮ ᱞᱟᱹᱭ ᱠᱟᱜᱼᱟ᱾ ᱴᱮᱯᱟ ᱵᱚᱠᱚᱧ, ᱤᱧ ᱦᱚᱸ ᱚᱱᱟ ᱠᱟᱛᱷᱟ ᱜᱤᱧ ᱢᱮᱱᱫᱟ ᱴᱮᱯᱟ ᱵᱚᱠᱚᱧ᱾ ᱱᱩᱭ ᱰᱟᱠᱛᱟᱨ ᱵᱟᱹᱵᱩ ᱜᱮ ᱢᱟᱹᱞᱤ ᱵᱤᱴᱤ ᱫᱚᱵᱚᱱ ᱫᱟᱱ ᱟᱭᱟ᱾ ᱦᱳᱭ, ᱰᱟᱠᱛᱟᱨ᱾ ᱨᱩᱣᱟᱹ ᱦᱟᱹᱥᱩ ᱠᱚᱨᱮ ᱨᱟᱱ ᱢᱩᱨᱜᱟᱹᱱ ᱵᱚᱱᱟᱭ ᱴᱮᱯᱟ ᱵᱚᱠᱚᱧ, ᱨᱟᱱ ᱢᱩᱨᱜᱟᱹᱱ ᱵᱚᱱᱟᱭ᱾ ᱟᱪᱪᱷᱟ ᱨᱟᱫᱷᱩ ᱫᱟ, ᱥᱟᱱᱟᱢ ᱠᱚᱛᱮ ᱜᱮ ᱡᱚᱠᱷᱚᱱ ᱱᱚᱣᱟ ᱠᱟᱛᱷᱟ ᱯᱮ ᱜᱚᱴᱟ ᱠᱮᱜᱼᱟ, ᱛᱟᱦᱞᱮ ᱱᱩᱭ ᱫᱚ ᱛᱮᱦᱮᱧ ᱠᱷᱚᱱ ᱫᱚ ᱟᱵᱚᱱᱤᱡ ᱰᱟᱠᱛᱟᱨ ᱥᱩᱢᱩᱝ ᱫᱚ ᱵᱟᱝᱟ, ᱟᱵᱚᱭᱤᱡ ᱰᱟᱠᱛᱟᱨ ᱡᱟᱶᱟᱭ! ᱵᱟᱧᱪᱟᱣ ᱠᱟᱞᱮ ᱵᱤᱱ!